ᱥᱳᱢᱱᱟᱛᱷ ᱵᱮᱥᱨᱟ ᱛᱟᱹᱠᱤᱱ᱾ ᱟᱨ ᱢᱟ ᱜᱚᱢᱠᱮ, ᱱᱚᱰᱮ ᱦᱮᱡ ᱧᱚᱜᱚᱜ ᱵᱤᱱ ᱟᱨ ᱟᱹᱵᱤᱱᱟᱜ ᱞᱟᱹᱱᱟᱹᱭ ᱦᱚᱲ ᱠᱚᱴᱷᱮᱱ ᱥᱚᱫᱚᱨ ᱵᱤᱱ᱾ ᱛᱮᱦᱮᱧ ᱱᱚᱰᱮ ᱨᱟᱩᱨᱠᱮᱞᱟ ᱥᱟᱸᱜᱷᱟᱨ ᱥᱮᱢᱞᱮᱫ ᱨᱮᱱᱟᱜ ᱦᱤᱨᱟᱹᱜᱚᱲ ᱯᱷᱮᱥᱟᱞᱟᱝ ᱵᱚ ᱢᱟᱱᱟᱣᱮᱫᱼᱟ᱾ ᱱᱚᱣᱟ ᱨᱮ, ᱱᱚᱣᱟ ᱠᱟᱹᱢᱤ ᱛᱚᱨᱟᱣ ᱨᱮ ᱡᱟᱦᱟᱸ ᱠᱩᱨᱩᱢᱩᱴᱩ ᱦᱩᱭᱩᱜ ᱠᱟᱱᱟ, ᱩᱱᱠᱩ ᱢᱟᱲᱟᱝ ᱛᱮ ᱵᱟᱝ ᱥᱟᱨᱦᱟᱣ ᱠᱟᱛᱮ ᱤᱧᱟᱹᱜ ᱠᱟᱛᱷᱟ ᱵᱟᱝ ᱯᱩᱨᱟᱹᱜ ᱞᱮᱠᱟᱧ ᱵᱩᱡᱷᱟᱹᱣᱮᱫᱼᱟ᱾ ᱨᱟᱩᱨᱠᱮᱞᱟ ᱪᱟᱸᱜᱟ ᱥᱮᱢᱞᱮᱫ ᱱᱩᱱᱟᱹᱝ ᱠᱩᱨᱩᱢᱩᱴᱩ ᱠᱟᱛᱮ ᱠᱟᱹᱢᱤ ᱠᱮᱜᱼᱟᱭ, ᱠᱟᱹᱢᱤᱭᱮᱜᱼᱟᱭ, ᱟᱨ ᱱᱩᱱᱟᱹᱝ ᱩᱭᱦᱟᱹᱨ ᱫᱚᱦᱚ ᱟᱠᱟᱫᱼᱟ, ᱚᱱᱟᱛᱮ ᱨᱟᱩᱨᱠᱮᱞᱟ ᱪᱟᱸᱜᱟ ᱥᱮᱢᱞᱮᱫ ᱟᱹᱰᱤ ᱟᱸᱴᱤᱧ ᱥᱟᱨᱦᱟᱣᱮᱭᱟ᱾ ᱚᱱᱟ ᱛᱟᱭᱚᱢ ᱠᱟᱹᱢᱤ ᱜᱚᱲᱚ ᱨᱮ ᱱᱚᱦᱟ ᱛᱤᱨᱞᱟᱹ ᱜᱟᱶᱛᱟ ᱟᱜ ᱠᱟᱹᱢᱤ ᱜᱚᱲᱚ ᱟᱹᱰᱤ ᱛᱮᱫ ᱜᱮ ᱧᱩᱢ ᱦᱟᱞᱟᱝ ᱛᱮ ᱜᱟᱱᱚᱜᱼᱟ᱾ ᱚᱱᱟ ᱥᱟᱶᱛᱮ ᱡᱩᱣᱟᱹᱱ ᱠᱚᱲᱟ ᱠᱚᱣᱟᱜ ᱜᱟᱶᱛᱟ ᱠᱟᱹᱢᱤ ᱜᱚᱲᱚ ᱦᱚᱸ ᱵᱟᱝ ᱠᱚᱢᱟ᱾ ᱟᱞᱮ ᱡᱚᱠᱷᱚᱱ ᱤᱧ ᱱᱚᱰᱮ ᱨᱟᱩᱨᱠᱮᱞᱟᱧ ᱦᱮᱡ ᱮᱱᱟ, 5/10/1965 ᱨᱤᱧ ᱡᱚᱭᱮᱱ ᱠᱮᱜᱼᱟ᱾ ᱟᱨ ᱱᱟᱣᱟ ᱰᱮᱨᱟ ᱥᱮᱱ ᱨᱮᱜᱮ ᱜᱟᱛᱮ ᱠᱚ ᱥᱟᱞᱟᱜ ᱤᱧ ᱛᱟᱦᱮᱸᱭᱮᱱᱟ᱾ 66 ᱠᱷᱟᱱ ᱜᱮ ᱱᱚᱰᱮ ᱱᱟᱜ ᱪᱟᱸᱜᱟ ᱚᱯᱷᱤᱥ ᱨᱮᱱᱟᱜ ᱵᱟᱪᱷᱚᱱ ᱦᱩᱭᱩᱜ ᱠᱟᱱᱟ᱾ ᱜᱟᱛᱮ ᱫᱚᱞᱮ ᱛᱟᱦᱮᱸ ᱠᱟᱱᱟ ᱥᱚᱢᱟᱭ ᱢᱩᱨᱢᱩ, ᱨᱩᱯᱟᱹᱭ ᱴᱩᱰᱩ ᱟᱨ ᱤᱧ᱾ ᱟᱞᱮ ᱫᱚ ᱦᱟᱱᱟ ᱢᱚᱰᱚᱨ ᱤᱱᱰᱤᱭᱟ ᱨᱮ ᱯᱷᱟᱭᱟᱨ ᱯᱷᱟᱭᱴᱤᱝ ᱠᱚᱞᱚᱱᱤ ᱞᱮ ᱛᱟᱦᱮᱱ ᱛᱟᱦᱮᱸᱫ᱾ ᱟᱫᱚ ᱱᱟᱣᱟ ᱱᱟᱣᱟ ᱨᱚᱲᱤᱧ ᱟᱸᱡᱚᱢᱟ, ᱱᱚᱰᱮ ᱮᱥᱮᱠᱟ ᱵᱮᱨᱮᱫ ᱟᱠᱟᱱᱟ ᱟᱨ ᱚᱱᱟ ᱨᱮᱱᱟᱜ ᱵᱟᱪᱷᱚᱱ ᱦᱩᱭᱩᱜᱼᱟ᱾ ᱤᱧ ᱫᱚ ᱮᱥᱮᱠᱟ ᱫᱚ ᱱᱟᱦᱟᱜ ᱵᱟᱹᱧ ᱵᱩᱡᱷᱟᱹᱣᱮᱫ ᱛᱟᱦᱮᱸᱫ, ᱪᱮᱫ ᱞᱮᱠᱟᱱ ᱜᱟᱶᱛᱟ ᱠᱟᱱᱟ, ᱪᱮᱫ ᱞᱮᱠᱟᱱ ᱠᱟᱹᱢᱤ ᱠᱟᱱᱟ᱾ ᱟᱫᱚ ᱤᱱᱟᱹ 15/10/1965 ᱨᱤᱧ ᱡᱚᱭᱮᱱ ᱟᱠᱟᱫᱼᱟ, ᱟᱨ 66 ᱨᱮᱱᱟᱜ ᱯᱷᱮᱵᱽᱨᱩᱣᱟᱨᱤ ᱨᱮ ᱛᱮᱜᱮ ᱱᱟᱜ ᱵᱟᱪᱷᱚᱱ ᱦᱩᱭᱩᱜ ᱠᱟᱱᱟ᱾ ᱱᱤᱭᱟᱹ ᱵᱟᱨ ᱯᱮ ᱪᱟᱸᱫᱚ ᱵᱷᱤᱛᱨᱤ ᱨᱮ ᱤᱧ ᱫᱚ ᱱᱚᱣᱟ ᱫᱚ ᱵᱟᱹᱧ ᱵᱟᱲᱟᱭ ᱛᱟᱦᱮᱸᱫ᱾ ᱟᱫᱚ ᱮᱱᱛᱮ ᱨᱮᱦᱚᱸ ᱱᱩᱠᱤᱱ ᱠᱤᱱ ᱢᱤᱛᱟᱹᱧᱟ, "ᱫᱮᱞᱟ ᱵᱚ ᱪᱟᱞᱟᱜᱼᱟ ᱴᱟᱝᱜᱚᱨ ᱯᱟᱞᱤ ᱨᱮ, ᱡᱟᱦᱟᱸ ᱯᱟᱲᱟ ᱦᱩᱭᱩᱜ ᱛᱟᱦᱮᱸᱫ, ᱦᱟᱴ ᱦᱩᱭᱩᱜ ᱛᱟᱦᱮᱸᱫ, ᱚᱸᱰᱮ ᱢᱤᱫᱴᱟᱝ ᱢᱟᱨᱟᱝ ᱩᱛᱟᱹᱨ ᱵᱟᱲᱮ ᱫᱟᱨᱮ ᱛᱟᱦᱮᱸ ᱠᱟᱱᱟ, ᱚᱱᱟ ᱵᱟᱲᱮ ᱫᱟᱨᱮ ᱥᱩᱨ ᱨᱮ ᱯᱩᱲᱤᱭᱟᱹ ᱨᱮ ᱚᱛ ᱨᱮᱞᱮ ᱫᱩᱲᱩᱵ ᱟᱠᱟᱱᱟ ᱟᱨ ᱦᱟᱱᱟ ᱱᱟᱣᱟ ᱞᱮ ᱜᱟᱞᱢᱟᱨᱟᱣ ᱠᱟᱱᱟ᱾ ᱛᱟᱺᱜᱤ ᱟᱠᱟᱫᱮᱭᱟᱞᱮ ᱯᱨᱚᱫᱷᱟᱱ ᱢᱩᱨᱢᱩ᱾ ᱯᱨᱚᱫᱷᱟᱱ ᱢᱩᱨᱢᱩ ᱛᱤᱠᱤᱱ ᱫᱚ ᱯᱨᱮᱥᱤᱰᱮᱱᱴ ᱠᱤᱱ ᱛᱟᱦᱮᱸ ᱠᱟᱱᱟ᱾ ᱟᱫᱚ ᱪᱮᱫ ᱞᱟᱹᱜᱤᱫ ᱛᱮ ᱠᱟᱹᱢᱤ ᱠᱚ ᱠᱟᱹᱴᱤᱡ ᱰᱷᱤᱞ ᱞᱮᱱᱟ, ᱵᱟᱝ ᱞᱟᱦᱟᱜ ᱠᱟᱱ ᱛᱟᱦᱮᱸᱫ, ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱱᱟᱦᱟᱜ ᱠᱟᱹᱢᱤ ᱪᱟᱹᱞᱩ ᱞᱟᱹᱜᱤᱫ, ᱛᱚᱨᱟᱣ ᱞᱟᱹᱜᱤᱫ ᱛᱮᱜᱮ ᱱᱟᱦᱟᱜ ᱱᱚᱣᱟ ᱫᱚ ᱫᱚᱥᱟᱨ ᱵᱟᱪᱷᱚᱱ ᱠᱟᱱᱟ᱾ ᱱᱚᱣᱟ ᱠᱟᱹᱢᱤ ᱦᱩᱭᱩᱜ ᱢᱟᱲᱟᱝ ᱨᱮ ᱨᱟᱩᱨᱠᱮᱞᱟ ᱨᱮᱱ ᱢᱟᱹᱡᱷᱤ ᱜᱚᱢᱠᱮ, ᱜᱟᱶᱞᱟ, ᱟᱹᱛᱩ ᱜᱟᱶᱞᱟ ᱠᱚᱦᱚᱸ ᱟᱹᱰᱤ ᱛᱮᱫ ᱜᱚᱲᱚ ᱥᱚᱯᱚᱦᱚᱫ ᱠᱚ ᱛᱟᱦᱮᱸ ᱠᱟᱱᱟ ᱟᱨ ᱢᱮᱱᱟᱜ ᱠᱚᱜᱮᱭᱟ᱾ ᱩᱱᱠᱩᱣᱟᱜ ᱜᱚᱲᱚ ᱥᱚᱦᱚᱫ ᱟᱨ ᱛᱷᱩᱢ ᱛᱮᱜᱮ ᱱᱚᱣᱟ ᱪᱟᱸᱜᱟ ᱥᱮᱢᱞᱮᱫ ᱫᱚ ᱵᱟᱹᱭ ᱵᱟᱹᱭ ᱛᱮ ᱦᱟᱨᱟ ᱨᱟᱠᱟᱵ ᱟᱠᱟᱱᱟ᱾ ᱤᱱᱟᱹ ᱦᱤᱞᱳᱜ ᱚᱱᱟ ᱵᱟᱪᱷᱚᱱ ᱨᱮ ᱯᱨᱚᱫᱷᱟᱱ ᱢᱩᱨᱢᱩ ᱵᱟᱭ ᱦᱮᱡ ᱞᱮᱱᱟ᱾ ᱟᱞᱮ ᱞᱮ ᱛᱟᱺᱜᱤ ᱟᱠᱟᱫᱮᱭᱟ᱾ ᱥᱚᱢᱟᱭ ᱵᱟᱹᱵᱩ, ᱨᱩᱯᱟᱹᱭ ᱵᱟᱹᱵᱩ, ᱞᱚᱠᱷᱚᱱ ᱢᱟᱨᱰᱤ, ᱦᱮᱢᱚ ᱢᱟᱨᱰᱤ ᱟᱨ ᱱᱚᱣᱟ ᱥᱩᱨᱟᱹᱭ ᱢᱟᱨᱰᱤ, ᱚᱱᱛᱮᱱ ᱠᱚ ᱦᱚᱨᱤᱪᱚᱨᱚᱱ ᱥᱚᱨᱮᱱ, ᱯᱨᱤᱛᱷᱤ ᱢᱩᱨᱢᱩ, ᱟᱨ ᱱᱚᱣᱟ ᱟᱨᱦᱚᱸ ᱟᱹᱰᱤᱜᱟᱱ ᱦᱚᱲᱞᱮ ᱫᱩᱲᱩᱵ ᱟᱠᱟᱱᱟ᱾ ᱟᱫᱚ ᱛᱟᱭᱚᱢ ᱠᱚ ᱢᱮᱱᱮᱫᱼᱟ, "ᱯᱟᱞᱮᱫ ᱵᱟᱭ ᱦᱤᱡᱩᱜᱼᱟ, ᱫᱮ ᱠᱟᱹᱢᱤ ᱵᱚ ᱮᱦᱚᱵᱟ᱾" ᱟᱫᱚ ᱦᱳ, ᱟᱠᱚᱣᱟᱜ ᱠᱚᱨᱟᱣ, ᱟᱠᱚᱣᱟᱜ ᱠᱟᱛᱷᱟ, ᱤᱧ ᱫᱚ ᱱᱟᱣᱟ ᱦᱚᱲ ᱠᱟᱹᱱᱟᱹᱧ᱾ ᱟᱫᱚ ᱠᱚ ᱢᱮᱱᱮᱫᱼᱟ, ᱢᱟᱲᱟᱝ ᱫᱚ ᱢᱮᱢᱵᱟᱨ ᱵᱚ ᱪᱩᱱᱟᱹᱣ ᱠᱚᱣᱟ᱾ ᱟᱞᱮ 12 ᱠᱷᱚᱱ 15 ᱦᱚᱲ ᱢᱮᱢᱵᱟᱨ ᱢᱟᱲᱟᱝ ᱪᱩᱱᱟᱹᱣ ᱦᱩᱭᱮᱱᱟ᱾ ᱚᱱᱟ ᱩᱱᱠᱩ ᱢᱮᱢᱵᱟᱨ ᱪᱩᱱᱟᱹᱣ ᱠᱷᱚᱱ ᱜᱮ ᱯᱟᱨᱥᱮᱛ ᱟᱨ ᱥᱩᱛᱨᱮᱛ ᱦᱚᱸ ᱪᱩᱱᱟᱹᱣ ᱦᱩᱭᱮᱱᱟ᱾ ᱟᱪᱪᱷᱟ, ᱯᱟᱨᱥᱮᱛ ᱢᱤᱫ ᱢᱮᱱᱛᱮ ᱤᱧᱟᱹᱜ ᱧᱩᱛᱩᱢ ᱠᱚ ᱧᱩᱢ ᱠᱮᱜᱼᱟ ᱟᱨ ᱡᱚᱛᱚ ᱠᱚ ᱦᱮᱸ ᱥᱤᱠᱟᱹᱨ ᱠᱮᱜᱼᱟ᱾ ᱟᱨ ᱥᱩᱛᱨᱮᱛ ᱞᱟᱹᱜᱤᱫ ᱛᱮᱦᱚᱸ ᱚᱱᱠᱟ ᱜᱮ᱾ ᱟᱫᱚ ᱟᱹᱰᱤᱜᱟᱱ ᱠᱟᱛᱷᱟ ᱚᱸᱰᱮ ᱜᱟᱞᱢᱟᱨᱟᱣ ᱦᱩᱭᱮᱱᱟ᱾ ᱤᱧ ᱦᱚᱸᱧ ᱠᱩᱞᱤ ᱵᱩᱡᱷᱟᱹᱣ ᱡᱚᱝ ᱠᱟᱱᱟ, ᱱᱚᱣᱟ ᱠᱟᱹᱢᱤ ᱫᱚ ᱪᱮᱫ ᱞᱮᱠᱟ ᱦᱩᱭᱩᱜᱼᱟ? ᱟᱫᱚ ᱛᱤᱱᱟᱹᱝ ᱛᱤᱱᱟᱹᱝ ᱜᱟᱱ ᱫᱚᱠᱚ ᱞᱟᱹᱭ ᱟᱹᱫᱤᱧᱟ ᱡᱮ ᱱᱚᱣᱟ ᱠᱟᱹᱢᱤ ᱫᱚ ᱱᱚᱝᱠᱟ᱾ ᱚᱱᱟ ᱫᱚ ᱪᱮᱫ? ᱮᱥᱮᱠᱟ ᱵᱮᱨᱮᱫ ᱠᱟᱛᱮ ᱨᱟᱭᱨᱚᱝᱯᱩᱨ ᱨᱮ ᱥᱟᱜᱮᱱ ᱥᱟᱠᱟᱢ ᱪᱷᱟᱯᱟᱜ ᱠᱟᱱ ᱛᱟᱦᱮᱸᱫ᱾ ᱟᱨ ᱯᱨᱚᱫᱷᱟᱱ ᱢᱩᱨᱢᱩ ᱫᱚ ᱜᱩᱨᱩ ᱜᱚᱢᱠᱮ ᱛᱟᱠᱚᱭᱤᱡ ᱟᱠᱚᱭᱤᱡ ᱵᱚᱝᱥᱚ ᱨᱤᱱᱤᱡ ᱠᱟᱱᱟᱭ᱾ ᱥᱟᱛᱮ ᱥᱟᱛᱮ ᱚᱲᱟᱜ ᱵᱷᱤᱲᱟᱹᱣ ᱛᱟᱠᱚ ᱢᱮᱱᱟᱜᱼᱟ᱾ ᱩᱱᱤ ᱚᱸᱰᱮ ᱠᱷᱚᱱ ᱥᱟᱜᱮᱱ ᱥᱟᱠᱟᱢᱮ ᱟᱹᱜᱩᱭᱟ ᱟᱨ ᱟᱫᱚᱢ ᱠᱚᱫᱚ ᱥᱮᱨᱢᱟᱠᱤᱭᱟᱹ ᱢᱮᱢᱵᱟᱨ ᱞᱮᱫ ᱠᱚᱣᱟ, ᱡᱚᱛᱚ ᱠᱚᱛᱮ ᱠᱚ ᱢᱮᱢᱵᱟᱨ ᱞᱮᱫ ᱠᱚᱣᱟ᱾ ᱚᱱᱟ 66 ᱛᱮᱜᱮ ᱩᱱᱠᱩ ᱡᱮ ᱥᱮᱨᱢᱟᱠᱤᱭᱟᱹ ᱢᱮᱢᱵᱟᱨ ᱠᱚ ᱛᱟᱦᱮᱸ ᱠᱟᱱᱟ, ᱩᱱᱠᱩᱣᱟᱜ ᱢᱮᱢᱵᱟᱨ ᱯᱩᱭᱥᱟᱹ ᱪᱟᱵᱟᱭᱮᱱᱟ ᱟᱨ ᱵᱟᱠᱚ ᱨᱮᱱᱩ ᱞᱮᱫ ᱛᱟᱦᱮᱸᱫ᱾ ᱟᱨ ᱡᱟᱦᱟᱸᱭ ᱪᱟᱸᱫᱚ ᱯᱤᱪᱷᱤ ᱠᱚ ᱦᱟᱛᱟᱣᱟ, ᱩᱱᱠᱩ ᱢᱟ ᱥᱮᱱ ᱠᱟᱛᱮ ᱮᱢᱚᱜ ᱦᱩᱭᱩᱜᱼᱟ, ᱵᱟᱝᱠᱷᱟᱱ ᱩᱱᱠᱩ ᱦᱚᱸᱠᱚ ᱠᱩᱞᱤᱭᱟ, "ᱛᱤᱥ ᱜᱚᱢᱠᱮ ᱯᱮ ᱟᱹᱜᱩ ᱠᱮᱜᱼᱟ ᱚᱱᱟ ᱥᱟᱜᱮᱱ ᱥᱟᱠᱟᱢ?" ᱚᱱᱠᱟ ᱚᱱᱠᱟ ᱠᱟᱹᱢᱤ ᱦᱩᱭᱩᱜ ᱠᱟᱱ ᱛᱟᱦᱮᱸᱫ᱾ ᱟᱫᱚ ᱤᱧ ᱡᱚᱠᱷᱚᱱ ᱚᱱᱟ ᱠᱟᱛᱷᱟᱧ ᱵᱟᱲᱟᱭ ᱠᱮᱜᱼᱟ, ᱤᱧ ᱫᱩᱧ ᱩᱭᱦᱟᱹᱨ ᱠᱮᱜᱼᱟ, ᱛᱟᱦᱚᱞᱮ ᱠᱷᱟᱱ ᱱᱩᱠᱩ ᱥᱟᱜᱮᱱ ᱥᱟᱠᱟᱢ ᱢᱟᱲᱟᱝ, ᱱᱚᱣᱟ ᱜᱮ ᱢᱟᱲᱟᱝ ᱵᱟᱧᱪᱟᱣ ᱦᱩᱭᱩᱜᱼᱟ, ᱱᱩᱠᱩ ᱢᱮᱢᱵᱟᱨ ᱱᱩᱠᱩ ᱠᱮᱴᱮᱡ ᱦᱩᱭᱩᱜᱼᱟ, ᱨᱟᱹᱥᱠᱟᱹ ᱦᱚᱪᱚ ᱦᱩᱭᱩᱜᱼᱟ᱾ ᱮᱱᱠᱷᱟᱱ ᱪᱮᱫ ᱠᱚᱞᱮ ᱪᱤᱠᱟᱹ ᱠᱮᱜᱼᱟ, ᱤᱧ ᱨᱟᱭᱨᱚᱝᱯᱩᱨᱤᱧ ᱪᱟᱞᱟᱣ ᱮᱱᱟ᱾ ᱨᱟᱭᱨᱚᱝᱯᱩᱨᱤᱧ ᱪᱟᱞᱟᱣ ᱮᱱᱟ, ᱚᱸᱰᱮᱧ ᱠᱩᱞᱤ ᱠᱮᱫ ᱠᱚᱣᱟ, ᱥᱟᱜᱮᱱ ᱥᱟᱠᱟᱢ ᱨᱤᱱ ᱢᱮᱢᱵᱟᱨ ᱢᱟᱱᱛᱷᱞᱤ ᱢᱮᱢᱵᱟᱨ ᱛᱤᱱᱟᱹᱝ ᱟᱠᱚ ᱟᱨ ᱛᱤᱱᱟᱹᱝ ᱥᱟᱜᱮᱱ ᱥᱟᱠᱟᱢ ᱱᱚᱰᱮ ᱠᱷᱚᱱ ᱪᱟᱞᱟᱜ ᱛᱟᱦᱮᱸᱫ, ᱚᱱᱟ ᱦᱤᱥᱟᱹᱵ ᱛᱮ ᱤᱧ ᱥᱟᱜᱮᱱ ᱥᱟᱠᱟᱢ ᱤᱧ ᱟᱹᱜᱩ ᱠᱮᱜᱼᱟ᱾ ᱟᱨᱤᱧ ᱢᱮᱛᱟᱫ ᱠᱚᱣᱟ, ᱡᱟᱦᱟᱸᱭ ᱢᱮᱢᱵᱟᱨ ᱠᱚ ᱛᱟᱦᱮᱸ ᱠᱟᱱᱟ, ᱜᱨᱟᱦᱚᱠ ᱠᱚ ᱛᱟᱦᱮᱸ ᱠᱟᱱᱟ, ᱩᱱᱠᱩ ᱱᱟᱦᱟᱜ ᱞᱮ ᱨᱤᱱᱤᱭᱩ ᱦᱚᱪᱚᱭᱮᱫ ᱠᱚᱣᱟ, ᱢᱟ ᱟᱯᱮ ᱩᱱᱠᱩ ᱫᱚ ᱟᱯᱮ ᱰᱟᱭᱨᱮᱠᱴ ᱵᱷᱮᱡᱟ ᱟᱠᱚ ᱯᱮ᱾ ᱟᱨ ᱡᱟᱦᱟᱸᱭ ᱠᱚ ᱠᱤᱨᱤᱧ ᱠᱟᱛᱮ ᱠᱚ ᱯᱟᱲᱦᱟᱜᱼᱟ, ᱟᱹᱛᱩ ᱟᱹᱛᱩ ᱥᱮᱱ ᱠᱟᱛᱮ ᱞᱮ ᱩᱱᱠᱩ ᱞᱮ ᱦᱟᱹᱴᱤᱧᱟᱫ ᱠᱚᱣᱟ᱾ ᱱᱚᱣᱟ ᱠᱟᱹᱢᱤ ᱨᱮ ᱢᱮᱢᱵᱟᱨ ᱢᱟ ᱠᱚ ᱜᱚᱲᱚᱣᱟᱫᱤᱧ ᱛᱟᱦᱮᱸᱫ, ᱟᱨ ᱡᱚᱛᱚ ᱴᱚᱞᱟ ᱨᱤᱱ ᱡᱟᱦᱟᱸ ᱴᱚᱞᱟ ᱜᱮᱞᱮ ᱪᱟᱞᱟᱜᱼᱟ, ᱩᱱ ᱡᱚᱠᱷᱚᱱ ᱱᱚᱣᱟ ᱫᱚᱞᱮ ᱞᱟᱜᱟ ᱞᱟᱜᱟ ᱪᱟᱢᱯᱟᱜᱟᱲ, ᱱᱚᱣᱟ ᱛᱟᱦᱮᱸ ᱠᱟᱱᱟ ᱵᱚᱱᱰᱟ ᱢᱩᱱᱰᱟᱹᱨᱤ ᱴᱚᱞᱟ ᱛᱟᱦᱮᱸ ᱠᱟᱱᱟ, ᱦᱟᱱᱛᱮ ᱨᱮ ᱵᱟᱦᱟᱜᱟᱲ ᱛᱟᱦᱮᱸ ᱠᱟᱱᱟ, ᱥᱮᱬᱟ ᱴᱚᱞᱟ, ᱟᱨ ᱱᱟᱣᱟ ᱰᱮᱨᱟ ᱨᱮ ᱵᱩᱨᱩᱰᱤᱦᱤ, ᱢᱟᱛᱠᱚᱢ ᱴᱚᱞᱟ, ᱠᱟᱹᱴᱩᱣᱟᱹ ᱴᱚᱞᱟ, ᱡᱟᱦᱮᱨ ᱴᱚᱞᱟ, ᱠᱟᱴᱷᱤᱱ ᱴᱚᱞᱟ, ᱟᱨᱦᱚᱸ ᱴᱚᱞᱟ ᱧᱩᱛᱩᱢ ᱵᱟᱹᱧ ᱩᱭᱦᱟᱹᱨᱮᱜᱼᱟ, ᱚᱱᱟ ᱠᱚ ᱴᱚᱞᱟ ᱛᱟᱦᱮᱸ ᱠᱟᱱᱟ᱾ ᱡᱚᱛᱚ ᱴᱚᱞᱟ ᱞᱮ ᱫᱟᱬᱟᱱᱟ ᱟᱨ ᱢᱮᱢᱵᱟᱨ ᱦᱚᱸᱞᱮ ᱧᱟᱢ ᱠᱚᱣᱟ ᱟᱨ ᱥᱟᱜᱮᱱ ᱥᱟᱠᱟᱢ ᱦᱚᱸᱞᱮ ᱟᱹᱠᱷᱨᱤᱧᱟ᱾ ᱱᱚᱣᱟ ᱠᱟᱹᱢᱤ ᱞᱟᱹᱜᱤᱫ ᱛᱮ ᱫᱟᱜ ᱫᱤᱱ ᱦᱚᱸ ᱪᱟᱞᱟᱜ ᱦᱩᱭᱩᱜᱼᱟ ᱟᱨ ᱥᱤᱛᱩᱝ ᱫᱤᱱ ᱨᱮᱱᱟᱜ ᱠᱟᱛᱷᱟ ᱢᱟ ᱵᱷᱮᱜᱟᱨ ᱜᱮᱭᱟ᱾ ᱟᱨ ᱤᱧ ᱢᱟ ᱚᱯᱷᱤᱥ ᱰᱤᱭᱩᱴᱤ ᱦᱚᱲ ᱠᱟᱹᱱᱟᱹᱧ, 10ᱴᱟ ᱟᱨ 4ᱴᱟ ᱨᱮ ᱰᱤᱭᱩᱴᱤ ᱛᱤᱧ, ᱨᱳᱵᱵᱟᱨ ᱪᱷᱩᱴᱤ, ᱨᱳᱵᱵᱟᱨ ᱵᱮᱥᱤ ᱞᱮ ᱴᱟᱨᱜᱮᱴᱟ, ᱨᱳᱵᱵᱟᱨ ᱞᱮ ᱫᱟᱬᱟᱱᱟ᱾ ᱱᱚᱝᱠᱟ ᱦᱟᱱᱛᱮᱱᱟᱜ ᱠᱟᱹᱢᱤ ᱨᱮᱫᱚ ᱥᱚᱢᱟᱭ ᱵᱟᱹᱵᱩ ᱟᱨ ᱨᱩᱯᱟᱹᱭ ᱴᱩᱰᱩ ᱟᱹᱰᱤ ᱛᱮᱫ ᱠᱤᱱ ᱜᱚᱲᱚ ᱟᱠᱟᱣᱟᱫᱤᱧᱟ᱾ ᱟᱞᱮ ᱱᱟᱣᱟ ᱰᱮᱨᱟ ᱞᱮ ᱥᱮᱱ ᱞᱮᱱᱠᱷᱟᱱ ᱡᱚᱛᱚ ᱜᱮᱠᱚ ᱩᱰᱩᱠᱚᱜᱼᱟ, ᱡᱚᱛᱚ ᱜᱮ ᱟᱞᱮ ᱥᱟᱞᱟᱜ ᱠᱚ ᱫᱩᱲᱩᱵᱼᱟ ᱟᱨ ᱚᱱᱟ ᱥᱟᱜᱮᱱ ᱥᱟᱠᱟᱢ ᱞᱮ ᱦᱟᱹᱴᱤᱧ ᱟᱠᱚᱣᱟ᱾ ᱟᱹᱰᱤ ᱨᱟᱹᱥᱠᱟᱹ ᱥᱟᱞᱟᱜ ᱩᱱᱠᱩ ᱦᱚᱸᱠᱚ ᱦᱟᱛᱟᱣᱟ᱾ ᱱᱚᱛᱮᱱᱟᱜ ᱢᱤᱴᱤᱝ ᱦᱩᱭ ᱞᱮᱱᱠᱷᱟᱱ ᱦᱮᱢᱚ ᱢᱟᱨᱰᱤ, ᱞᱚᱠᱷᱢᱚᱱ ᱢᱟᱨᱰᱤ, ᱨᱟᱢᱪᱚᱸᱫᱽᱨᱚ ᱴᱩᱰᱩ, ᱵᱤᱴᱷᱤ ᱴᱩᱰᱩ, ᱵᱟᱠᱷᱨᱟᱭ ᱴᱩᱰᱩ, ᱱᱩᱠᱩ ᱜᱚᱢᱠᱮ ᱠᱚ ᱱᱚᱛᱮ ᱠᱚ ᱜᱚᱲᱚ ᱟᱞᱮᱭᱟ᱾ ᱱᱚᱛᱮ ᱫᱚᱞᱮ ᱢᱤᱴᱤᱝᱟ ᱤᱱᱫᱤᱨᱟ ᱜᱟᱱᱫᱷᱤ ᱯᱟᱨᱠ ᱨᱮ, ᱟᱨ ᱵᱟᱝᱠᱷᱟᱱ 2 ᱱᱚᱢᱵᱚᱨ ᱡᱷᱩᱯᱲᱤ, ᱚᱸᱰᱮ ᱟᱵᱚ ᱟᱹᱛᱩ, ᱟᱵᱚᱨᱮᱱ ᱦᱚᱲ ᱠᱚ ᱛᱟᱦᱮᱸ ᱠᱟᱱᱟ 2 ᱱᱚᱢᱵᱚᱨ ᱡᱷᱩᱯᱲᱤ ᱨᱮ, ᱚᱸᱰᱮ ᱞᱮ ᱢᱤᱴᱤᱝᱟ, ᱵᱟᱠᱷᱟᱱ 1 ᱱᱚᱢᱵᱚᱨ ᱨᱮᱞᱮ ᱢᱤᱴᱤᱝᱟ, ᱟᱨ ᱵᱟᱠᱷᱟᱱ ᱵᱤᱨᱥᱮ ᱠᱞᱟᱵᱽ ᱨᱮᱞᱮ ᱢᱤᱴᱤᱝᱟ᱾ ᱱᱚᱜᱼᱚ ᱱᱚᱝᱠᱟ ᱦᱟᱱᱛᱮ ᱱᱟᱛᱮ ᱞᱮ ᱢᱤᱴᱤᱝᱟ, ᱦᱟᱱᱛᱮ ᱨᱮᱦᱚᱸ, ᱟᱹᱛᱩ ᱥᱮᱱ ᱨᱮᱦᱚᱸ, ᱟᱨ ᱱᱚᱛᱮ ᱥᱮᱠᱴᱟᱨ ᱥᱮᱱ ᱨᱮᱦᱚᱸ᱾ ᱚᱱᱠᱟᱛᱮ ᱡᱚᱛᱚ ᱦᱚᱲ ᱥᱟᱞᱟᱜ ᱧᱟᱯᱟᱢ ᱟᱨ ᱪᱤᱱᱦᱟᱹᱯ ᱦᱩᱭᱮᱱᱟ᱾ ᱠᱟᱛᱷᱟ ᱫᱚ ᱱᱟᱜ ᱠᱟᱹᱴᱤᱡ ᱵᱟᱹᱲᱛᱤᱜᱼᱟ᱾ ᱟᱨ ᱟᱯᱮ ᱦᱚᱸ ᱜᱚᱢᱠᱮ ᱠᱚ ᱡᱟᱦᱟᱸᱭ ᱥᱟᱺᱜᱤᱧ ᱥᱟᱺᱜᱤᱧ ᱠᱷᱚᱱ ᱯᱮ ᱦᱮᱡ ᱟᱠᱟᱱᱟ, ᱟᱯᱮ ᱦᱚᱸ ᱱᱟᱜ ᱠᱟᱛᱷᱟ ᱟᱸᱡᱚᱢ ᱥᱟᱱᱟ ᱯᱮᱭᱟ᱾ ᱱᱚᱰᱮ ᱟᱵᱚ ᱠᱟᱹᱢᱤ ᱱᱟᱞᱦᱟ ᱦᱮᱡ ᱡᱚᱝ ᱦᱚᱲ ᱪᱤᱠᱟᱹᱛᱮ ᱱᱚᱣᱟ ᱵᱚ ᱱᱩᱱ ᱢᱟᱨᱟᱝ ᱵᱚ ᱠᱟᱹᱢᱤ ᱜᱟᱱ ᱠᱮᱜᱼᱟ ᱟᱨ ᱵᱚ ᱠᱮᱴᱮᱡ ᱠᱮᱜᱼᱟ, ᱚᱱᱟ ᱠᱟᱛᱷᱟ ᱟᱯᱮ ᱦᱚᱸ ᱟᱸᱡᱚᱢ ᱥᱟᱱᱟ ᱯᱮᱭᱟ᱾ ᱚᱱᱟᱛᱮ ᱠᱟᱛᱷᱟ ᱫᱚ ᱠᱟᱹᱴᱤᱡ ᱪᱩᱞᱩᱝ ᱤᱧ ᱡᱟᱹᱥᱛᱤ ᱜᱮᱭᱟ᱾ ᱟᱫᱚ ᱡᱚᱠᱷᱚᱱ ᱱᱚᱰᱮ ᱢᱮᱢᱵᱟᱨ ᱞᱮ ᱥᱟᱸᱜᱮᱭᱮᱱᱟ, ᱢᱮᱢᱵᱟᱨ ᱞᱮ ᱥᱟᱸᱜᱮᱭᱮᱱ ᱠᱷᱟᱱ ᱠᱟᱛᱷᱟ ᱢᱟ ᱱᱤᱭᱟᱹ ᱠᱚᱜᱮ ᱞᱮ ᱜᱟᱞᱢᱟᱨᱟᱣᱟ᱾ ᱦᱚᱸ, ᱢᱤᱫ ᱫᱤᱱ ᱪᱮᱫ ᱪᱤᱠᱟᱹᱭᱮᱱᱟ, ᱱᱚᱣᱟ ᱛᱟᱨᱟᱥᱤᱧ ᱵᱮᱲᱟ, ᱛᱟᱨᱟᱥᱤᱧ ᱵᱮᱲᱟ ᱞᱮ ᱥᱮᱱ ᱟᱠᱟᱱᱟ ᱱᱟᱣᱟ ᱰᱮᱨᱟ᱾ ᱩᱱ ᱡᱚᱠᱷᱚᱡ ᱫᱚ ᱱᱚᱛᱮᱱ ᱠᱚ ᱜᱚᱢᱠᱮ ᱫᱚ, ᱥᱮᱠᱴᱟᱨ ᱨᱮᱱ ᱜᱚᱢᱠᱮ ᱫᱚ ᱵᱟᱠᱚ ᱥᱮᱱᱟ᱾ ᱟᱞᱮ ᱨᱩᱯᱟᱹᱭ ᱥᱚᱢᱟᱡᱽ ᱟᱨ ᱤᱧ ᱢᱟᱞᱮ ᱢᱮᱱᱟᱜ ᱞᱮᱜᱮ, ᱟᱞᱮ ᱨᱮᱸᱜᱮᱡ ᱛᱮᱜᱮ ᱞᱮ ᱫᱟᱬᱟᱱᱟ᱾ ᱱᱮᱛᱟᱨᱟᱜ ᱡᱟᱦᱟᱸ ᱥᱠᱩᱞ ᱯᱩᱲᱤᱭᱟᱹ ᱦᱚᱨᱤᱪᱚᱨᱚᱱ ᱥᱚᱨᱮᱱᱟᱜ ᱚᱲᱟᱜ ᱥᱟᱢᱟᱝ ᱨᱮ, ᱚᱱᱟ ᱦᱚᱨ ᱫᱷᱟᱨᱮ ᱯᱩᱲᱤᱭᱟᱹ ᱨᱮ ᱞᱮ ᱫᱩᱲᱩᱵ ᱟᱠᱟᱱᱟ᱾ ᱛᱟᱨᱯᱚᱨᱮ ᱟᱞᱮ ᱧᱮᱞᱛᱮ ᱟᱨᱦᱚᱸ ᱟᱹᱛᱩ ᱨᱮᱱ ᱠᱚ ᱯᱚᱫᱚ ᱱᱟᱭᱮᱠ ᱟᱨ ᱦᱚᱨᱤᱪᱚᱨᱚᱱ ᱥᱚᱨᱮᱱ ᱟᱨ ᱯᱨᱤᱛᱷᱤᱨᱟᱡᱽ ᱢᱩᱨᱢᱩ, ᱩᱱᱠᱩ ᱮᱢᱟᱱ ᱦᱚᱸᱠᱚ ᱦᱮᱡ ᱮᱱᱟ᱾ ᱪᱤᱠᱟᱹᱛᱮ ᱩᱱᱠᱤᱱ ᱫᱚ ᱚᱱᱟ ᱟᱠᱚᱣᱟᱜ ᱚᱲᱟᱜ ᱥᱩᱨ ᱨᱮᱜᱮ ᱞᱮ ᱫᱩᱲᱩᱵᱼᱟ, ᱫᱟᱜ ᱦᱚᱸᱞᱮ ᱠᱚᱭ ᱠᱚᱣᱟ, ᱚᱠᱟ ᱡᱚᱠᱷᱚᱡ ᱫᱚ ᱯᱟᱹᱴᱭᱟᱹ ᱦᱚᱸᱞᱮ ᱠᱚᱭ ᱠᱚᱣᱟ, ᱟᱨ ᱵᱟᱠᱷᱟᱱ ᱵᱤᱱᱟᱹ ᱯᱟᱹᱴᱭᱟᱹ ᱛᱮᱜᱮ ᱚᱸᱰᱮ ᱜᱮᱞᱮ ᱫᱩᱲᱩᱵᱼᱟ᱾ ᱤᱱᱟᱹ ᱦᱤᱞᱳᱜ ᱛᱟᱨᱟᱥᱤᱧ ᱵᱮᱲᱟ ᱞᱮ ᱫᱩᱲᱩᱵ ᱟᱠᱟᱱᱟ᱾ ᱟᱫᱚ ᱡᱚᱛᱚ ᱠᱚᱜᱮᱞᱮ ᱩᱭᱦᱟᱹᱨᱮᱜᱼᱟ, ᱱᱟᱣᱟ ᱰᱮᱨᱟ ᱱᱩᱱᱟᱹᱝ ᱴᱚᱞᱟ, ᱟᱹᱰᱤᱜᱟᱱ ᱜᱤᱫᱽᱨᱟᱹ ᱱᱚᱰᱮ ᱚᱞᱚᱜ ᱯᱟᱲᱦᱟᱣ ᱢᱟ ᱵᱟᱝ ᱵᱚᱱ ᱧᱮᱞᱮᱫ ᱠᱚᱣᱟ᱾ ᱟᱫᱚ ᱤᱧᱤᱧ ᱠᱩᱞᱤᱭᱮᱫ ᱠᱚᱣᱟ, ᱱᱩᱱ ᱢᱟᱨᱟᱝ ᱴᱚᱞᱟ ᱨᱮᱱ ᱜᱤᱫᱽᱨᱟᱹ ᱫᱚ ᱚᱠᱟ ᱨᱮᱠᱚ ᱚᱞᱚᱜ ᱠᱟᱱᱟ? ᱟᱫᱚ ᱠᱚ ᱚᱱᱟ ᱵᱟᱨᱭᱟ ᱯᱮᱭᱟ ᱠᱚ ᱪᱟᱞᱟᱜ ᱠᱟᱱᱟ ᱯᱷᱟᱨᱴᱤᱞᱟᱭᱡᱟᱨ ᱥᱠᱩᱞ, ᱵᱟᱨᱭᱟ ᱯᱮᱭᱟ ᱠᱚ ᱪᱟᱞᱟᱜ ᱠᱟᱱᱟ ᱢᱚᱰᱟᱨᱱ ᱤᱱᱰᱤᱭᱟ, ᱵᱟᱨᱭᱟ ᱯᱮᱭᱟ ᱠᱚ ᱪᱟᱞᱟᱜ ᱠᱟᱱᱟ ᱡᱚᱞᱫᱟ᱾ ᱛᱟᱦᱚᱞᱮ ᱠᱷᱟᱱ ᱟᱵᱚᱨᱮᱱ ᱜᱤᱫᱽᱨᱟᱹ ᱫᱚ ᱩᱱᱠᱩ ᱫᱚ ᱚᱠᱟ ᱨᱮᱠᱚ ᱯᱟᱲᱦᱟᱜᱼᱟ? ᱱᱚᱰᱮ ᱜᱮ ᱢᱮᱱᱟᱜ ᱠᱚᱣᱟ, ᱫᱟᱹᱲ ᱵᱟᱲᱟ ᱡᱚᱝ ᱠᱟᱱᱟ ᱠᱚ᱾ ᱟᱪᱪᱷᱟ, ᱦᱳᱭ᱾ ᱟᱫᱚ ᱚᱠᱚᱭ ᱪᱚᱭ ᱢᱮᱱ ᱠᱮᱜᱼᱟ, ᱛᱮᱦᱮᱧ ᱫᱚ ᱥᱠᱩᱞ ᱨᱮ ᱠᱚ ᱵᱚᱸᱜᱟ ᱠᱮᱜᱼᱟ᱾ ᱪᱮᱫ ᱵᱚᱸᱜᱟ? ᱚᱠᱚᱭᱮ ᱢᱮᱱᱮᱜᱼᱟ ᱥᱚᱨᱚᱥᱚᱛᱤ ᱵᱚᱸᱜᱟ, ᱚᱠᱚᱭᱮ ᱢᱮᱱᱮᱜᱼᱟ ᱯᱚᱧᱪᱚᱢᱤ᱾ ᱟᱫᱚ ᱤᱧᱟᱹᱜ ᱢᱚᱱᱮ ᱨᱮ ᱢᱤᱫᱴᱟᱝ ᱩᱭᱦᱟᱹᱨ ᱦᱮᱡ ᱜᱚᱫ ᱮᱱᱟ, ᱟᱪᱪᱷᱟ, ᱴᱷᱤᱠ ᱜᱮᱭᱟ, ᱛᱮᱦᱮᱧ ᱫᱚ ᱵᱷᱟᱹᱜᱤ ᱫᱤᱱ ᱠᱟᱱᱟ᱾ ᱱᱚᱰᱮ ᱛᱮᱦᱮᱧ ᱥᱠᱩᱞ ᱵᱚ ᱵᱮᱱᱟᱣᱟ, ᱥᱠᱩᱞ ᱨᱮᱱᱟᱜ ᱛᱮᱦᱮᱧ ᱵᱚ ᱮᱦᱚᱵᱟ ᱱᱚᱣᱟ ᱯᱚᱧᱪᱚᱢᱤ ᱫᱤᱱ ᱨᱮ᱾ ᱮᱱᱠᱷᱟᱱ ᱯᱚᱫᱽᱱᱚ ᱱᱟᱭᱠᱮ ᱢᱮᱛᱟᱭ ᱠᱟᱱᱟ, "ᱵᱟᱹᱵᱩ, ᱫᱩ ᱚᱲᱟᱜ ᱫᱟᱹᱲ ᱢᱮ, ᱵᱟᱲᱜᱮ ᱠᱷᱚᱱ ᱟᱢ ᱠᱷᱩᱱᱴᱤ ᱟᱹᱜᱩᱭ ᱢᱮ, ᱟᱨ ᱜᱚᱢᱟ ᱞᱟᱲᱠᱟ, ᱩᱱᱤᱧ ᱢᱮᱛᱟᱭ ᱠᱟᱱᱟ, ᱫᱩ ᱪᱟᱞᱟᱜ ᱢᱮ, ᱟᱢᱟᱜ ᱵᱟᱲᱜᱮ ᱠᱷᱚᱱ ᱠᱷᱩᱱᱴᱤ ᱟᱹᱜᱩᱭ ᱢᱮ᱾ ᱩᱱᱠᱤᱱ ᱠᱷᱩᱱᱴᱤ ᱠᱤᱱ ᱜᱚᱦᱚᱲ ᱟᱹᱜᱩ ᱠᱮᱜᱼᱟ᱾ ᱤᱱᱟᱹ ᱦᱤᱞᱳᱜ ᱚᱱᱟ ᱥᱠᱩᱞ ᱧᱩᱛᱩᱢ ᱛᱮ ᱚᱸᱰᱮ ᱜᱮ ᱠᱷᱩᱱᱴᱤ ᱞᱮ ᱵᱤᱫ ᱠᱮᱜᱼᱟ, ᱵᱟᱨᱭᱟ ᱯᱮᱭᱟ ᱠᱷᱩᱱᱴᱤ ᱞᱮ ᱵᱤᱫ ᱠᱮᱜᱼᱟ᱾ ᱟᱫᱚ ᱱᱚᱜᱼᱚ ᱱᱚᱰᱮ ᱱᱟᱦᱟᱜ ᱱᱚᱣᱟ ᱵᱚ ᱥᱠᱩᱞᱟ ᱱᱚᱰᱮ, ᱟᱨ ᱱᱚᱣᱟ ᱜᱮ ᱛᱟᱵᱚᱱ ᱟᱵᱚᱣᱟᱜ ᱚᱯᱷᱤᱥ᱾ ᱥᱠᱩᱞ ᱡᱚᱠᱷᱚᱡ ᱫᱚ ᱥᱠᱩᱞ, ᱟᱨ ᱪᱷᱩᱴᱤ ᱦᱤᱞᱳᱜ ᱫᱚ ᱚᱯᱷᱤᱥ᱾ ᱚᱱᱠᱟᱛᱮ ᱚᱱᱮ ᱡᱮ ᱠᱷᱩᱱᱴᱤ ᱞᱮ ᱵᱤᱫ ᱠᱮᱜᱼᱟ 1966 ᱥᱟᱞ ᱨᱮᱱᱟᱜ ᱯᱚᱧᱪᱚᱢᱤ ᱫᱤᱱ ᱨᱮ, ᱚᱱᱟᱜᱮ ᱚᱸᱰᱮ ᱵᱟᱹᱭ ᱵᱟᱹᱭ ᱛᱮ ᱥᱠᱩᱞ ᱚᱲᱟᱜ ᱵᱮᱱᱟᱣ ᱮᱱᱟ᱾ ᱯᱩᱭᱥᱟᱹ ᱞᱮ ᱪᱟᱸᱫᱟ ᱠᱮᱜᱼᱟ, ᱫᱮ ᱢᱟ, ᱵᱤᱥᱮᱥ ᱠᱟᱛᱮ ᱩᱱᱤ ᱯᱨᱤᱛᱷᱤ ᱴᱩᱰᱩ, ᱯᱨᱤᱛᱷᱤ ᱢᱩᱨᱢᱩ, ᱟᱫᱚᱧ ᱢᱮᱛᱟᱭ ᱠᱟᱱᱟ, ᱢᱟ ᱜᱚᱢᱠᱮ, ᱟᱢᱜᱮ ᱯᱩᱭᱥᱟᱹ ᱞᱮ ᱮᱢᱟᱢ ᱠᱟᱱᱟ, ᱠᱟᱹᱢᱤ ᱦᱚᱲ ᱦᱚᱸ ᱧᱟᱢ ᱠᱚᱢ, ᱟᱨ ᱟᱵᱚ ᱱᱤᱱ ᱢᱟᱨᱟᱝ ᱚᱲᱟᱜ ᱵᱚ ᱵᱮᱱᱟᱣᱟ᱾ ᱮᱠᱫᱚᱢ ᱦᱟᱥᱟ ᱛᱮ ᱠᱟᱸᱛ ᱮᱦᱚᱵ ᱮᱱᱟ, ᱚᱲᱟᱜ ᱵᱮᱱᱟᱣ ᱮᱱᱟ᱾ ᱟᱨ ᱨᱚᱜᱽᱲᱟ ᱥᱮ ᱥᱮᱱᱮᱨ ᱩᱱ ᱡᱚᱠᱷᱚᱡ ᱟᱹᱰᱤ ᱟᱸᱴ ᱧᱟᱢᱚᱜ ᱛᱟᱦᱮᱸᱫ ᱠᱤᱨᱤᱧ ᱛᱮ, ᱚᱱᱟ ᱠᱚᱞᱮ ᱠᱤᱨᱤᱧ ᱠᱮᱜᱼᱟ, ᱪᱷᱟᱴᱟᱝ ᱠᱮᱜᱼᱟ ᱞᱮ᱾ ᱟᱨ ᱱᱚᱣᱟ ᱠᱷᱟᱯᱨᱟ ᱢᱟᱠᱚ ᱵᱮᱱᱟᱣ ᱛᱟᱦᱮᱸᱫ, ᱠᱩᱝᱠᱟᱹᱞ ᱚᱱᱛᱮ ᱨᱮᱜᱮ ᱢᱮᱱᱟᱜ ᱠᱚᱣᱟ, ᱚᱱᱟ ᱠᱩᱝᱠᱟᱹᱞ ᱠᱷᱟᱯᱨᱟ ᱠᱤᱨᱤᱧ ᱠᱟᱛᱮ ᱚᱱᱟ ᱚᱲᱟᱜ ᱞᱮ ᱵᱮᱱᱟᱣ ᱠᱮᱜᱼᱟ᱾ ᱟᱪᱪᱷᱟ, ᱮᱱᱠᱷᱟᱱ ᱚᱲᱟᱜ ᱵᱮᱱᱟᱣ ᱮᱱᱟ, ᱜᱤᱫᱽᱨᱟᱹ ᱦᱚᱸ, ᱜᱤᱫᱽᱨᱟᱹ ᱞᱟᱹᱜᱤᱫ ᱛᱮ ᱟᱹᱛᱩ ᱦᱚᱲ ᱞᱮ ᱢᱮᱛᱟᱫ ᱠᱚᱣᱟ, ᱢᱟ ᱟᱯᱮ ᱨᱮᱱ ᱜᱤᱫᱽᱨᱟᱹ ᱱᱚᱣᱟ ᱚᱲᱟᱜ ᱨᱮ ᱯᱟᱲᱦᱟᱜ ᱞᱟᱹᱜᱤᱫ ᱵᱷᱮᱡᱟ ᱠᱚᱯᱮ᱾ ᱟᱪᱪᱷᱟ, ᱩᱱᱠᱩ ᱦᱚᱸᱠᱚ ᱨᱮᱵᱮᱱ ᱮᱱᱟ᱾ ᱟᱨ ᱢᱟᱥᱴᱟᱨ ᱚᱠᱚᱭ ᱵᱚᱱ ᱧᱟᱢᱮᱭᱟ? ᱢᱟᱥᱴᱟᱨ ᱢᱤᱫᱴᱟᱝ ᱠᱚᱲᱟ ᱜᱤᱫᱽᱨᱟᱹ ᱠᱚ ᱞᱟᱹᱭ ᱠᱮᱫᱮᱭᱟ ᱡᱮ ᱩᱱᱤ ᱵᱮᱠᱟᱨ ᱢᱮᱱᱟᱭᱟ ᱟᱨ ᱩᱱᱤ ᱵᱚ ᱢᱟᱥᱴᱟᱨᱮᱭᱟ᱾ ᱚᱱᱟ ᱠᱚ ᱦᱚᱦᱚᱣᱟᱭ ᱯᱮ᱾ ᱩᱱᱤ ᱠᱚ ᱦᱚᱦᱚᱣᱟᱫᱮᱭᱟ, ᱠᱩᱞᱤ ᱠᱮᱫᱮᱭᱟᱞᱮ, ᱟᱢ ᱱᱚᱰᱮ ᱞᱮ ᱢᱟᱥᱴᱟᱨ ᱢᱮᱭᱟ, ᱟᱹᱛᱩ ᱨᱮᱱ ᱜᱤᱫᱽᱨᱟᱹᱢ ᱯᱟᱲᱦᱟᱣ ᱠᱚᱣᱟ, ᱢᱟᱥᱴᱟᱨᱚᱜᱼᱟ ᱥᱮᱢ ᱵᱟᱝᱟ? ᱟᱫᱚ ᱩᱱᱤ ᱨᱮᱵᱮᱱ ᱮᱱᱟᱭ, ᱢᱮᱱᱟᱭ, ᱠᱚᱱᱴᱨᱟᱠᱴᱟᱨ ᱨᱮᱦᱚᱸ ᱛᱚ ᱵᱟᱹᱧ ᱠᱟᱹᱢᱤ ᱠᱟᱱᱟ, ᱪᱮᱫ ᱦᱚᱸ ᱵᱟᱹᱧ ᱪᱤᱠᱟᱹᱭᱮᱫᱼᱟ, ᱛᱚᱵᱮ ᱤᱧ ᱢᱟᱥᱴᱟᱨᱚᱜᱼᱟ᱾ ᱟᱫᱚ ᱦᱳᱭ, ᱴᱷᱤᱠ ᱜᱮᱭᱟ, ᱛᱤᱱᱟᱹᱝ ᱞᱮ ᱫᱟᱲᱮᱭᱟᱜᱼᱟ ᱤᱱᱟᱹᱝ ᱞᱮ ᱮᱢᱟᱢᱟ᱾ ᱠᱚᱭ ᱡᱟᱣᱨᱟ ᱯᱩᱭᱥᱟᱹ ᱛᱮ ᱡᱟᱦᱟᱸ ᱛᱤᱱᱟᱹᱝ ᱜᱮᱞᱮ ᱫᱟᱲᱮᱭᱟᱜᱼᱟ, 20-25 ᱡᱟᱦᱟᱸ ᱜᱮᱞᱮ ᱫᱟᱲᱮᱭᱟᱜᱼᱟ, ᱤᱱᱟᱹᱝ ᱜᱮᱞᱮ ᱮᱢᱟᱢᱟ᱾ ᱟᱨ ᱚᱱᱟ ᱫᱚ ᱦᱟᱸᱜ ᱵᱚ ᱧᱮᱞᱮᱫ ᱜᱮᱭᱟ᱾ ᱟᱪᱪᱷᱟ, ᱚᱱᱠᱟᱛᱮ ᱩᱱᱤ ᱠᱚᱲᱟ 5-6 ᱪᱟᱸᱫᱚᱭ ᱢᱟᱥᱴᱟᱨ ᱮᱱᱟ᱾ ᱟᱨ ᱯᱟᱹᱨᱟᱹᱣ ᱢᱩᱨᱢᱩ ᱢᱮᱱᱛᱮ ᱠᱟᱴᱷᱤ ᱴᱚᱞᱟ ᱨᱤᱱᱤᱡ ᱢᱤᱫ ᱦᱚᱲ, ᱩᱱᱤ ᱥᱠᱩᱞ ᱨᱮᱱᱟᱜ ᱚᱱᱟ ᱧᱮᱧᱮᱞ ᱞᱟᱹᱜᱤᱫ ᱞᱮ ᱫᱚᱦᱚ ᱠᱮᱫᱮᱭᱟ᱾ ᱟᱢ ᱦᱤᱡᱩᱜ ᱥᱮᱱᱚᱜ ᱟᱢ ᱱᱚᱣᱟ ᱦᱚᱨᱛᱮ, ᱧᱮᱞ ᱢᱮ ᱢᱟᱥᱴᱟᱨᱮ ᱯᱟᱲᱦᱟᱣᱮᱫ ᱠᱚᱣᱟ ᱥᱮ ᱵᱟᱝᱟ, ᱥᱮ ᱜᱤᱫᱽᱨᱟᱹ ᱠᱚ ᱫᱟᱹᱲ ᱵᱟᱲᱟᱭ ᱠᱟᱱᱟ, ᱧᱮᱞ ᱠᱚᱢ᱾ ᱩᱱᱤ ᱚᱱᱟ ᱥᱠᱩᱞ ᱧᱮᱧᱮᱞ ᱞᱮ ᱵᱚᱨᱟᱫ ᱠᱮᱫᱮᱭᱟ᱾ ᱚᱱᱠᱟᱛᱮ ᱩᱱᱤ 5-6 ᱪᱟᱸᱫᱚ ᱯᱟᱲᱦᱟᱣ ᱠᱮᱫ ᱠᱚᱣᱟ᱾ ᱟᱫᱚ ᱟᱨᱦᱚᱸ ᱚᱱᱠᱟ ᱢᱟ ᱫᱤᱱ ᱜᱮᱞᱮ ᱪᱟᱞᱟᱜᱼᱟ, ᱱᱚᱛᱮ ᱠᱷᱚᱱ ᱟᱞᱮ ᱯᱷᱟᱭᱟᱨ ᱠᱟᱴᱤᱝ ᱠᱚᱞᱚᱱᱤ ᱨᱮ ᱛᱟᱦᱮᱸ ᱠᱟᱱᱟ᱾ ᱟᱫᱚ ᱩᱱᱤ ᱯᱤᱨᱛᱷᱤ ᱢᱩᱨᱢᱩᱭ ᱢᱤᱛᱟᱹᱧ ᱠᱟᱱᱟ, "ᱜᱚᱢᱠᱮ, ᱩᱱᱤ ᱢᱟᱥᱴᱟᱨ ᱢᱟ ᱵᱟᱭ ᱯᱟᱲᱦᱟᱣ ᱥᱟᱹᱛᱮᱫ ᱠᱚᱫᱚ, ᱚᱠᱟ ᱠᱚᱛᱮ ᱪᱚᱭ ᱪᱟᱞᱟᱜᱼᱟ, ᱵᱟᱭ ᱯᱟᱲᱦᱟᱣᱮᱫ ᱠᱚᱣᱟ᱾" ᱟᱫᱚ ᱮᱱᱠᱷᱟᱱ ᱟᱨᱦᱚᱸ ᱞᱮ ᱦᱚᱦᱚᱣᱟᱫᱮᱭᱟ, "ᱟᱪᱪᱷᱟ, ᱢᱟᱥᱮ ᱟᱢ ᱜᱤᱫᱽᱨᱟᱹ ᱵᱟᱢ ᱯᱟᱲᱦᱟᱣᱮᱫ ᱠᱚᱫᱚ, ᱜᱤᱫᱽᱨᱟᱹ ᱦᱮᱡ ᱠᱟᱛᱮ ᱱᱚᱰᱮ ᱠᱚ ᱫᱟᱹᱲ ᱵᱟᱲᱟᱭᱮᱫᱼᱟ, ᱪᱮᱫ ᱞᱮᱠᱟ ᱵᱮᱯᱟᱨ?" ᱟᱫᱚᱭ ᱢᱮᱱᱮᱫᱼᱟ, "ᱴᱷᱤᱠᱟᱹᱫᱟᱨ ᱨᱮ ᱠᱟᱹᱢᱤᱧ ᱡᱚᱜᱟᱲ ᱟᱠᱟᱣᱟᱱᱟ᱾" ᱛᱟᱦᱚᱞᱮ ᱠᱷᱟᱱ ᱵᱟᱹᱲᱤ ᱢᱩᱥᱠᱤᱞ ᱠᱟᱛᱷᱟ ᱫᱚ, ᱟᱫᱚ ᱢᱟᱲᱟᱝ ᱛᱮᱫᱚ ᱵᱟᱢ ᱞᱟᱹᱭᱮᱫᱼᱟ, ᱟᱨ ᱱᱚᱝᱠᱟᱢ ᱫᱟᱹᱲ ᱵᱟᱹᱜᱤᱭᱮᱫ ᱠᱚᱣᱟ᱾ ᱟᱪᱪᱷᱟ, ᱴᱷᱤᱠ ᱜᱮᱭᱟ᱾ ᱟᱫᱚ ᱮᱱᱠᱷᱟᱱ ᱩᱱᱤ ᱢᱟ ᱴᱷᱤᱠᱟᱹᱫᱟᱨ ᱠᱟᱹᱢᱤ ᱦᱤᱡᱩᱜᱼᱟᱭ᱾ ᱟᱫᱚ ᱟᱞᱮ ᱡᱟᱦᱟᱸ ᱜᱮᱞᱮ ᱡᱟᱣᱨᱟ ᱞᱮᱱᱟ, ᱟᱞᱮ ᱵᱷᱤᱛᱤᱨ ᱨᱮᱞᱮ ᱜᱟᱞᱢᱟᱨᱟᱣ ᱠᱮᱜᱼᱟ, ᱟᱨ ᱚᱠᱚᱭ ᱢᱮᱱᱟᱭᱟ? ᱞᱟᱹᱭ ᱟᱹᱫᱤᱧᱟ ᱠᱚ, ᱚᱱᱟ ᱦᱚᱨᱤ ᱢᱮᱱᱛᱮ ᱢᱤᱫᱴᱮᱱ ᱠᱩᱝᱠᱟᱹᱞ, ᱩᱱᱤ ᱦᱚᱸ ᱜᱤᱫᱽᱨᱟᱹ ᱴᱤᱭᱩᱥᱚᱱᱤ ᱯᱟᱲᱦᱟᱣ ᱵᱟᱲᱟᱭᱮᱫ ᱠᱚᱣᱟ᱾ ᱟᱪᱪᱷᱟ, ᱢᱟ ᱩᱱᱤ ᱦᱚᱦᱚᱣᱟᱭ ᱯᱮ᱾ ᱩᱱᱤ ᱦᱚᱸᱠᱚ ᱦᱚᱦᱚ ᱟᱹᱜᱩ ᱠᱮᱫᱮᱭᱟ᱾ ᱟᱫᱚᱞᱮ ᱢᱮᱛᱟᱭ ᱠᱟᱱᱟ, ᱤᱧᱤᱧ ᱢᱮᱛᱟᱭ ᱠᱟᱱᱟ, ᱱᱚᱰᱮ ᱱᱚᱜᱼᱚᱭ ᱥᱠᱩᱞ ᱵᱮᱱᱟᱣ ᱟᱠᱟᱱᱟ ᱟᱨ ᱜᱤᱫᱽᱨᱟᱹ ᱠᱚᱦᱚᱸ ᱠᱚ ᱦᱤᱡᱩᱜ ᱠᱟᱱᱟ, ᱟᱢ ᱱᱚᱰᱮᱢ ᱯᱟᱲᱦᱟᱣ ᱠᱚᱣᱟ ᱜᱤᱫᱽᱨᱟᱹ? ᱟᱫᱚ ᱩᱱᱤ ᱨᱮᱵᱮᱱ ᱮᱱᱟᱭ, ᱨᱮᱵᱮᱱ ᱮᱱᱟᱭ᱾ ᱚᱱᱟ ᱦᱳᱭ ᱛᱚᱵᱮ, ᱟᱞᱮ ᱡᱟᱦᱟᱸ ᱛᱤᱱᱟᱹᱜ ᱯᱩᱭᱥᱟᱹ ᱞᱮ ᱮᱢᱟᱢᱟ, ᱤᱱᱟᱹᱝ ᱛᱮᱜᱮ ᱯᱟᱲᱦᱟᱣ ᱦᱟᱛᱟᱲ ᱠᱚᱢ, ᱪᱤᱠᱟᱹᱛᱮ ᱱᱚᱣᱟ ᱢᱟ ᱦᱟᱨᱚᱢ ᱡᱟᱣᱨᱟ ᱠᱚᱭ ᱡᱟᱣᱨᱟ ᱛᱮ ᱱᱟᱜ ᱥᱠᱩᱞ ᱪᱟᱞᱟᱜ ᱠᱟᱱᱟ᱾ ᱩᱱᱤ ᱨᱮᱵᱮᱱ ᱮᱱᱟᱭ᱾ ᱩᱱᱤ ᱨᱮᱵᱮᱱ ᱮᱱ ᱠᱷᱟᱱᱮ, ᱩᱱᱤ ᱫᱚ ᱵᱷᱟᱜᱮ ᱯᱟᱲᱦᱟᱣ ᱠᱚᱣᱟᱭ᱾ ᱟᱹᱰᱤᱜᱟᱱ ᱜᱤᱫᱽᱨᱟᱹ ᱠᱚ ᱥᱟᱸᱜᱮᱭᱮᱱᱟ, 30-35 ᱡᱚᱱ ᱜᱤᱫᱽᱨᱟᱹ ᱠᱚ ᱦᱩᱭᱮᱱᱟ᱾ ᱟᱪᱪᱷᱟ, ᱮᱱᱠᱷᱟᱱ ᱤᱱᱟᱹᱝ ᱛᱮᱜᱮ 5-6 ᱪᱟᱸᱫᱚ ᱫᱚ ᱯᱟᱨᱚᱢᱮᱱᱟ᱾ ᱟᱫᱚ ᱤᱧ ᱦᱚᱧ ᱩᱭᱦᱟᱹᱨ ᱠᱮᱭᱟ, ᱱᱚᱝᱠᱟ ᱥᱩᱢᱩᱝ ᱛᱮᱢᱟ ᱵᱟᱝ ᱜᱟᱱᱚᱜᱼᱟ, ᱱᱚᱣᱟ ᱥᱚᱨᱠᱟᱨ ᱴᱷᱮᱱ ᱞᱟᱹᱞᱟᱹᱭ ᱦᱩᱭᱩᱜᱼᱟ ᱡᱮ ᱟᱞᱮ ᱥᱠᱩᱞ ᱞᱮ ᱵᱮᱱᱟᱣ ᱟᱠᱟᱫᱼᱟ, ᱜᱤᱫᱽᱨᱟᱹ ᱞᱮ ᱯᱟᱲᱦᱟᱣᱮᱫ ᱠᱚᱣᱟ, ᱟᱞᱮ ᱢᱟᱥᱴᱟᱨ ᱦᱟᱛᱟᱣᱮᱢ ᱟᱨ ᱱᱚᱣᱟ ᱥᱠᱩᱞ ᱢᱚᱧᱡᱩᱨ ᱢᱮ᱾ ᱱᱚᱣᱟ ᱠᱟᱛᱷᱟ ᱤᱧᱟᱹᱜ ᱢᱚᱱᱮ ᱨᱮ ᱦᱮᱡ ᱮᱱᱟ, ᱟᱞᱮ ᱦᱚᱸᱞᱮ ᱨᱚᱯᱚᱲ ᱮᱱᱟ᱾ ᱛᱟᱦᱚᱞᱮ ᱠᱷᱟᱱ ᱟᱯᱮ ᱚᱱᱟ ᱵᱟᱡᱟᱨ ᱧᱩᱛᱩᱢ ᱤᱧ ᱦᱤᱲᱤᱧᱮᱜᱼᱟ, ᱢᱟᱥᱮ ᱞᱟᱹᱭ ᱛᱟᱵᱚᱱ ᱯᱮ, ᱰᱤᱥᱴᱨᱤᱠᱴ ᱦᱮᱰᱠᱩᱣᱟᱴᱟᱨ᱾ ᱥᱩᱱᱫᱚᱨᱜᱚᱲ᱾ ᱦᱮᱸ, ᱵᱟᱹᱧ ᱟᱸᱡᱚᱢ ᱴᱷᱤᱠᱟᱹᱭᱮᱫᱼᱟ᱾ ᱥᱩᱱᱫᱚᱨᱜᱚᱲ᱾ ᱥᱩᱱᱫᱚᱨᱜᱚᱲ᱾ ᱟᱪᱪᱷᱟ, ᱮᱱᱠᱷᱟᱱ ᱥᱩᱱᱫᱚᱨᱜᱚᱲ ᱚᱠᱚᱭ ᱪᱟᱞᱟᱜᱼᱟ? ᱱᱩᱠᱩ ᱵᱟᱠᱚ ᱨᱮᱵᱮᱱᱟ, ᱱᱩᱠᱩ ᱢᱟ ᱥᱤᱯ ᱰᱤᱭᱩᱴᱤ ᱦᱚᱲ᱾ ᱟᱫᱚ ᱚᱱᱟ ᱟᱪᱪᱷᱟ, ᱤᱧᱤᱧ ᱪᱟᱞᱟᱜᱼᱟ᱾ ᱩᱲᱤᱭᱟ ᱨᱚᱲ ᱱᱟᱦᱟᱜ ᱤᱱᱠᱟᱹ ᱤᱱᱠᱟᱹᱧ ᱪᱮᱫᱮᱜᱼᱟ, ᱩᱲᱤᱭᱟ ᱨᱚᱲ ᱦᱚᱸ ᱵᱷᱟᱜᱮ ᱱᱟᱦᱟᱜ ᱵᱟᱹᱧ ᱵᱟᱲᱟᱭᱟ᱾ ᱟᱨ ᱚᱱᱟ ᱴᱷᱤᱠ ᱟᱪᱷᱮᱧ ᱪᱟᱞᱟᱜᱼᱟ᱾ ᱟᱫᱚᱧ ᱢᱮᱛᱟ ᱠᱚ ᱠᱟᱱᱟ, ᱚᱱᱟ ᱮᱰᱩᱠᱮᱥᱚᱱ ᱚᱯᱷᱤᱥ ᱫᱚ ᱚᱠᱟ ᱴᱷᱮᱱ ᱢᱮᱱᱟᱜᱼᱟ? ᱦᱟᱸᱰᱮ ᱱᱟᱦᱟᱜ ᱞᱟᱹᱭ ᱟᱹᱫᱤᱧᱟ ᱠᱚ, ᱪᱟᱞᱟᱜ ᱢᱮ ᱱᱚᱰᱮ, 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 ᱱᱚᱰᱮ᱾ ᱦᱟᱸᱰᱮ ᱥᱮᱱ ᱠᱟᱛᱮᱧ ᱠᱩᱞᱤ ᱧᱟᱢ ᱠᱮᱫ ᱠᱚᱣᱟ ᱮᱰᱩᱠᱮᱥᱚᱱ ᱚᱯᱷᱤᱥ᱾ ᱟᱫᱚ ᱚᱸᱰᱮ ᱤᱧᱤᱧ ᱥᱮᱱ ᱮᱱ ᱛᱮᱧ ᱢᱮᱛᱟᱭ ᱠᱟᱱᱟ, ᱨᱟᱩᱨᱠᱮᱞᱟ ᱨᱮᱱᱟᱜ ᱱᱟᱣᱟ ᱰᱮᱨᱟ ᱨᱮ ᱟᱹᱛᱩ ᱴᱚᱞᱟ ᱨᱮ ᱥᱠᱩᱞ ᱞᱮ ᱵᱮᱱᱟᱣ ᱟᱠᱟᱫᱼᱟ᱾ ᱚᱱᱟ ᱥᱠᱩᱞ ᱨᱮ ᱢᱤᱫᱴᱮᱱ ᱜᱮ ᱛᱟᱞᱮ ᱢᱟᱪᱮᱫ ᱟᱨ ᱜᱤᱫᱽᱨᱟᱹ ᱠᱚ ᱥᱟᱸᱜᱮᱭᱟ᱾ ᱠᱟᱛᱷᱟ ᱚᱱᱟ ᱟᱯᱮ ᱧᱮᱞ ᱟᱹᱜᱩᱭ ᱯᱮ ᱟᱨ ᱚᱱᱟ ᱢᱚᱧᱡᱩᱨ ᱯᱮ, ᱡᱮ ᱢᱟᱥᱴᱟᱨ ᱦᱚᱸ ᱡᱮᱢᱚᱱ ᱟᱯᱮ ᱥᱚᱨᱠᱟᱨ ᱛᱚᱨᱚᱯ ᱠᱷᱚᱱ ᱜᱮ ᱯᱩᱭᱥᱟᱹᱭ ᱧᱟᱢ ᱢᱟ᱾ ᱟᱪᱪᱷᱟ, ᱤᱧᱤᱧ ᱦᱮᱡ ᱮᱱᱟ, ᱨᱩᱣᱟᱹᱲ ᱦᱮᱡ ᱮᱱᱟᱹᱧ, ᱱᱚᱰᱮᱧ ᱞᱟᱹᱭᱟᱫ ᱠᱚᱣᱟ ᱡᱮ ᱵᱟᱝᱟ, ᱚᱯᱷᱤᱥᱤᱧ ᱥᱮᱱ ᱟᱠᱟᱱᱟ, ᱧᱟᱢ ᱠᱮᱫ ᱠᱚᱣᱟᱹᱧ ᱟᱨ ᱩᱱᱠᱩᱧ ᱫᱤᱱ ᱟᱠᱟᱫ ᱠᱚᱣᱟ᱾ ᱢᱮᱱᱠᱷᱟᱱ ᱚᱱᱟ ᱫᱤᱱᱮᱨ ᱫᱤᱱ ᱨᱮ ᱩᱱᱠᱩ ᱵᱟᱠᱚ ᱦᱮᱡ ᱞᱮᱱᱟ᱾ ᱩᱱᱠᱩ ᱞᱮ ᱛᱟᱺᱜᱤ ᱠᱮᱫ ᱠᱚᱣᱟ, ᱢᱤᱫ ᱫᱤᱱ, ᱵᱟᱨ ᱥᱤᱧ, ᱢᱤᱫ ᱦᱟᱯᱛᱟ, ᱵᱟᱨ ᱦᱟᱯᱛᱟ ᱞᱮ ᱛᱟᱺᱜᱤ ᱠᱮᱫ ᱠᱚᱣᱟ, ᱪᱮᱫᱟᱜ ᱵᱟᱠᱚ ᱦᱤᱡᱩᱜᱼᱟ? ᱟᱨᱦᱚᱸᱧ ᱪᱟᱞᱟᱣ ᱮᱱᱟ, ᱪᱮᱫᱟᱜ ᱜᱮ ᱵᱟᱯᱮ ᱪᱟᱞᱟᱜ ᱠᱟᱱ ᱫᱚ, ᱥᱠᱩᱞ ᱧᱮᱞ ᱟᱹᱜᱩᱭ ᱛᱟᱞᱮ ᱯᱮ᱾ ᱟᱫᱚ ᱚᱱᱠᱟᱛᱮ ᱛᱟᱭᱚᱢ ᱫᱷᱟᱣ ᱫᱚᱠᱚ ᱫᱤᱱ ᱠᱮᱜᱼᱟ ᱟᱨ ᱠᱚ ᱦᱮᱡ ᱮᱱᱟ᱾ ᱦᱮᱡ ᱮᱱᱟ ᱠᱚ ᱟᱨ ᱤᱧᱦᱚᱸ ᱱᱟᱣᱟ ᱰᱮᱨᱟᱧ ᱥᱮᱱ ᱟᱠᱟᱱᱟ᱾ ᱟᱞᱮ ᱜᱟᱛᱮ ᱠᱚᱦᱚᱸᱧ ᱞᱟᱹᱭ ᱟᱠᱟᱫ ᱠᱚᱣᱟ ᱡᱮ ᱛᱮᱦᱮᱧ ᱱᱟᱜ ᱥᱩᱱᱫᱚᱨᱜᱚᱲ ᱠᱷᱚᱱ ᱚᱯᱷᱤᱥᱟᱨ ᱠᱚ ᱦᱤᱡᱩᱜᱼᱟ, ᱟᱵᱚᱣᱟᱜ ᱥᱠᱩᱞ ᱠᱚ ᱪᱮᱠᱟ᱾ ᱦᱳ, ᱧᱮᱞ ᱠᱮᱫ ᱠᱚᱣᱟ ᱠᱚ, ᱜᱤᱫᱽᱨᱟᱹ ᱠᱚ ᱠᱩᱞᱤ ᱠᱮᱫ ᱠᱚᱣᱟ᱾ ᱟᱫᱚ ᱩᱱ ᱡᱚᱠᱷᱚᱡ ᱤᱱᱟᱹᱝ ᱛᱮᱜᱮ ᱤᱧ ᱢᱚᱱᱮ ᱢᱚᱱᱮ ᱛᱮ ᱪᱮᱫ ᱤᱧ ᱪᱤᱠᱟᱹ ᱟᱠᱟᱫᱼᱟ, ᱦᱤᱱᱫᱤ ᱢᱤᱰᱤᱭᱟᱢ ᱜᱤᱫᱽᱨᱟᱹ ᱦᱚᱸ ᱵᱟᱨᱭᱟ ᱯᱮᱭᱟ ᱱᱟᱜ ᱤᱧ ᱧᱟᱢ ᱟᱠᱟᱫ ᱠᱚᱣᱟ᱾ ᱟᱫᱚ ᱦᱟᱸᱰᱮᱧ ᱢᱮᱛᱟ ᱠᱚ ᱠᱟᱱᱟ ᱱᱟᱜ ᱥᱩᱱᱫᱚᱨᱜᱚᱲ ᱨᱮ ᱡᱮ ᱵᱟᱝᱟ, ᱟᱞᱮ ᱫᱚ ᱩᱲᱤᱭᱟ ᱟᱨ ᱦᱤᱱᱫᱤ ᱵᱟᱨᱭᱟ ᱢᱤᱰᱤᱭᱟᱢ ᱛᱮ ᱥᱠᱩᱞ ᱞᱮ ᱮᱦᱚᱵ ᱟᱠᱟᱫᱼᱟ᱾ ᱟᱫᱚ ᱚᱱᱟ ᱠᱟᱛᱷᱟ ᱢᱟ ᱠᱚ ᱟᱸᱡᱚᱢ ᱟᱠᱟᱫᱼᱟ, ᱱᱚᱰᱮ ᱠᱚ ᱦᱮᱡ ᱠᱟᱛᱮ ᱠᱚ ᱠᱩᱞᱤ ᱠᱟᱱᱟ᱾ ᱟᱫᱚ ᱦᱤᱱᱫᱤ ᱢᱤᱰᱤᱭᱟᱢ ᱜᱤᱫᱽᱨᱟᱹ ᱫᱚᱠᱚ ᱵᱟᱨᱭᱟ ᱯᱮᱭᱟᱜ ᱜᱮᱭᱟ, ᱩᱲᱤᱭᱟ ᱢᱤᱰᱤᱭᱟᱢ ᱜᱤᱫᱽᱨᱟᱹ ᱜᱮ ᱡᱚᱛᱚ᱾ ᱟᱫᱚ ᱡᱟᱦᱟᱸᱭ ᱧᱮᱧᱮᱞᱮ ᱦᱤᱡᱩᱜ ᱠᱟᱱᱟ, ᱧᱮᱞ ᱵᱟᱲᱟ ᱠᱩᱞᱤ ᱵᱟᱲᱟ ᱠᱟᱛᱮ ᱟᱫᱚ ᱤᱧᱮ ᱢᱤᱛᱟᱹᱧ ᱠᱟᱱᱟ, ᱟᱭᱟ, ᱱᱚᱣᱟ ᱩᱲᱤᱭᱟ ᱢᱤᱰᱤᱭᱟᱢ ᱥᱠᱩᱞ ᱜᱮ ᱱᱟᱦᱟᱜ ᱞᱮ ᱢᱚᱧᱡᱩᱨᱮᱜᱼᱟ, ᱦᱤᱱᱫᱤ ᱫᱚ ᱵᱟᱞᱮ ᱢᱚᱧᱡᱩᱨᱟ᱾ ᱪᱤᱠᱟᱹᱛᱮ ᱱᱚᱰᱮ ᱦᱤᱱᱫᱤ ᱯᱩᱛᱷᱤ ᱧᱟᱢ ᱦᱚᱸ ᱢᱩᱥᱠᱤᱞ ᱜᱮᱭᱟ ᱟᱨ ᱦᱤᱱᱫᱤ ᱢᱟᱥᱴᱟᱨ ᱧᱟᱢ ᱦᱚᱸ ᱢᱩᱥᱠᱤᱞ ᱜᱮᱭᱟ᱾ ᱚᱱᱟᱛᱮ ᱦᱤᱱᱫᱤ ᱥᱮᱠᱥᱚᱱ ᱫᱚ ᱥᱮ ᱦᱤᱱᱫᱤ ᱩᱲᱤᱭᱟ ᱥᱠᱩᱞ ᱫᱚ ᱵᱟᱞᱮ ᱢᱚᱧᱡᱩᱨᱟ᱾ ᱴᱷᱤᱠ ᱜᱮᱭᱟ, ᱴᱷᱤᱠ ᱜᱮᱭᱟ, ᱚᱱᱟ ᱩᱲᱤᱭᱟ ᱨᱮᱦᱚᱸ ᱢᱚᱧᱡᱩᱨ ᱯᱮ ᱩᱲᱤᱭᱟ ᱠᱚ ᱢᱚᱧᱡᱩᱨ ᱠᱮᱜᱼᱟ᱾ ᱚᱱᱠᱟᱛᱮ ᱢᱚᱧᱡᱩᱨ ᱠᱟᱛᱮ ᱩᱱᱤ ᱦᱩᱨᱤ ᱢᱟᱥᱴᱟᱨ ᱜᱮ ᱥᱚᱨᱠᱟᱨᱤ ᱡᱟᱦᱟᱸ ᱵᱮᱛᱚᱱ ᱢᱟᱹᱱ, ᱚᱱᱟ ᱮᱦᱚᱵ ᱠᱮᱜᱼᱟᱭ᱾ ᱟᱫᱚ ᱚᱱᱠᱟᱛᱮ ᱮᱱᱠᱷᱟᱱ ᱱᱚᱣᱟ ᱢᱟ ᱢᱚᱧᱡᱩᱨ ᱮᱱᱟ ᱟᱨ ᱠᱚ ᱵᱟᱰᱟᱭ ᱠᱮᱫᱟ, ᱦᱟᱱᱮ ᱵᱚᱱᱟᱭ ᱥᱮᱫ ᱨᱮᱱ ᱟᱨ ᱤᱱᱟᱹ ᱥᱩᱨ ᱠᱚᱨᱮᱱ ᱢᱟᱪᱮᱫ ᱪᱮᱫ ᱠᱚ ᱢᱚᱱᱮᱭᱟ, ᱟᱪᱪᱷᱟ, ᱚᱠᱟᱨᱮ ᱴᱨᱟᱱᱥᱯᱷᱟᱨ ᱠᱟᱛᱮ ᱡᱮᱢᱚᱱ ᱨᱟᱣᱩᱨᱠᱮᱞᱟ ᱥᱩᱨ ᱠᱚ ᱥᱮᱱᱚᱜ ᱢᱟ, ᱱᱚᱛᱮ ᱠᱚ ᱦᱤᱡᱩᱜ ᱢᱟ᱾ ᱩᱱᱠᱩ ᱠᱚ ᱵᱟᱲᱟᱭ ᱧᱟᱢ ᱠᱮᱫᱟ ᱨᱟᱣᱩᱨᱠᱮᱞᱟ ᱨᱮᱱᱟᱜ ᱱᱟᱣᱟ ᱰᱮᱨᱟ ᱨᱮ ᱥᱠᱩᱞ ᱵᱮᱱᱟᱣ ᱟᱠᱟᱱᱟ ᱟᱨ ᱚᱸᱰᱮ ᱴᱤᱪᱟᱨ ᱫᱚᱨᱠᱟᱨ, ᱟᱨ ᱩᱱᱠᱩ ᱫᱚ ᱦᱟᱱᱛᱮ ᱜᱟᱞᱢᱟᱨᱟᱣ ᱵᱟᱲᱟ ᱠᱟᱛᱮ ᱱᱚᱰᱮ ᱯᱳᱥᱴᱤᱝᱚᱜ ᱞᱟᱹᱜᱤᱫ ᱠᱚ ᱟᱹᱰᱤ ᱠᱚ ᱡᱳᱨ ᱠᱮᱜᱼᱟ᱾ ᱟᱪᱪᱷᱟ, ᱦᱳ, ᱦᱮᱡ ᱦᱚᱸᱠᱚ ᱦᱤᱡᱩᱜ ᱠᱟᱱᱟ, ᱥᱚᱨᱠᱟᱨᱤ ᱱᱤᱭᱚᱢ ᱦᱤᱥᱟᱹᱵ ᱛᱮᱠᱚ ᱦᱤᱡᱩᱜᱼᱟ, ᱚᱱᱟ ᱢᱟ ᱵᱟᱝ ᱢᱟᱱᱟ ᱫᱟᱲᱮᱭᱟᱭᱟ᱾ ᱢᱟᱲᱟᱝ ᱛᱮ ᱢᱤᱫᱴᱟᱝ ᱢᱟᱥᱴᱟᱨᱮ ᱦᱮᱡ ᱞᱮᱱᱟ, ᱩᱱᱤ ᱫᱚ ᱵᱤᱥᱮᱥ ᱚᱥᱩᱵᱤᱫᱷᱟ ᱵᱟᱭ ᱟᱹᱜᱩ ᱞᱮᱫᱼᱟ᱾ ᱩᱱᱤ ᱛᱟᱭᱚᱢ ᱛᱮ ᱡᱚᱠᱷᱚᱱ ᱟᱨ ᱢᱤᱫᱴᱟᱝ ᱢᱤᱥᱨᱚ ᱢᱟᱥᱴᱟᱨ ᱦᱮᱡ ᱮᱱᱟ, ᱩᱱᱤ ᱫᱚ ᱚᱥᱩᱵᱤᱫᱷᱟᱭ ᱵᱮᱱᱟᱣ ᱠᱮᱫᱼᱟ᱾ ᱟᱪᱪᱷᱟ, ᱩᱱᱤ ᱫᱚᱭ ᱪᱤᱠᱟᱹ ᱠᱮᱜᱼᱟ ᱡᱮ ᱟᱞᱮ ᱦᱚᱨᱤ ᱢᱟᱥᱴᱟᱨ ᱡᱟᱦᱟᱸ ᱞᱮ ᱱᱚᱰᱮ ᱞᱮ ᱧᱟᱢ ᱟᱠᱟᱫᱮᱭᱟ, ᱟᱪᱪᱷᱟ, ᱦᱮᱸ, ᱥᱠᱩᱞ ᱨᱮᱱᱟᱜ ᱠᱟᱛᱷᱟ ᱛᱮᱫ ᱤᱧ ᱢᱩᱪᱟᱹᱫ ᱞᱮᱜᱮ, ᱦᱮᱸ᱾ ᱟᱫᱚ ᱩᱱᱤ ᱪᱮᱫ ᱮ ᱪᱤᱠᱟᱹ ᱠᱮᱜᱼᱟ, ᱩᱱᱤ ᱢᱟᱱᱮ ᱢᱤᱥᱨᱚ ᱢᱟᱥᱴᱟᱨ, ᱩᱱᱤ ᱫᱚ ᱦᱚᱨᱤᱭᱟᱜ ᱯᱤᱪᱷᱟᱹ ᱨᱮ ᱞᱟᱜᱟᱣ ᱮᱱᱟᱭ᱾ ᱦᱚᱨᱤ ᱫᱚᱭ ᱚᱠᱚᱭ ᱠᱟᱱᱟ, ᱥᱟᱨᱴᱤᱯᱷᱤᱠᱮᱴ ᱫᱚ ᱚᱠᱚᱭᱟᱜ ᱠᱟᱱᱟ, ᱟᱡᱟᱜ ᱟᱹᱛᱩ ᱚᱲᱟᱜ ᱚᱠᱟᱨᱮ, ᱱᱚᱣᱟ ᱠᱚ ᱢᱮᱱ ᱠᱟᱛᱮ ᱩᱱᱤ ᱰᱤᱯᱟᱨᱴᱢᱮᱱᱴ ᱨᱮ ᱠᱚᱢᱯᱞᱮᱱ ᱠᱮᱜᱼᱟᱭ ᱡᱮ ᱡᱟᱦᱟᱸᱭ ᱢᱟᱥᱴᱟᱨ ᱠᱚ ᱮᱯᱚᱭᱮᱱᱴᱢᱮᱱᱴ ᱠᱟᱫᱮᱭᱟ, ᱩᱱᱤ ᱫᱚ ᱦᱚᱨᱤ ᱫᱚᱭ ᱵᱟᱝ ᱠᱟᱱᱟ, ᱦᱚᱨᱤ ᱫᱚ ᱮᱴᱟᱜ ᱦᱚᱲ ᱠᱟᱱᱟ, ᱟᱨ ᱦᱚᱨᱤᱭᱟᱜ ᱥᱟᱨᱴᱤᱯᱷᱤᱠᱮᱴ ᱛᱮ ᱱᱩᱭ ᱫᱚ ᱠᱚ ᱟᱹᱪᱩ ᱟᱠᱟᱫᱮᱭᱟ᱾ ᱦᱚᱨᱤ ᱦᱚᱸ ᱱᱚᱣᱟ ᱠᱟᱛᱷᱟᱭ ᱵᱟᱲᱟᱭ ᱜᱚᱫ ᱠᱮᱜᱼᱟ᱾ ᱤᱧ ᱦᱚᱸ ᱱᱚᱣᱟ ᱠᱟᱛᱷᱟ ᱢᱟᱲᱟᱝ ᱛᱮ ᱞᱟᱹᱭ ᱟᱹᱫᱤᱧᱟᱭ ᱡᱮ ᱱᱚᱜᱼᱚ ᱱᱚᱝᱠᱟᱱ ᱠᱟᱛᱷᱟ ᱥᱮᱴᱮᱨ ᱟᱠᱟᱱᱟ᱾ ᱟᱫᱚ ᱤᱧ ᱩᱱᱤᱧ ᱠᱩᱞᱤᱭᱮ ᱠᱟᱱᱟ, ᱫᱮᱠᱷᱚ, ᱟᱢᱤᱧ ᱰᱩᱵᱟᱹᱣ ᱢᱮᱭᱟ ᱵᱟᱠᱷᱟᱱᱤᱧ ᱵᱟᱧᱪᱟᱣ ᱢᱮᱭᱟ, ᱛᱚ ᱥᱚᱛ ᱠᱟᱛᱷᱟ ᱤᱧ ᱴᱷᱮᱱ ᱞᱟᱹᱭ ᱢᱮ, ᱟᱢᱟᱜ ᱥᱟᱨᱴᱤᱯᱷᱤᱠᱮᱴ ᱥᱮ ᱵᱟᱝ ᱠᱟᱱᱟ, ᱟᱨ ᱟᱢᱮᱢ ᱦᱚᱨᱤ ᱠᱟᱱᱟ ᱥᱮ ᱵᱟᱝ ᱠᱟᱱᱟ? ᱦᱮᱸ, ᱟᱫᱚ ᱟᱜᱟ ᱪᱮᱫ ᱤᱧ ᱢᱮᱱᱟ, ᱞᱟᱡ ᱡᱟᱞᱟ ᱛᱤᱧ ᱢᱮᱱ ᱟᱠᱟᱫ ᱜᱮᱭᱟ᱾ ᱛᱟᱦᱚᱞᱮ ᱠᱷᱟᱱ ᱡᱩᱫᱤ ᱟᱢ ᱦᱚᱨᱤᱢ ᱵᱟᱝ ᱠᱟᱱᱟ ᱟᱨ ᱥᱟᱨᱴᱤᱯᱷᱤᱠᱮᱴ ᱵᱟᱝ ᱠᱟᱱᱟ, ᱛᱟᱦᱚᱞᱮ ᱠᱷᱟᱱ ᱟᱢ ᱫᱚ ᱱᱚᱣᱟ ᱜᱮ ᱨᱚᱲ ᱢᱮ ᱮᱱᱠᱷᱟᱱ ᱟᱢᱤᱧ ᱵᱟᱧᱪᱟᱣ ᱢᱮᱭᱟ, ᱟᱨ ᱵᱟᱝᱠᱷᱟᱱ ᱫᱚ ᱱᱟᱦᱟᱜ ᱤᱧ ᱵᱷᱟᱥᱟᱣ ᱜᱚᱫ ᱠᱟᱢᱟ᱾ ᱟᱫᱚ ᱟᱡ ᱡᱟᱸᱜᱟᱭ ᱡᱚᱴᱮᱫ ᱮᱱᱟ, ᱥᱟᱵ ᱩᱛᱟᱹᱨ ᱜᱚᱫ ᱠᱮᱜᱼᱟᱭ, ᱨᱟᱜ ᱩᱛᱟᱹᱨ ᱜᱚᱫ ᱠᱮᱜᱼᱟᱭ, ᱠᱟᱛᱷᱟᱡ ᱵᱟᱧᱪᱟᱣᱤᱧ ᱢᱮ, ᱠᱟᱛᱷᱟ ᱴᱷᱤᱠ ᱤᱧ ᱵᱟᱧᱪᱟᱣ ᱢᱮᱭᱟ᱾ ᱱᱚᱣᱟ ᱥᱠᱩᱞ ᱪᱮᱫ ᱠᱚ ᱦᱮᱡ ᱮᱱᱟ, ᱚᱱᱟ ᱨᱮᱱᱟᱜ ᱩᱱᱤ ᱦᱩᱲᱤ ᱠᱟᱱᱟᱭ ᱥᱮ ᱵᱟᱝ ᱠᱟᱱᱟᱭ, ᱱᱚᱰᱮ ᱠᱚ ᱦᱮᱡ ᱮᱱᱟ, ᱤᱧ ᱦᱚᱸᱠᱚ ᱠᱷᱚᱵᱚᱨ ᱟᱹᱫᱤᱧᱟ᱾ ᱟᱫᱚ ᱥᱠᱩᱞᱤᱧ ᱪᱟᱞᱟᱣ ᱮᱱᱟ, ᱩᱱᱠᱩ ᱥᱩᱱᱫᱚᱨᱜᱚᱲ ᱠᱷᱚᱱ ᱠᱚ ᱦᱮᱡ ᱮᱱᱟ, ᱟᱨ ᱪᱮᱫ ᱠᱚᱠᱚ ᱠᱩᱞᱤ ᱠᱮᱫᱮᱭᱟ᱾ ᱠᱩᱞᱤ ᱠᱟᱛᱮ ᱟᱫᱚ ᱠᱚ ᱤᱧ ᱠᱚ ᱢᱤᱛᱟᱹᱧ ᱠᱟᱱᱟ, ᱱᱩᱭ ᱡᱮ ᱦᱩᱲᱤ ᱠᱟᱱᱟ ᱟᱨ ᱱᱚᱣᱟ ᱡᱮ ᱟᱡᱟᱜ ᱥᱟᱨᱴᱤᱯᱷᱤᱠᱮᱴ ᱠᱟᱱᱟ, ᱟᱢ ᱪᱮᱫ ᱞᱮᱠᱟᱛᱮᱢ ᱵᱟᱲᱟᱭ ᱠᱮᱜᱼᱟ? ᱟᱫᱚᱧ ᱢᱮᱱᱟ, ᱩᱱᱤ ᱟᱡ ᱮ ᱤᱢᱟᱹᱧ ᱠᱟᱱᱟ, ᱫᱮᱠᱷᱟᱣᱟᱹᱧ ᱠᱟᱱᱟ, ᱟᱡ ᱮ ᱥᱟᱵ ᱟᱠᱟᱫᱼᱟ, ᱤᱧᱮ ᱪᱟᱞᱟᱹᱧ ᱠᱟᱱᱟ, ᱟᱡᱟᱜ ᱵᱟᱝᱠᱷᱟᱱ ᱫᱚ ᱚᱠᱚᱭᱟᱜ ᱮᱴᱟᱜ ᱦᱚᱲᱟᱜ ᱫᱚᱭ ᱟᱹᱜᱩᱭᱟ? ᱚᱱᱟᱛᱮ ᱤᱧᱤᱧ ᱯᱟᱹᱛᱭᱟᱹᱣ ᱮᱱᱟ ᱡᱮ ᱱᱩᱭ ᱦᱩᱲᱤ ᱠᱟᱱ ᱜᱮᱭᱟᱭ, ᱟᱡᱟᱜ ᱥᱟᱨᱴᱤᱯᱷᱤᱠᱮᱴ ᱠᱟᱱ ᱜᱮᱭᱟ᱾ ᱟᱨ ᱪᱮᱫ ᱮᱢ ᱵᱟᱲᱟᱭᱟ? ᱟᱹᱛᱩ ᱫᱤᱥᱚᱢ ᱮᱢ ᱵᱟᱲᱟᱭᱟ? ᱚᱠᱟᱱᱤᱡ ᱠᱟᱱᱟᱭ, ᱛᱤᱸᱜᱩᱭᱟ ᱠᱚ, ᱪᱤᱠᱟᱹᱜ ᱠᱟᱱᱟ, ᱚᱱᱟ ᱠᱚ ᱪᱮᱫ ᱮᱢ ᱵᱟᱲᱟᱭᱟ? ᱤᱧ ᱫᱚ ᱩᱱᱤ ᱦᱚᱲᱤᱧ ᱢᱤᱫ ᱵᱟᱲᱟᱭᱟ ᱟᱨ ᱱᱚᱣᱟ ᱥᱟᱨᱴᱤᱯᱷᱤᱠᱮᱴ ᱤᱧ ᱵᱟᱲᱟᱭᱟ᱾ ᱤᱱᱟᱹᱛᱮ ᱤᱧ ᱫᱚ ᱱᱩᱭ ᱫᱚᱧ ᱮᱯᱚᱭᱮᱱᱴᱢᱮᱱᱴ ᱟᱠᱟᱫᱮᱭᱟ, ᱟᱨ ᱚᱱᱟ ᱠᱷᱚᱱ ᱵᱮᱥᱤ ᱫᱚ ᱵᱟᱹᱧ ᱵᱟᱲᱟᱭᱟ᱾ ᱟᱪᱪᱷᱟ, ᱦᱳᱭ, ᱚᱱᱟ ᱠᱟᱛᱷᱟ ᱵᱟᱝ ᱤᱭᱟᱹ ᱞᱮᱱᱟ, ᱵᱟᱝ ᱪᱟᱵᱟ ᱞᱮᱱᱟ᱾ ᱚᱱᱟ ᱛᱟᱠ ᱨᱮ ᱤᱧ ᱦᱚᱲᱤᱧ ᱢᱮᱛᱟᱭ ᱠᱟᱱᱟ, ᱟᱢ ᱱᱚᱰᱮ ᱠᱷᱚᱱ ᱯᱷᱟᱥᱟᱜ ᱨᱮᱱᱟᱜ ᱪᱮᱥᱴᱟᱭ ᱢᱮ, ᱮᱴᱟᱜ ᱥᱮᱱ ᱴᱨᱟᱱᱥᱯᱷᱟᱨᱚᱜ ᱢᱮ, ᱟᱨ ᱵᱟᱝᱠᱷᱟᱱ ᱫᱚ ᱱᱟᱦᱟᱜ ᱪᱤᱠᱟᱹᱛᱮ ᱫᱤᱱ ᱫᱚ ᱵᱟᱝ ᱥᱚᱢᱟᱱᱟ᱾ ᱟᱨ ᱩᱱᱤ ᱚᱸᱰᱮ ᱠᱷᱚᱱᱮ ᱥᱟᱦᱟᱭᱮᱱᱟ᱾ ᱟᱨ ᱟᱨᱦᱚᱸ ᱢᱟᱥᱴᱟᱨ ᱚᱸᱰᱮ ᱠᱚ ᱦᱮᱡ ᱡᱩᱴᱤᱡ ᱮᱱᱟ, ᱵᱟᱨᱭᱟ ᱢᱟᱥᱴᱟᱨ ᱮᱱᱟ ᱠᱤᱱ, ᱜᱤᱫᱽᱨᱟᱹ ᱠᱚ ᱥᱟᱸᱜᱮᱭᱮᱱᱟ᱾ ᱚᱱᱠᱟᱱ ᱚᱠᱛᱚ ᱨᱮ ᱨᱚᱲ ᱢᱤᱫᱴᱮᱱ ᱨᱟᱠᱟᱵ ᱮᱱᱟ ᱱᱟᱣᱟ ᱰᱮᱨᱟ ᱨᱮ, ᱡᱮ ᱥᱚᱢᱟᱭ, ᱨᱩᱯᱟᱹᱭ ᱟᱨ ᱥᱚᱵᱷᱟ, ᱱᱩᱠᱩ ᱫᱚ ᱱᱟᱣᱟ ᱰᱮᱨᱟ ᱦᱚᱲ ᱫᱚᱠᱚ ᱵᱟᱝ ᱠᱟᱱᱟ᱾ ᱱᱩᱠᱩ ᱫᱚ ᱵᱚᱰᱟᱨ ᱤᱱᱰᱤᱭᱟ ᱨᱮᱠᱚ ᱛᱟᱦᱮᱱᱟ᱾ ᱟᱠᱚᱨᱮᱱ ᱜᱤᱫᱽᱨᱟᱹ ᱫᱚ ᱱᱚᱰᱮ ᱫᱚ ᱵᱟᱠᱚ ᱯᱟᱲᱦᱟᱜᱼᱟ ᱟᱨ ᱟᱠᱚᱜᱮ ᱱᱚᱰᱮ ᱫᱚᱠᱚ ᱜᱚᱢᱠᱮ ᱟᱠᱟᱱᱟ᱾ ᱟᱞᱮ ᱱᱟᱣᱟ ᱰᱮᱨᱟ ᱦᱚᱲ ᱯᱩᱭᱥᱟᱹ ᱞᱮ ᱮᱢᱚᱜᱼᱟ ᱟᱨ ᱚᱱᱟ ᱯᱩᱭᱥᱟᱹ ᱛᱮ ᱱᱚᱰᱮ ᱠᱟᱹᱢᱤᱜ ᱠᱟᱱᱟ ᱟᱨ ᱧᱩᱛᱩᱢᱚᱜ ᱠᱟᱱᱟ ᱠᱚ ᱟᱠᱚ᱾ ᱟᱫᱚ ᱚᱱᱟ ᱢᱤᱫ ᱫᱤᱱ ᱢᱤᱫᱴᱟᱝ ᱜᱚᱢᱠᱮ ᱢᱤᱛᱟᱹᱧ ᱠᱟᱱᱟᱭ, ᱟᱪᱪᱷᱟ, ᱱᱚᱜᱼᱚ ᱱᱚᱝᱠᱟᱱ ᱠᱟᱛᱷᱟ ᱫᱚ, ᱟᱯᱮ ᱯᱮ ᱧᱩᱛᱩᱢᱚᱜ ᱠᱟᱱᱟ ᱱᱟᱣᱟ ᱰᱮᱨᱟ ᱥᱠᱩᱞ ᱨᱮ, ᱟᱨ ᱟᱯᱮ ᱢᱟ ᱦᱟᱱᱮ ᱢᱚᱰᱮᱞ ᱨᱮᱯᱮ ᱛᱟᱦᱮᱱᱟ᱾ ᱦᱳᱭ, ᱚᱸᱰᱮ ᱞᱮ ᱛᱟᱦᱮᱱᱟ᱾ ᱟᱫᱚ ᱟᱹᱲᱤᱥᱚᱜ ᱠᱟᱱᱟ ᱠᱚ ᱱᱟᱣᱟ ᱰᱮᱨᱟ ᱦᱚᱲ᱾ ᱦᱮᱸ, ᱴᱷᱤᱠ ᱜᱮᱭᱟ, ᱟᱹᱲᱤᱥᱚᱜ ᱥᱟᱵᱷᱟᱵᱤᱠ ᱡᱤᱱᱤᱥ ᱠᱟᱱᱟ᱾ ᱟᱫᱚ ᱟᱞᱮ ᱢᱤᱴᱤᱝ ᱠᱮᱜᱼᱟ ᱞᱮ, ᱤᱧ ᱢᱤᱴᱤᱝ ᱤᱧ ᱦᱚᱦᱚ ᱠᱮᱜᱼᱟ᱾ ᱢᱤᱴᱤᱝ ᱦᱚᱦᱚ ᱠᱟᱛᱮ ᱟᱫᱚᱧ ᱢᱮᱛᱟᱭ ᱠᱟᱱᱟ, ᱫᱮᱠᱷᱚ, ᱥᱠᱩᱞ ᱢᱟᱵᱚ ᱠᱮᱴᱮᱡ ᱠᱮᱜᱼᱟ, ᱢᱟᱥᱴᱟᱨ ᱦᱚᱸᱠᱚ ᱥᱟᱸᱜᱮᱭᱮᱱᱟ, ᱜᱤᱫᱽᱨᱟᱹ ᱦᱚᱸᱠᱚ ᱥᱟᱸᱜᱮᱭᱮᱱᱟ, ᱛᱚᱵᱮ ᱱᱤᱛᱚᱜ ᱠᱟᱛᱷᱟ ᱨᱟᱠᱟᱵ ᱮᱱᱟ, ᱥᱚᱱᱟᱭ ᱨᱩᱯᱟᱹᱭ ᱟᱨ ᱥᱚᱵᱷᱟ ᱫᱚ ᱪᱮᱫᱟᱜ ᱠᱚ ᱧᱩᱛᱩᱢ ᱠᱟᱱᱟ ᱥᱠᱩᱞ ᱨᱮ? ᱟᱞᱮ ᱠᱷᱚᱨᱪᱟ ᱞᱮ ᱮᱢᱚᱜᱼᱟ ᱟᱨ ᱩᱱᱠᱩ ᱧᱩᱛᱩᱢᱚᱜᱼᱟ᱾ ᱛᱟᱦᱚᱞᱮ ᱠᱷᱟᱱ ᱱᱚᱝᱠᱟᱭᱟᱵᱚ, ᱡᱟᱦᱟᱸᱭ ᱨᱮᱱ ᱜᱤᱫᱽᱨᱟᱹ ᱠᱚ ᱚᱞᱚᱜ ᱠᱟᱱᱟ, ᱡᱟᱦᱟᱸᱭ ᱟᱹᱛᱩ ᱦᱚᱲ ᱱᱚᱰᱮ ᱢᱮᱱᱟᱜ ᱠᱚᱣᱟ, ᱩᱱᱠᱩ ᱜᱮ ᱠᱚ ᱧᱩᱛᱩᱢᱚᱜ ᱢᱟ, ᱩᱱᱠᱩᱣᱟᱜ ᱠᱟᱹᱢᱤ ᱠᱟᱨᱫᱷᱟᱹᱱᱤ ᱠᱟᱱᱟ᱾ ᱛᱟᱦᱚᱞᱮ ᱠᱷᱟᱱ ᱛᱮᱦᱮᱧ ᱥᱠᱩᱞ ᱨᱤᱱ ᱯᱨᱮᱥᱤᱰᱮᱱᱴ ᱟᱨ ᱥᱮᱠᱨᱮᱴᱟᱨᱤ ᱵᱚ ᱧᱟᱢ ᱠᱤᱱᱟ, ᱟᱨ ᱢᱟ ᱛᱮᱦᱮᱧ ᱠᱷᱚᱱ ᱫᱚ ᱟᱯᱮ ᱜᱮ᱾ ᱟᱨ ᱤᱱᱟᱹ ᱦᱤᱞᱳᱜ ᱠᱷᱚᱱᱞᱮ ᱧᱟᱢ ᱠᱮᱫ ᱠᱚᱣᱟ ᱯᱚᱫᱽᱫᱚ ᱱᱟᱭᱮᱠ ᱥᱮᱠᱨᱮᱴᱟᱨᱤ, ᱟᱨ ᱢᱤᱫ ᱦᱚᱲ ᱚᱠᱚᱭ ᱜᱚᱢᱠᱮ ᱫᱚ ᱦᱟᱸᱜ ᱯᱨᱮᱥᱤᱰᱮᱱᱴ ᱮ ᱛᱟᱦᱮᱸ ᱠᱟᱱᱟ, ᱵᱟᱹᱧ ᱴᱷᱤᱠᱟᱹᱭᱮᱫᱼᱟ᱾ ᱩᱱᱠᱩ ᱞᱮ ᱦᱮᱱᱰ ᱳᱵᱷᱟᱨ ᱟᱫ ᱠᱚᱣᱟ᱾ ᱤᱱ ᱦᱤᱞᱳᱜ ᱠᱷᱚᱱ ᱥᱠᱩᱞ ᱪᱟᱞᱟᱜ ᱟᱞᱮ ᱩᱱ ᱫᱚ, ᱥᱠᱩᱞ ᱧᱩᱛᱩᱢ ᱛᱮᱫᱚ ᱟᱫᱚ ᱵᱟᱞᱮ ᱪᱟᱞᱟᱜᱼᱟ᱾ ᱟᱨ ᱛᱚᱵᱮ ᱚᱸᱰᱮ 26 ᱡᱟᱱᱩᱣᱟᱨᱤ ᱦᱚᱸᱞᱮ ᱢᱟᱱᱟᱣᱟ, ᱜᱩᱨᱩ ᱢᱟᱱᱤ ᱦᱚᱸᱞᱮ ᱢᱟᱱᱟᱣᱟ, ᱵᱟᱹᱭᱥᱟᱹᱠᱷ ᱠᱩᱱᱟᱹᱢᱤ ᱨᱮᱜᱮ ᱞᱮ ᱢᱟᱱᱟᱣᱟ, ᱱᱚᱝᱠᱟ ᱱᱚᱝᱠᱟ᱾ ᱛᱚᱵᱮ ᱟᱞᱮ ᱫᱚ ᱥᱮᱱᱚᱜ ᱫᱚ ᱞᱮᱛᱟᱲ ᱜᱮ ᱢᱮᱱᱟᱜᱼᱟ ᱱᱟᱣᱟ ᱰᱮᱨᱟ ᱫᱚ᱾ ᱢᱤᱫ ᱫᱷᱟᱣ ᱱᱚᱝᱠᱟ 26 ᱡᱟᱱᱩᱣᱟᱨᱤ ᱨᱮ ᱚᱸᱰᱮ ᱞᱮ ᱴᱟᱴᱠᱟ ᱛᱮᱞᱮ ᱡᱚᱴᱟᱜᱼᱟ᱾ ᱚᱸᱰᱮ ᱫᱚ ᱪᱤᱴᱷᱤ ᱠᱚᱫᱚ ᱚᱠᱟᱨᱮᱢ ᱧᱟᱢᱟ? ᱴᱟᱴᱠᱟᱢ ᱦᱚᱦᱚ ᱧᱟᱢᱮ ᱢᱮ, ᱦᱟᱱᱟ ᱴᱚᱞᱟ ᱱᱚᱣᱟ ᱴᱚᱞᱟ ᱨᱮ ᱦᱚᱲ ᱦᱚᱸᱠᱚ ᱡᱩᱞᱩᱢᱟ᱾ ᱡᱟᱦᱟᱸᱭ ᱜᱮ ᱢᱮᱛᱟᱭ, "ᱫᱩᱭᱟ ᱵᱟᱹᱵᱩ, ᱩᱱᱤ ᱦᱚᱦᱚᱣᱟᱭ ᱢᱮ, ᱦᱟᱹᱱᱤ ᱦᱚᱦᱚᱣᱟᱭ ᱢᱮ, ᱦᱟᱹᱱᱤ ᱦᱚᱦᱚᱣᱟᱭ ᱢᱮ", ᱴᱟᱴᱠᱟ ᱠᱚ ᱫᱟᱹᱲᱟ, ᱴᱟᱴᱠᱟ ᱠᱚ ᱪᱟᱞᱟᱜᱼᱟ, ᱦᱚᱦᱚ ᱧᱟᱢ ᱟᱹᱜᱩ ᱠᱚᱣᱟ ᱠᱚ᱾ ᱟᱫᱚ ᱟᱞᱮ 26 ᱡᱟᱱᱩᱣᱟᱨᱤ ᱱᱟᱦᱟᱜ ᱞᱮ ᱢᱟᱱᱟᱣᱮᱫᱼᱟ᱾ ᱱᱤᱭᱚᱢ ᱦᱤᱥᱟᱹᱵ ᱛᱮ ᱯᱚᱛᱟᱠᱟ ᱠᱚᱦᱚᱸ ᱞᱮ ᱩᱰᱟᱹᱣ ᱠᱮᱜᱼᱟ ᱟᱨ ᱢᱤᱫ ᱵᱟᱨ ᱠᱟᱛᱷᱟ ᱞᱮ ᱨᱚᱲ ᱠᱮᱜᱼᱟ᱾ ᱥᱚᱢᱟᱭ ᱵᱟᱹᱵᱩ ᱤᱱᱟᱹ ᱚᱠᱛᱚ ᱨᱮ ᱪᱮᱫ ᱮ ᱪᱤᱠᱟᱹ ᱠᱮᱜᱼᱟ, ᱚᱱᱛᱮ ᱟᱞᱮ ᱴᱷᱮᱱ ᱠᱷᱚᱱ ᱫᱚ, ᱟᱞᱮ ᱡᱟᱦᱟᱸ ᱞᱮ ᱡᱟᱣᱨᱟ ᱟᱠᱟᱱᱟ, ᱚᱸᱰᱮ ᱠᱷᱚᱱ ᱫᱚ ᱠᱟᱹᱴᱤᱡ ᱥᱟᱦᱟᱭᱮᱱ ᱛᱮ, ᱚᱱᱛᱮ ᱨᱮ ᱜᱤᱫᱽᱨᱟᱹ ᱨᱮ ᱛᱤᱱᱟᱹᱜ ᱜᱟᱱ ᱜᱮ ᱦᱚᱦᱚ ᱧᱟᱢ ᱠᱮᱫ ᱠᱚᱛᱮ, ᱤᱱᱟᱹ ᱦᱤᱞᱳᱜ ᱢᱟᱱᱮ ᱥᱯᱳᱨᱴ ᱮ ᱮᱦᱚᱵ ᱠᱮᱜᱼᱟ᱾ 26 ᱡᱟᱱᱩᱣᱟᱨᱤ ᱨᱮ ᱥᱯᱳᱨᱴ ᱮ ᱮᱦᱚᱵ ᱠᱮᱜᱼᱟ᱾ ᱚᱠᱟᱭᱮᱱᱟ ᱥᱚᱢᱟᱭ, ᱚᱠᱟᱭᱮᱱᱟ ᱥᱚᱢᱟᱭ, ᱚᱠᱟᱭᱮᱱᱟ? ᱩᱱᱤ ᱦᱟᱱᱮ ᱦᱟᱱᱛᱮ ᱨᱮ ᱜᱤᱫᱽᱨᱟᱹᱭ ᱮᱱᱮᱡ ᱦᱚᱪᱚᱭᱮᱫ ᱠᱚᱣᱟ᱾ ᱟᱪᱪᱷᱟ, ᱴᱷᱤᱠ ᱴᱷᱤᱠ ᱜᱮᱭᱟ᱾ ᱮᱱᱮ ᱡᱮ ᱥᱚᱢᱟᱭ ᱵᱟᱹᱵᱩ 26 ᱡᱟᱱᱩᱣᱟᱨᱤ ᱦᱤᱞᱳᱜ ᱚᱱᱟ ᱥᱠᱩᱞ ᱠᱩᱞᱦᱤ ᱨᱮ ᱥᱯᱳᱨᱴ ᱮ ᱮᱦᱚᱵ ᱠᱮᱜᱼᱟ, ᱤᱱᱟᱹ ᱥᱯᱳᱨᱴ ᱜᱮ ᱯᱟᱞᱮ ᱱᱮᱛᱟᱨ ᱦᱟᱹᱵᱤᱡ ᱦᱚᱸ ᱢᱮᱱᱟᱜᱼᱟ᱾ ᱟᱫᱚ ᱤᱱᱟᱹᱝ ᱛᱮᱫᱚ ᱟᱞᱮ ᱫᱚ ᱵᱟᱹᱭ ᱵᱟᱹᱭ ᱛᱮᱞᱮ ᱯᱷᱟᱥᱟᱣ ᱤᱫᱤᱜ ᱠᱟᱱᱟ᱾ ᱟᱹᱛᱩ ᱦᱚᱲᱟᱜ ᱡᱚᱠᱷᱚᱱ ᱤᱱᱴᱟᱨᱮᱥᱴ ᱞᱮ ᱧᱮᱞᱮᱜᱼᱟ, ᱠᱟᱹᱢᱤ ᱜᱟᱱᱮᱜᱼᱟ ᱠᱚ, ᱠᱟᱹᱢᱤ ᱤᱫᱤᱭᱮᱫᱟ ᱠᱚ, ᱟᱞᱮ ᱫᱚ ᱵᱟᱹᱭ ᱵᱟᱹᱭ ᱛᱮ ᱟᱫᱚ ᱱᱚᱣᱟ ᱥᱟᱦᱟᱜ ᱞᱟᱹᱜᱤᱫ ᱦᱚᱸᱞᱮ ᱨᱤᱠᱟᱹ ᱠᱮᱜᱼᱟ᱾ ᱤᱧ 1966 ᱠᱷᱚᱱ 78 ᱦᱟᱹᱵᱤᱡ ᱢᱤᱫ ᱱᱟᱜᱟᱨ ᱛᱮᱜᱮ ᱯᱟᱨᱥᱮᱛ ᱤᱧ ᱛᱟᱦᱮᱸ ᱠᱟᱱᱟ᱾ ᱤᱧᱟᱹᱜ ᱛᱟᱭᱚᱢ ᱨᱮ ᱤᱧ ᱥᱟᱞᱟᱜ ᱟᱹᱰᱤᱜᱟᱱ ᱥᱮᱠᱨᱮᱴᱟᱨᱤ ᱠᱚ ᱛᱟᱦᱮᱸ ᱠᱟᱱᱟ, ᱟᱹᱰᱤᱜᱟᱱ ᱥᱮᱠᱨᱮᱴᱟᱨᱤ ᱠᱚ ᱛᱟᱦᱮᱸ ᱠᱟᱱᱟ᱾ ᱟᱫᱚ ᱮᱱᱠᱷᱟᱱ ᱡᱚᱠᱷᱚᱱ ᱥᱠᱩᱞ ᱦᱚᱸᱞᱮ ᱵᱮᱱᱟᱣ ᱠᱮᱜᱼᱟ, ᱚᱞᱪᱤᱠᱤ ᱨᱮᱱᱟᱜ ᱠᱟᱛᱷᱟ ᱵᱟᱨ ᱵᱟᱨ ᱞᱮ ᱨᱚᱯᱚᱲᱟ, ᱛᱟᱦᱚᱞᱮ ᱠᱷᱟᱱ ᱚᱞᱪᱤᱠᱤ ᱫᱚ ᱚᱠᱚᱭ ᱯᱟᱲᱦᱟᱣ ᱵᱚᱱᱟ, ᱚᱠᱟ ᱞᱮᱠᱟ ᱛᱮᱵᱚ ᱪᱮᱫᱟ? ᱟᱫᱚ ᱞᱚᱠᱷᱚᱱ ᱢᱟᱨᱟᱱᱰᱤ ᱩᱱᱤ ᱢᱮᱱ ᱠᱮᱜᱼᱟ, "ᱜᱚᱢᱠᱮ, ᱤᱧᱤᱧ ᱜᱩᱨᱩ ᱜᱚᱢᱠᱮ ᱴᱷᱮᱱ ᱤᱧᱤᱧ ᱤᱭᱟᱹ ᱟᱠᱟᱱᱟ, ᱤᱧᱤᱧ ᱴᱨᱮᱱᱤᱝ ᱟᱠᱟᱱᱟ, ᱤᱧᱤᱧ ᱪᱮᱫ ᱟᱠᱟᱫᱼᱟ, ᱤᱧᱤᱧ ᱯᱟᱲᱦᱟᱣ ᱵᱚᱱᱟ᱾" ᱴᱷᱤᱠ ᱜᱮᱭᱟ, ᱢᱟ ᱛᱚᱵᱮ ᱯᱟᱲᱦᱟᱣ ᱵᱚᱱ ᱢᱮ᱾ ᱮᱱᱠᱷᱟᱱ ᱟᱞᱮ ᱯᱟᱲᱦᱟᱣ ᱞᱮ ᱠᱮᱫ ᱞᱮᱭᱟ, ᱟᱹᱰᱤᱜᱟᱱ ᱞᱮ ᱢᱤᱫ ᱵᱮᱪ ᱨᱮ ᱵᱟᱫᱷᱚᱭ 20ᱴᱤ ᱜᱟᱱ ᱞᱮ ᱛᱟᱦᱮᱸ ᱠᱟᱱᱟ᱾ ᱥᱚᱢᱟᱭ ᱵᱟᱹᱵᱩ, ᱤᱧ, ᱨᱩᱯᱟᱹᱭ ᱴᱩᱰᱩ, ᱛᱟᱨᱯᱚᱨᱮ ᱨᱟᱢᱪᱚᱸᱫᱽᱨᱚ ᱴᱩᱰᱩ, ᱟᱨᱦᱚᱸ ᱟᱹᱰᱤᱜᱟᱱ ᱵᱟᱹᱧ ᱴᱷᱤᱠᱟᱹᱭᱟ᱾ ᱟᱞᱮ ᱢᱤᱫ ᱵᱮᱪ ᱨᱮ ᱟᱞᱮ 20 ᱡᱚᱱ ᱜᱟᱱ ᱞᱮ ᱛᱟᱦᱮᱸ ᱠᱟᱱᱟ᱾ 1966 ᱨᱮ, 68 ᱨᱮ ᱯᱨᱚᱛᱷᱚᱢ ᱚᱞᱪᱤᱠᱤ ᱵᱤᱱᱤᱰ ᱦᱩᱭᱮᱱᱟ᱾ ᱤᱧ ᱦᱚᱸ ᱚᱱᱟ ᱵᱤᱱᱤᱰ ᱨᱮᱜᱤᱧ ᱛᱟᱦᱮᱸ ᱠᱟᱱᱟ᱾ ᱟᱨ ᱯᱚᱨᱮ ᱵᱟᱨ ᱡᱟᱦᱟᱸ ᱞᱮᱠᱟ ᱜᱮᱞᱮ ᱚᱞ ᱞᱮᱫ, ᱯᱷᱟᱥᱴ ᱰᱤᱵᱷᱤᱡᱚᱱ ᱛᱮᱞᱮ ᱯᱟᱥ ᱠᱮᱜᱼᱟ᱾ ᱥᱚᱢᱟᱭ ᱵᱟᱹᱵᱩ, ᱤᱧ, ᱨᱟᱢᱪᱚᱸᱫᱽᱨᱚ ᱴᱩᱰᱩ ᱟᱨ ᱟᱹᱞᱤᱧ ᱢᱤᱥᱮᱥ, ᱟᱞᱮ ᱯᱷᱟᱥᱴ ᱰᱤᱵᱷᱤᱡᱚᱱ ᱛᱮᱞᱮ ᱯᱟᱥ ᱠᱮᱜᱼᱟ᱾ ᱟᱨᱦᱚᱸ ᱟᱹᱰᱤ ᱜᱟᱱ ᱚᱱᱠᱟ ᱜᱮ ᱡᱚᱛᱚ ᱦᱚᱲ ᱜᱮ ᱯᱟᱥ, ᱚᱞᱪᱤᱠᱤ ᱛᱮ ᱯᱟᱥ᱾ ᱟᱪᱪᱷᱟ, ᱦᱳ, ᱴᱷᱤᱠ ᱜᱮᱭᱟ᱾ ᱚᱞᱪᱤᱠᱤ ᱡᱚᱠᱷᱚᱱ ᱵᱚ ᱯᱟᱥ ᱠᱮᱜᱼᱟ, ᱯᱟᱲᱦᱟᱣ ᱮᱱᱟ ᱵᱚ, ᱛᱟᱦᱚᱞᱮ ᱠᱷᱟᱱ ᱪᱮᱫ ᱵᱚ ᱪᱤᱠᱟᱹᱭᱟ? ᱟᱫᱚ ᱤᱧᱤᱧ ᱢᱮᱛᱟᱫ ᱠᱚᱣᱟ, ᱛᱟᱦᱚᱞᱮ ᱠᱷᱟᱱ ᱱᱚᱣᱟ ᱚᱞᱪᱤᱠᱤ ᱛᱮᱵᱚ ᱯᱟᱲᱦᱟᱣ ᱮᱱᱟ, ᱚᱱᱟ ᱨᱮᱱᱟᱜ ᱯᱨᱚᱢᱟᱱ ᱛᱚ ᱟᱵᱚ ᱫᱤᱥᱚᱢ ᱦᱚᱲ ᱵᱚ, ᱟᱹᱛᱩ ᱫᱤᱥᱚᱢ ᱦᱚᱲ ᱵᱚ ᱧᱮᱞ ᱦᱚᱪᱚ ᱠᱚᱣᱟ, ᱛᱚᱵᱮ ᱛᱚ ᱱᱟᱜ ᱜᱟᱱᱚᱜ ᱠᱟᱱᱟ᱾ ᱟᱪᱪᱷᱟ, ᱮᱱᱠᱷᱟᱱ ᱤᱧ ᱢᱮᱛᱟᱫ ᱠᱚᱣᱟ, ᱟᱯᱮ ᱛᱟᱵᱚ, ᱟᱯᱮ ᱚᱞ ᱯᱮ, ᱠᱟᱹᱦᱱᱤ ᱚᱞ ᱯᱮ, ᱥᱮᱨᱮᱧ ᱚᱞ ᱯᱮ, ᱚᱱᱚᱬᱦᱮ ᱚᱞ ᱯᱮ, ᱚᱱᱟ ᱠᱚᱵᱚ ᱟᱵᱚ ᱵᱚ ᱢᱤᱫ ᱴᱷᱮᱱᱟ ᱟᱨ ᱯᱩᱛᱷᱤ ᱵᱚ ᱪᱷᱟᱯᱟᱭᱟ᱾ ᱚᱱᱠᱟᱛᱮ ᱪᱟᱦᱮ ᱢᱟᱨᱮ ᱥᱮᱨᱮᱧ ᱠᱚ ᱢᱮᱥᱟᱢᱤᱥᱤ ᱠᱟᱛᱮ, ᱠᱤ ᱵᱟᱠᱷᱟᱱ ᱱᱟᱣᱟᱱᱟᱜ ᱠᱚ ᱵᱮᱱᱟᱣ ᱠᱟᱛᱮ, ᱚᱱᱠᱟ ᱠᱟᱛᱮ ᱩᱱᱠᱩ ᱚᱞ ᱠᱮᱜᱼᱟ ᱠᱚ ᱟᱨ ᱠᱟᱹᱦᱱᱤ, ᱜᱚᱞᱯᱚ, ᱥᱮᱨᱮᱧ ᱠᱚᱞᱮ ᱧᱟᱢ ᱡᱚᱜᱟᱲ ᱠᱮᱜᱼᱟ᱾ ᱠᱷᱮᱨᱣᱟᱲ ᱦᱮᱦᱮᱞ ᱢᱮᱱᱛᱮ ᱢᱤᱫᱴᱮᱱ ᱯᱩᱛᱷᱤ ᱞᱮ ᱪᱷᱟᱯᱟ ᱠᱮᱜᱼᱟ᱾ ᱠᱷᱮᱨᱣᱟᱲ ᱦᱮᱦᱮᱞ ᱯᱩᱛᱷᱤ ᱞᱮ ᱪᱷᱟᱯᱟ ᱠᱮᱜᱼᱟ᱾ ᱚᱱᱟ ᱯᱩᱛᱷᱤ ᱪᱷᱟᱯᱟᱭᱮᱱᱟ, ᱟᱹᱜᱩᱭᱮᱱᱟ, ᱩᱪᱷᱟᱹᱱ ᱮᱱᱟ, ᱟᱹᱛᱩ ᱴᱚᱞᱟ ᱨᱮᱞᱮ ᱟᱹᱠᱷᱨᱤᱧ ᱠᱮᱜᱼᱟ᱾ ᱟᱹᱰᱤ ᱦᱚᱲ ᱠᱚ ᱠᱩᱥᱤᱭᱮᱱᱟ᱾ ᱡᱟᱦᱟᱸᱭᱟᱜ ᱧᱩᱛᱩᱢ ᱪᱷᱟᱯᱟᱭᱮᱱᱟ, ᱩᱱᱠᱩ ᱠᱚᱦᱚᱸ ᱠᱩᱥᱤ, ᱟᱠᱚ ᱚᱲᱟᱜ ᱦᱚᱲ ᱦᱚᱸ ᱠᱩᱥᱤ, ᱟᱹᱛᱩ ᱦᱚᱲ ᱦᱚᱸ ᱠᱩᱥᱤ, ᱟᱨ ᱟᱹᱛᱩ ᱨᱮᱱ ᱦᱚᱸ ᱟᱞᱮ ᱦᱚᱸᱞᱮ ᱟᱹᱠᱷᱨᱤᱧ ᱠᱮᱜᱼᱟ ᱥᱟᱨᱦᱟᱣ ᱜᱮ᱾ ᱚᱱᱠᱟᱛᱮ ᱚᱞᱪᱤᱠᱤ ᱨᱮᱱᱟᱜ ᱢᱤᱫ ᱫᱷᱟᱣ ᱠᱟᱹᱢᱤ ᱞᱮ ᱛᱚᱨᱟᱣ ᱠᱮᱜᱼᱟ᱾ ᱚᱱᱟ ᱛᱤᱱᱟᱹᱝ ᱜᱟᱱ ᱛᱟᱭᱚᱢ ᱟᱨᱦᱚᱸ ᱠᱟᱛᱷᱟ ᱦᱩᱭᱩᱜ ᱠᱟᱱᱟ, ᱟᱨᱦᱚᱸ ᱛᱚ ᱦᱚᱲ ᱡᱟᱣᱨᱟ ᱦᱩᱭᱩᱜᱼᱟ, ᱦᱚᱲᱟᱜ ᱢᱚᱱᱮ ᱧᱟᱢ ᱦᱩᱭᱩᱜᱼᱟ᱾ ᱡᱟᱦᱟᱱᱟᱜ ᱵᱟ ᱡᱟᱦᱟᱱᱟᱜ ᱛᱮ ᱵᱟᱢ ᱠᱩᱥᱤ ᱦᱚᱪᱚ ᱞᱮᱠᱷᱟᱱ ᱦᱚᱲ ᱵᱟᱭ ᱜᱟᱛᱮᱜᱼᱟ᱾ ᱚᱱᱟ ᱥᱮᱨᱮᱧ ᱯᱩᱛᱷᱤ ᱢᱤᱫᱴᱟᱝ ᱵᱚ ᱪᱷᱟᱯᱟᱭᱟ᱾ ᱢᱟ ᱥᱮᱨᱮᱧ ᱟᱯᱮ ᱡᱚᱜᱟᱲ ᱛᱟᱵᱚᱱ ᱯᱮ, ᱵᱮᱱᱟᱣ ᱛᱟᱵᱚᱱ ᱯᱮ᱾ ᱚᱱᱠᱟᱛᱮ ᱥᱮᱨᱮᱧ ᱯᱩᱛᱷᱤ ᱢᱤᱫᱴᱟᱝ ᱞᱮ ᱵᱮᱱᱟᱣ ᱠᱮᱜᱼᱟ᱾ ᱚᱱᱟ ᱫᱚᱞᱮ ᱧᱩᱛᱩᱢ ᱟᱫᱼᱟ ᱥᱟᱶᱛᱟ ᱛᱟᱨᱟᱥ᱾ ᱟᱫᱚ ᱤᱧᱤᱧ ᱢᱮᱛᱟ ᱠᱚ ᱠᱟᱱᱟ, ᱟᱯᱮ ᱡᱟᱦᱟᱸ ᱞᱮᱠᱟ ᱜᱮ ᱚᱞ ᱯᱮ ᱥᱮ ᱱᱟᱜ, ᱤᱧ ᱱᱟᱜ ᱚᱱᱟ ᱫᱚᱧ ᱥᱟᱢᱴᱟᱣᱮᱫᱼᱟ, ᱤᱧᱤᱧ ᱥᱚᱝᱥᱳᱫᱷᱚᱱᱮᱫᱼᱟ ᱟᱨ ᱵᱚ ᱪᱷᱟᱯᱟᱭᱟ᱾ ᱚᱱᱠᱟᱛᱮ 1970 ᱨᱮ ᱥᱮᱨᱮᱧ ᱯᱩᱛᱷᱤ ᱞᱮ ᱪᱷᱟᱯᱟ ᱠᱮᱜᱼᱟ᱾ ᱚᱱᱟ ᱥᱮᱨᱮᱧ ᱯᱩᱛᱷᱤ ᱨᱮ ᱤᱧ ᱢᱟᱧ ᱛᱟᱦᱮᱸ ᱠᱟᱱ ᱜᱮᱭᱟ, ᱨᱩᱯᱟᱹᱭ ᱴᱩᱰᱩ, ᱥᱚᱢᱟᱭ ᱪᱚᱨᱚᱱ ᱢᱩᱨᱢᱩ, ᱯᱟᱹᱨᱟᱹᱣ ᱢᱩᱨᱢᱩ, ᱯᱨᱚᱫᱷᱟᱱ ᱢᱩᱨᱢᱩ, ᱠᱚᱨᱩণᱟᱠᱚᱨ ᱢᱩᱨᱢᱩ, ᱯᱨᱤᱛᱷᱤᱱᱟᱛᱷ ᱢᱩᱨᱢᱩ, ᱦᱮᱢᱪᱚᱨᱚᱱ ᱢᱟᱨᱰᱤ, ᱞᱚᱠᱷᱢᱚᱱ ᱢᱟᱨᱰᱤ, ᱫᱩᱵᱨᱟᱡᱽ ᱢᱟᱨᱰᱤ, ᱠᱟᱥᱤᱱᱟᱛᱷ ᱢᱟᱨᱰᱤ, ᱦᱚᱨᱤᱪᱚᱨᱚᱱ ᱥᱚᱨᱮᱱ, ᱨᱟᱢᱪᱚᱸᱫᱽᱨᱚ ᱦᱮᱢᱵᱨᱚᱢ, ᱜᱳᱵᱤᱱ ᱴᱩᱰᱩ, ᱯᱚᱫᱽᱢᱚᱪᱚᱨᱚᱱ ᱱᱟᱭᱮᱠ, ᱪᱷᱩᱴᱟᱹᱭ ᱥᱚᱨᱮᱱ, ᱥᱟᱞᱦᱟᱭ ᱦᱟᱸᱥᱫᱟ, ᱱᱩᱠᱩ ᱠᱚ ᱚᱱᱟᱨᱮ ᱥᱮᱨᱮᱧ ᱠᱚ ᱮᱢ ᱠᱮᱜᱼᱟ ᱟᱨ ᱞᱮ ᱪᱷᱟᱯᱟ ᱠᱮᱜᱼᱟ᱾ ᱠᱩᱥᱤ ᱠᱚ ᱧᱟᱢ ᱠᱮᱜᱼᱟ, ᱩᱱᱠᱩ ᱦᱚᱸᱠᱚ ᱠᱩᱥᱤᱭᱮᱱᱟ᱾ ᱱᱚᱜᱼᱚ ᱱᱚᱝᱠᱟ ᱠᱟᱛᱮ ᱡᱚᱛᱚ ᱦᱚᱲᱟᱜ ᱜᱚᱲᱚ ᱛᱮ ᱟᱨ ᱟᱹᱭᱩᱨ ᱥᱩᱛᱩᱜ ᱛᱮ ᱟᱞᱮ ᱪᱟᱸᱜᱟ ᱚᱯᱷᱤᱥ ᱞᱮ ᱞᱟᱦᱟ ᱟᱹᱜᱩ ᱠᱮᱜᱼᱟ᱾ ᱚᱱᱟ ᱫᱚ 70 ᱥᱟᱞ ᱨᱮᱱᱟᱜ ᱠᱟᱛᱷᱟ ᱠᱟᱱᱟ᱾ ᱤᱱᱟᱹ ᱛᱟᱭᱚᱢ ᱛᱟᱭᱚᱢ ᱤᱧ ᱢᱤᱴᱤᱝ ᱡᱚᱠᱷᱚᱱ ᱨᱟᱭᱨᱚᱝᱯᱩᱨ ᱤᱧ ᱪᱟᱞᱟᱜᱼᱟ, ᱦᱮᱰ ᱚᱯᱷᱤᱥ ᱨᱮ ᱡᱟᱦᱟᱸ ᱛᱤᱥᱚᱜ ᱢᱤᱴᱤᱝ ᱦᱩᱭᱩᱜᱼᱟ, ᱤᱧᱤᱧ ᱪᱟᱞᱟᱜᱼᱟ᱾ ᱤᱧᱤᱧ ᱪᱟᱞᱟᱣ ᱞᱮᱱᱠᱷᱟᱱ ᱦᱮᱰ ᱚᱯᱷᱤᱥ ᱥᱟᱞᱟᱜ ᱦᱚᱸ ᱜᱟᱞᱢᱟᱨᱟᱣ ᱟᱨ ᱜᱩᱨᱩ ᱜᱚᱢᱠᱮ ᱥᱟᱞᱟᱜ ᱦᱚᱸ᱾ ᱡᱩᱫᱤ ᱜᱩᱨᱩ ᱜᱚᱢᱠᱮ ᱦᱮᱰ ᱚᱯᱷᱤᱥ ᱮ ᱥᱮᱱ ᱟᱠᱟᱱᱟ, ᱨᱟᱭᱨᱚᱝᱯᱩᱨ ᱚᱯᱷᱤᱥ ᱮ ᱥᱮᱱ ᱟᱠᱟᱱᱟ, ᱚᱸᱰᱮ ᱜᱮᱞᱤᱧ ᱧᱟᱯᱟᱢᱟ᱾ ᱮᱱᱠᱷᱟᱱ ᱚᱸᱰᱮ ᱜᱮᱞᱤᱧ ᱜᱟᱞᱢᱟᱨᱟᱣᱟ᱾ ᱟᱨ ᱡᱩᱫᱤ ᱵᱟᱭ ᱥᱮᱱᱚᱜᱼᱟ, ᱵᱟᱭ ᱥᱮᱱ ᱠᱚᱜᱼᱟ, ᱮᱱᱠᱷᱟᱱ ᱦᱟᱱᱛᱮ ᱠᱷᱚᱱ ᱨᱩᱣᱟᱹᱲ ᱠᱟᱛᱮ ᱰᱟᱦᱟᱨᱰᱤ ᱨᱤᱧ ᱟᱬᱜᱚᱱᱟ, ᱚᱸᱰᱮ ᱠᱟᱹᱴᱤᱡ ᱟᱬᱜᱚ ᱠᱟᱛᱮ ᱟᱡ ᱥᱟᱞᱟᱜ ᱜᱟᱞᱢᱟᱨᱟᱣ ᱠᱟᱛᱮ ᱱᱚᱛᱮᱧ ᱦᱤᱡᱩᱜᱼᱟ᱾ ᱟᱪᱪᱷᱟ, ᱮᱱᱠᱷᱟᱱ ᱩᱱᱤ ᱦᱚᱸ ᱚᱱᱟ ᱚᱠᱛᱚᱭ ᱢᱮᱱᱟ, "ᱵᱟᱹᱵᱩ, ᱯᱩᱛᱷᱤ ᱠᱚᱵᱚ ᱪᱷᱟᱯᱟᱭᱟ᱾" ᱦᱚᱸ, ᱪᱷᱟᱯᱟᱭᱟᱵᱚ᱾ ᱟᱫᱚᱧ ᱢᱮᱛᱟᱭ ᱠᱟᱱᱟ, "ᱪᱮᱫ ᱯᱩᱛᱷᱤ ᱵᱚ ᱪᱷᱟᱯᱟᱭᱟ?" "ᱨᱚᱱᱚᱲ ᱦᱩᱠᱠᱟᱹᱢ ᱵᱮᱱᱟᱣ ᱠᱟᱜ ᱠᱷᱟᱱ ᱟᱹᱰᱤ ᱵᱮᱥᱚᱜᱼᱟ, ᱨᱚᱱᱚᱲ ᱵᱚ ᱪᱷᱟᱯᱟᱭᱟ᱾" ᱦᱮᱸ, ᱴᱷᱤᱠ ᱜᱮᱭᱟ, ᱨᱚᱱᱚᱲ ᱵᱚ ᱪᱷᱟᱯᱟᱭᱟ ᱢᱟ, ᱟᱢ ᱛᱮᱭᱟᱨ ᱟᱠᱟᱫ ᱠᱷᱟᱱ ᱫᱚᱢ ᱚᱠᱟᱨᱮᱢ ᱠᱩᱥᱤᱜ ᱠᱟᱱᱟ ᱚᱸᱰᱮ ᱮᱢᱟᱵᱚ᱾ ᱟᱫᱚ ᱚᱱᱟ ᱠᱚᱫᱚ ᱛᱟᱭᱚᱢ ᱠᱟᱛᱷᱟ ᱜᱚᱴᱟᱭᱮᱱᱟ᱾ ᱟᱨ ᱚᱱᱟ ᱮᱢ ᱠᱮᱜᱼᱟᱭ ᱯᱨᱮᱥ ᱨᱮ᱾ ᱟᱪᱪᱷᱟ, ᱯᱨᱮᱥ ᱨᱮ ᱮᱢ ᱠᱮᱫ ᱠᱷᱟᱱᱮ ᱟᱫᱚ ᱦᱚᱲ ᱴᱷᱮᱱ ᱦᱚᱸᱭ ᱨᱚᱲ ᱵᱷᱮᱡᱟ ᱜᱚᱫ ᱠᱟᱜᱼᱟ᱾ ᱟᱨ ᱵᱟᱝᱠᱷᱟᱱ ᱫᱚ ᱤᱧᱦᱚᱸ ᱱᱤᱭᱚᱢ ᱞᱮᱠᱟ ᱠᱩᱞᱤ ᱞᱮᱠᱟᱧ ᱪᱟᱞᱟᱜᱼᱟ᱾ ᱚᱱᱠᱟᱛᱮ ᱚᱱᱟ ᱯᱩᱛᱷᱤ ᱵᱮᱱᱟᱜ ᱠᱟᱱᱟ᱾ ᱟᱨ ᱤᱧ ᱵᱩᱡᱷᱟᱹᱣᱮᱭᱟ, ᱯᱩᱭᱥᱟᱹ ᱫᱚᱨᱠᱟᱨᱚᱜᱼᱟ᱾ ᱟᱡ ᱦᱚᱸ ᱯᱩᱭᱥᱟᱹ ᱠᱟᱛᱷᱟᱭ ᱢᱮᱱᱟ, ᱯᱩᱭᱥᱟᱹ ᱵᱚ ᱮᱢᱟ ᱠᱚᱣᱟ, ᱠᱟᱹᱢᱤ ᱦᱩᱭᱩᱜ ᱠᱟᱱᱟ᱾ ᱟᱫᱚ ᱤᱧ ᱱᱚᱛᱮ ᱠᱷᱚᱱ ᱴᱟᱠᱟᱧ ᱵᱷᱮᱡᱟᱭᱟ, ᱱᱚᱛᱮᱧ ᱵᱷᱮᱡᱟᱭᱟ ᱮᱢᱚ ᱠᱟᱛᱮ᱾ ᱟᱨ ᱚᱱᱟ ᱚᱠᱛᱚ ᱤᱱᱟᱹᱝ ᱛᱮᱜᱮ ᱨᱟᱩᱨᱠᱮᱞᱟ, ᱵᱤᱦᱟᱨ ᱨᱮᱦᱚᱸ ᱮᱥᱮᱠᱟ ᱨᱮᱡᱤᱥᱴᱨᱮᱥᱚᱱ ᱦᱩᱭ ᱟᱠᱟᱱᱟ ᱟᱨ ᱵᱮᱝᱜᱚᱞ ᱨᱮᱦᱚᱸ ᱨᱮᱡᱤᱥᱴᱨᱮᱥᱚᱱ ᱦᱩᱭ ᱟᱠᱟᱱᱟ᱾ ᱵᱤᱦᱟᱨ ᱨᱮ ᱦᱩᱭ ᱟᱠᱟᱱᱟ 66 ᱥᱟᱞ ᱨᱮ ᱟᱨ ᱵᱮᱝᱜᱚᱞ ᱨᱮ ᱦᱩᱭ ᱟᱠᱟᱱᱟ 67 ᱥᱟᱞ ᱨᱮ᱾ ᱮᱱᱠᱷᱟᱱ ᱫᱚ ᱚᱱᱛᱮ ᱚᱸᱰᱮ ᱦᱚᱸ ᱦᱮᱰ ᱚᱯᱷᱤᱥ ᱦᱚᱸ ᱵᱮᱱᱟᱣ ᱟᱠᱟᱱᱟ, ᱢᱤᱫ ᱵᱟᱨ ᱡᱟᱭᱜᱟ ᱨᱮ ᱪᱟᱸᱜᱟ ᱚᱯᱷᱤᱥ ᱦᱚᱸ ᱵᱮᱱᱟᱣ ᱟᱠᱟᱱᱟ᱾ ᱟᱫᱚ ᱟᱡ ᱡᱟᱢᱥᱮᱫᱽᱯᱩᱨ ᱪᱟᱸᱜᱟ ᱚᱯᱷᱤᱥ ᱥᱟᱞᱟᱜ ᱦᱚᱸᱭ ᱜᱟᱞᱢᱟᱨᱟᱣᱟ ᱟᱨ ᱠᱷᱚᱲᱚᱜᱽᱯᱩᱨ ᱪᱟᱸᱜᱟ ᱚᱯᱷᱤᱥ ᱥᱟᱞᱟᱜ ᱦᱚᱸᱭ ᱜᱟᱞᱢᱟᱨᱟᱣᱟ᱾ ᱟᱫᱚ ᱚᱱᱠᱟᱛᱮ ᱩᱱᱠᱩ ᱚᱱᱛᱮ ᱠᱷᱚᱱ ᱦᱚᱸ ᱯᱩᱭᱥᱟᱹ ᱠᱚ ᱵᱷᱮᱡᱟᱭᱟ, ᱤᱧ ᱦᱚᱧ ᱵᱷᱮᱡᱟᱭᱟ᱾ ᱟᱨ ᱢᱤᱢᱤᱫ ᱫᱷᱟᱣ ᱛᱟᱞᱟ ᱛᱟᱞᱟ ᱨᱤᱧ ᱪᱟᱞᱟᱜᱼᱟ, ᱦᱟᱱᱮ ᱵᱟᱹᱨᱯᱟᱫᱟ ᱨᱮᱠᱤᱱ ᱛᱟᱦᱮᱱᱟ ᱚᱠᱟ ᱚᱠᱟ ᱡᱚᱠᱷᱚᱡ ᱫᱚ᱾ ᱚᱸᱰᱮᱧ ᱥᱮᱱ ᱧᱟᱢᱮᱭᱟ᱾ ᱚᱱᱠᱟ ᱠᱟᱛᱮ ᱟᱫᱚ ᱛᱟᱭᱚᱢ ᱡᱚᱠᱷᱚᱱ ᱢᱟᱱᱮ ᱪᱷᱟᱯᱟ ᱦᱩᱭᱩᱜ ᱠᱟᱱᱟ, ᱟᱫᱚ ᱢᱤᱫ ᱫᱤᱱᱮ ᱫᱤᱱᱟᱫ ᱞᱮᱭᱟ, "ᱟᱯᱮ ᱱᱤᱭᱟᱹ ᱦᱤᱞᱳᱜ ᱦᱤᱡᱩᱜ ᱯᱮ, ᱯᱩᱭᱥᱟᱹ ᱠᱚ ᱥᱟᱵ ᱛᱟᱨᱟᱭ ᱯᱮ ᱟᱨ ᱚᱱᱟ ᱯᱩᱛᱷᱤ ᱯᱨᱮᱥ ᱠᱷᱚᱱ ᱵᱚ ᱩᱰᱩᱠᱟ᱾" ᱟᱫᱚ ᱟᱞᱮ ᱚᱱᱟ ᱫᱤᱱᱮᱨ ᱫᱤᱱ ᱨᱮ ᱤᱧ ᱱᱚᱛᱮ ᱠᱷᱚᱱᱤᱧ ᱪᱟᱞᱟᱣ ᱮᱱᱟ, ᱴᱟᱴᱟ ᱨᱮᱱᱟᱜ ᱪᱟᱸᱜᱟ ᱚᱯᱷᱤᱥ ᱠᱷᱚᱱ ᱠᱚ ᱪᱟᱞᱟᱣ ᱮᱱᱟ, ᱠᱷᱚᱲᱚᱜᱽᱯᱩᱨ ᱠᱷᱚᱱ ᱵᱳᱭᱫᱚᱱᱟᱛᱷ ᱮ ᱦᱮᱡ ᱮᱱᱟ᱾ ᱟᱞᱮ ᱯᱩᱭᱥᱟᱹ ᱠᱚᱞᱮ ᱤᱫᱤ ᱛᱟᱨᱟ ᱞᱮᱫᱟ᱾ ᱚᱱᱟ ᱯᱨᱮᱥ ᱨᱮ ᱡᱟᱦᱟᱸ ᱯᱩᱭᱥᱟᱹ ᱡᱟᱦᱟᱸ ᱛᱤᱱᱟᱹᱝ ᱞᱟᱜᱟᱜᱼᱟ, ᱚᱱᱟ ᱞᱮ ᱮᱢ ᱠᱮᱜᱼᱟ, ᱯᱩᱛᱷᱤ ᱞᱮ ᱩᱰᱩᱠ ᱠᱮᱜᱼᱟ᱾ ᱟᱨ ᱠᱚᱨᱚᱱᱰᱤ, ᱚᱱᱟ ᱦᱮᱰ ᱚᱯᱷᱤᱥ ᱨᱮ ᱚᱸᱰᱮ ᱜᱮ ᱫᱩᱲᱩᱵ ᱠᱟᱛᱮ ᱟᱞᱮ ᱯᱩᱛᱷᱤ ᱦᱟᱹᱴᱤᱧᱟᱫ ᱞᱮᱭᱟᱭ᱾ ᱡᱟᱦᱟᱸ ᱛᱤᱱᱟᱹᱝ ᱯᱩᱭᱥᱟᱹ ᱞᱮ ᱮᱢ ᱟᱠᱟᱫᱼᱟ, ᱟᱞᱮ ᱡᱟᱦᱟᱸ ᱥᱮᱭᱟᱨ ᱞᱮ ᱮᱢ ᱟᱠᱟᱫᱼᱟ, ᱚᱱᱟ ᱨᱮᱱᱟᱜ ᱯᱩᱛᱷᱤ ᱦᱟᱹᱴᱤᱧᱟᱫ ᱞᱮᱭᱟᱭ᱾ ᱟᱨ ᱤᱱᱟᱹ ᱦᱤᱞᱳᱜ ᱜᱮ ᱚᱱᱟ ᱟᱡ ᱥᱟᱞᱟᱜ ᱯᱷᱳᱴᱳ ᱫᱚ ᱟᱞᱮ ᱥᱟᱞᱟᱜ ᱢᱮᱱᱟᱜᱼᱟ᱾ ᱱᱚᱜᱼᱚ ᱱᱚᱝᱠᱟᱱ ᱠᱟᱛᱷᱟ ᱠᱟᱱᱟ᱾ ᱱᱚᱣᱟ ᱦᱟᱨᱟ ᱵᱩᱨᱩ ᱨᱮ, ᱱᱚᱰᱮᱱᱟᱜ ᱮᱥᱮᱠᱟ ᱦᱟᱨᱟ ᱵᱩᱨᱩ ᱨᱮ ᱟᱹᱰᱤ ᱢᱟᱨᱟᱝ ᱴᱷᱟᱶ ᱮ ᱦᱟᱛᱟᱣ ᱟᱠᱟᱫᱼᱟ, ᱟᱹᱰᱤ ᱢᱟᱨᱟᱝ ᱠᱟᱹᱢᱤ ᱦᱟᱛᱟᱣ ᱟᱠᱟᱫᱼᱟᱭ᱾ ᱟᱨ ᱚᱱᱮ ᱡᱮ ᱟᱞᱮ ᱡᱟᱦᱟᱸ ᱞᱮ ᱠᱟᱹᱢᱤ ᱦᱚᱴᱚ ᱠᱟᱫᱟ, ᱟᱞᱮᱭᱟᱜ ᱚᱱᱟ ᱠᱟᱹᱢᱤ ᱧᱮᱞᱛᱮ ᱱᱚᱰᱮᱱ ᱠᱚ ᱠᱚᱲᱟ ᱜᱤᱫᱽᱨᱟᱹ ᱟᱹᱰᱤ ᱠᱚ ᱠᱩᱥᱤᱭᱮᱱᱟ ᱟᱨ ᱠᱩᱥᱤ ᱢᱮᱱᱟᱜ ᱛᱟᱠᱚᱣᱟ᱾ ᱱᱚᱰᱮ ᱢᱟ ᱟᱹᱰᱤ ᱨᱚᱠᱚᱢ ᱰᱤᱯᱟᱨᱴᱢᱮᱱᱴ ᱢᱮᱱᱟᱜᱼᱟ, ᱵᱮᱝᱠ ᱢᱮᱱᱟᱜᱼᱟ, ᱦᱳᱥᱴᱮᱞ ᱢᱮᱱᱟᱜᱼᱟ, ᱨᱮᱞᱣᱮ ᱢᱮᱱᱟᱜᱼᱟ, LIC ᱢᱮᱱᱟᱜᱼᱟ᱾ ᱱᱚᱣᱟ ᱠᱚᱨᱮ ᱱᱟᱣᱟ ᱱᱟᱣᱟ ᱠᱚᱲᱟ ᱜᱤᱫᱽᱨᱟᱹ ᱪᱟᱹᱠᱨᱤ ᱠᱚ ᱧᱟᱢ ᱠᱮᱜᱼᱟ, ᱦᱮᱡ ᱮᱱᱟ ᱠᱚ᱾ ᱟᱨ ᱱᱚᱰᱮᱱ ᱠᱚ ᱮᱥᱮᱠᱟ ᱨᱮᱱ ᱠᱚᱲᱟ ᱠᱚ ᱥᱟᱞᱟᱜ ᱡᱚᱲᱟᱣ ᱠᱚ ᱛᱟᱦᱮᱸᱭᱮᱱᱟ᱾ ᱟᱹᱰᱤ ᱨᱟᱹᱥᱠᱟᱹ ᱛᱮ ᱠᱟᱹᱢᱤ ᱱᱚᱰᱮ ᱦᱩᱭ ᱤᱫᱤᱭᱮᱱᱟ᱾ ᱟᱨᱦᱚᱸ ᱪᱮᱫ ᱪᱤᱠᱟᱹᱭᱮᱱᱟ, ᱱᱟᱣᱟᱱ ᱠᱚ ᱦᱤᱡᱩᱜ ᱨᱮᱱᱟᱜ ᱫᱚ ᱱᱚᱣᱟ ᱦᱩᱭᱮᱱᱟ, ᱚᱠᱚᱭ ᱱᱚᱰᱮ ᱠᱷᱚᱱᱮ ᱴᱨᱟᱱᱥᱯᱷᱟᱨᱚᱜ ᱠᱟᱱᱟ, ᱩᱱᱤ, ᱩᱱᱠᱩ ᱵᱟᱝᱠᱷᱟᱱ ᱚᱱᱟ ᱰᱤᱯᱟᱨᱴ ᱠᱚᱨᱮ ᱟᱨᱦᱚᱸ ᱱᱟᱣᱟᱱ ᱠᱚᱠᱚ ᱦᱤᱡᱩᱜ ᱠᱟᱱᱟ, ᱩᱱᱠᱩ ᱱᱟᱣᱟᱱ ᱠᱚᱦᱚᱸ ᱟᱵᱟᱨ ᱱᱚᱣᱟ ᱟᱵᱚᱣᱟᱜ ᱮᱥᱮᱠᱟ ᱨᱮ ᱡᱚᱲᱟᱣ ᱠᱚ ᱛᱟᱦᱮᱸᱭᱮᱱᱟ᱾ ᱛᱟᱨ ᱢᱟᱱᱮ ᱨᱟᱩᱨᱠᱮᱞᱟ ᱪᱟᱸᱜᱟ ᱚᱯᱷᱤᱥ ᱫᱚ ᱛᱤᱥ ᱦᱚᱸ ᱦᱟᱹᱯᱤᱫ ᱫᱚ ᱵᱟᱝᱟ᱾ ᱱᱟᱣᱟᱱ ᱠᱚ, ᱢᱟᱨᱮᱱ ᱠᱚᱠᱚ ᱪᱟᱞᱟᱜ ᱠᱟᱱᱟ, ᱱᱟᱣᱟᱱ ᱠᱚᱠᱚ ᱦᱤᱡᱩᱜ ᱠᱟᱱᱟ᱾ ᱡᱟᱦᱟᱸᱭ ᱦᱤᱡᱩᱜ ᱠᱟᱱᱟ, ᱮᱥᱮᱠᱟ ᱥᱟᱞᱟᱜ ᱡᱚᱲᱟᱣ ᱢᱮᱱᱟᱭᱟ᱾ ᱟᱫᱚ ᱚᱱᱟᱛᱮ ᱱᱩᱠᱩ ᱦᱚᱸ ᱠᱟᱹᱢᱤ ᱨᱮ ᱵᱷᱟᱨᱟ ᱦᱚᱸ ᱵᱟᱠᱚ ᱵᱩᱡᱷᱟᱹᱣᱮᱫᱼᱟ᱾ ᱱᱟᱣᱟᱱ ᱠᱚ ᱥᱟᱞᱟᱜ ᱨᱟᱹᱥᱠᱟᱹ ᱛᱮ ᱱᱩᱠᱩ ᱦᱚᱸᱠᱚ ᱠᱟᱹᱢᱤᱭᱮᱫᱼᱟ᱾ ᱥᱟᱶᱛᱮ ᱱᱚᱜᱼᱚᱭ ᱡᱮ ᱛᱤᱨᱞᱟᱹ ᱜᱟᱶᱛᱟ, ᱱᱚᱣᱟ ᱱᱩᱠᱩ ᱟᱹᱰᱤ ᱟᱸᱴᱮ ᱜᱚᱲᱚ ᱟᱠᱚ ᱠᱟᱱᱟ᱾ ᱟᱨ ᱠᱚᱲᱟ ᱜᱤᱫᱽᱨᱟᱹ ᱠᱚᱦᱚᱸ ᱡᱟᱦᱟᱸᱭ ᱟᱞᱮ ᱚᱠᱛᱚ ᱨᱮ ᱠᱟᱹᱴᱤᱡ ᱠᱟᱹᱴᱤᱡ ᱜᱤᱫᱽᱨᱟᱹ ᱠᱚ ᱛᱟᱦᱮᱸ ᱠᱟᱱᱟ, ᱩᱱᱠᱩ ᱱᱚᱰᱮ ᱤᱱᱟᱹᱝ ᱛᱮᱜᱮ ᱡᱩᱣᱟᱹᱱ ᱠᱚᱲᱟ ᱠᱚ ᱦᱩᱭᱮᱱᱟ, ᱠᱟᱹᱢᱤ ᱜᱟᱱᱚᱜ ᱞᱮᱠᱟᱱ ᱠᱚᱠᱚ ᱦᱩᱭᱮᱱᱟ, ᱩᱱᱠᱩ ᱠᱚᱦᱚᱸ ᱡᱩᱣᱟᱹᱱ ᱜᱟᱶᱛᱟ ᱱᱚᱰᱮ ᱠᱚ ᱵᱮᱱᱟᱣ ᱠᱮᱫᱼᱟ᱾ ᱚᱱᱟᱛᱮ ᱱᱚᱣᱟ ᱪᱟᱸᱜᱟ ᱥᱮᱢᱞᱮᱫ ᱫᱚ ᱫᱤᱱ ᱠᱮ ᱫᱤᱱ ᱠᱟᱹᱢᱤ ᱫᱚᱭ ᱞᱟᱦᱟ ᱤᱫᱤᱭᱮᱫᱼᱟ ᱟᱨ ᱞᱟᱦᱟ ᱟᱠᱟ ᱜᱮ ᱛᱟᱦᱮᱱᱚᱜᱼᱟ᱾ ᱟᱫᱚ ᱱᱚᱜᱼᱚ ᱱᱚᱝᱠᱟ ᱦᱩᱭᱩᱜ ᱠᱟᱱᱟ, ᱱᱚᱰᱮᱱ ᱠᱚ ᱟᱹᱛᱩ ᱦᱚᱲ, ᱜᱟᱶᱞᱟ ᱦᱚᱲ, ᱠᱟᱹᱢᱤᱭᱟᱹ ᱦᱚᱲ ᱠᱚᱣᱟᱜ ᱠᱟᱹᱢᱤ ᱜᱚᱲᱚ, ᱟᱨ ᱱᱚᱜᱼᱚ ᱱᱚᱝᱠᱟ ᱠᱟᱛᱮ ᱱᱚᱣᱟ ᱜᱟᱶᱛᱟ ᱟᱨ ᱱᱚᱣᱟ ᱥᱮᱢᱞᱮᱫ ᱦᱟᱨᱟ ᱤᱫᱤᱭᱮᱱᱟ᱾ ᱥᱩᱛᱨᱮᱛ ᱮ ᱞᱟᱹᱭ ᱠᱮᱫ, ᱱᱚᱣᱟ ᱮᱥᱮᱠᱟ ᱨᱮᱱᱟᱜ ᱤᱛᱟᱹ ᱜᱩᱨᱩ ᱜᱚᱢᱠᱮ ᱛᱟᱹᱠᱤᱱ ᱡᱟᱦᱟᱸ ᱦᱤᱞᱳᱜ ᱠᱤᱱ ᱵᱤᱫ ᱞᱮᱜᱼᱟ, ᱛᱚᱯᱟ ᱞᱮᱜᱼᱟ, ᱚᱱᱟ ᱵᱟᱹᱭ ᱵᱟᱹᱭ ᱛᱮ 83 ᱥᱮᱨᱢᱟ ᱦᱩᱭᱮᱱᱟ᱾ ᱨᱮᱦᱮᱫ ᱟᱹᱰᱤ ᱵᱷᱤᱛᱨᱤ ᱵᱚᱞᱚᱭᱮᱱᱟ, ᱯᱷᱮᱰᱟᱛ ᱟᱹᱰᱤ ᱢᱚᱴᱟᱭᱮᱱᱟ, ᱰᱟᱹᱨ ᱟᱹᱰᱤ ᱪᱟᱸᱜᱟᱭᱮᱱᱟ, ᱜᱚᱴᱟ ᱯᱟᱥᱱᱟᱣᱮᱱᱟ᱾ ᱱᱤᱛ ᱫᱚ ᱚᱞᱪᱤᱠᱤᱭᱟᱜ ᱱᱚᱣᱟ ᱩᱢᱩᱞ ᱨᱮ ᱛᱟᱦᱮᱸ ᱠᱟᱛᱮ ᱚᱞᱪᱤᱠᱤᱭᱟᱜ ᱵᱟᱲᱦᱟᱣ ᱞᱟᱹᱜᱤᱫ ᱟᱹᱰᱤ ᱵᱚ ᱪᱷᱩᱴᱟᱹᱜᱼᱟ, ᱟᱹᱰᱤ ᱵᱚ ᱪᱷᱩᱴᱟᱹᱜᱼᱟ᱾ ᱩᱲᱤᱥᱥᱟ ᱮᱥᱮᱠᱟᱭ ᱛᱟᱭᱚᱢ ᱟᱠᱟᱱᱟ, ᱦᱚᱲ ᱠᱚ ᱨᱚᱲᱮᱫᱼᱟ᱾ ᱩᱲᱤᱥᱥᱟ ᱮᱥᱮᱠᱟ ᱫᱚ ᱞᱟᱦᱟᱜ ᱨᱮᱱᱟᱜ ᱠᱟᱛᱷᱟ᱾ ᱚᱞᱪᱤᱠᱤ ᱛᱮ ᱯᱩᱛᱷᱤ ᱪᱷᱟᱯᱟᱜ ᱢᱟ, ᱚᱞᱪᱤᱠᱤ ᱛᱮ ᱢᱟᱥᱴᱟᱨ ᱠᱚ ᱵᱟᱦᱟᱞᱚᱜ ᱢᱟ, ᱚᱞᱪᱤᱠᱤ ᱛᱮ ᱵᱤᱱᱤᱰ ᱦᱩᱭᱩᱜ ᱢᱟ᱾ ᱪᱮᱫᱟᱜ ᱩᱲᱤᱥᱥᱟ ᱨᱮ ᱛᱟᱭᱚᱢ? ᱟᱨ ᱜᱩᱨᱩ ᱜᱚᱢᱠᱮ ᱵᱤᱦᱟᱨ ᱨᱮ ᱟᱹᱰᱤ ᱫᱤᱱᱮ ᱛᱟᱦᱮᱸ ᱠᱟᱱᱟ᱾ ᱵᱤᱦᱟᱨ ᱨᱮᱱᱟᱜ ᱟᱹᱰᱤᱜᱟᱱ ᱟᱹᱛᱩ ᱨᱮ ᱫᱟᱬᱟ ᱟᱠᱟᱫᱼᱟ᱾ 1964 ᱨᱮᱱᱟᱜ 2 ᱯᱷᱮᱵᱽᱨᱩᱣᱟᱨᱤ ᱦᱤᱞᱳᱜ ᱜᱩᱨᱩ ᱜᱚᱢᱠᱮ ᱥᱟᱞᱟᱜ ᱢᱤᱫᱴᱟᱝ ᱟᱹᱛᱩ ᱨᱮ ᱧᱟᱯᱟᱢ ᱫᱚ᱾ ᱩᱱᱫᱚ ᱤᱧ ᱦᱟᱭ ᱥᱠᱩᱞ ᱨᱮ ᱢᱟᱥᱴᱟᱨᱤᱧ ᱛᱟᱦᱮᱸ ᱠᱟᱱᱟ᱾ ᱦᱟᱭ ᱥᱠᱩᱞ ᱨᱮ ᱢᱟᱥᱴᱟᱨ ᱛᱟᱦᱮᱱ ᱡᱚᱠᱷᱚᱱ ᱚᱠᱟ ᱥᱠᱩᱞ, ᱚᱠᱟ ᱟᱹᱛᱩ ᱨᱮ ᱯᱚᱱᱰᱤᱛ ᱛᱟᱹᱠᱤᱱ ᱰᱮᱨᱟ ᱠᱤᱱ ᱛᱟᱦᱮᱸ ᱠᱟᱱᱟ, ᱵᱟᱥᱟ ᱠᱤᱱ ᱛᱟᱦᱮᱸ ᱠᱟᱱᱟ, ᱚᱸᱰᱮᱱ ᱠᱚ ᱜᱤᱫᱽᱨᱟᱹ ᱚᱱᱟ ᱥᱠᱩᱞ ᱛᱮ ᱯᱟᱲᱦᱟᱜ ᱠᱚ ᱪᱟᱞᱟᱜ ᱛᱟᱦᱮᱸᱫ᱾ ᱟᱫᱚ ᱠᱚ ᱢᱤᱛᱟᱹᱧ ᱠᱟᱱᱟ, "ᱥᱟᱨ, ᱟᱞᱮ ᱟᱹᱛᱩ ᱨᱮ ᱯᱚᱱᱰᱤᱛ ᱮ ᱦᱮᱡ ᱟᱠᱟᱱᱟ᱾" "ᱪᱤᱞᱤ ᱯᱚᱱᱰᱤᱛ? ᱫᱤᱠᱩ ᱯᱚᱱᱰᱤᱛ ᱥᱮ ᱦᱚᱲ ᱯᱚᱱᱰᱤᱛ?" "ᱚᱱᱟ ᱦᱚᱲ ᱯᱚᱱᱰᱤᱛ ᱜᱮᱛᱚ ᱠᱚ ᱢᱮᱱᱟ, ᱦᱚᱲ ᱛᱮ ᱨᱚᱲᱟᱭ᱾" "ᱟᱪᱪᱷᱟ, ᱴᱷᱤᱠ ᱜᱮᱭᱟ, ᱟᱯᱮ ᱥᱮᱱ ᱠᱟᱛᱮ ᱟᱯᱮ ᱱᱟᱜ ᱨᱚᱲ ᱟᱸᱡᱚᱢ ᱯᱮ, ᱩᱱᱤ ᱯᱚᱱᱰᱤᱛ ᱫᱚ ᱚᱠᱚᱭ ᱠᱟᱱᱟ ᱟᱨ ᱪᱮᱫ ᱛᱮ ᱨᱚᱲ ᱠᱟᱱᱟᱭ᱾" ᱟᱫᱚ ᱫᱚᱥᱟᱨ ᱦᱤᱞᱳᱜ ᱮᱠᱫᱚᱢ ᱥᱠᱩᱞ ᱟᱹᱣᱨᱤ ᱠᱚ ᱵᱚᱞᱚᱱ ᱨᱮᱜᱮ ᱩᱱᱠᱩ ᱜᱤᱫᱽᱨᱟᱹ ᱠᱚ ᱢᱤᱛᱟᱹᱧ ᱠᱟᱱᱟ, "ᱥᱟᱨ, ᱩᱱᱤ ᱯᱚᱱᱰᱤᱛ ᱫᱚ ᱦᱚᱲᱛᱮ ᱨᱚᱲᱟᱭ ᱟᱨ ᱚᱞᱪᱤᱠᱤ ᱵᱮᱱᱟᱣ ᱟᱠᱟᱫᱼᱟᱭ᱾" ᱚᱱᱟ ᱧᱮᱞ ᱠᱮᱫᱮᱭᱟ ᱯᱮ? ᱦᱳᱭ᱾ ᱟᱪᱪᱷᱟ, ᱦᱳᱭ᱾ ᱮᱱᱠᱷᱟᱱ ᱟᱫᱚ ᱤᱱᱟᱹ ᱦᱤᱞᱳᱜ ᱜᱮ ᱩᱱᱠᱩ ᱚᱱᱟ ᱟᱹᱛᱩ ᱨᱮᱱ ᱡᱚᱛᱚ ᱜᱤᱫᱽᱨᱟᱹ ᱥᱟᱞᱟᱜ ᱴᱤᱯᱤᱱ ᱨᱮ ᱪᱟᱞᱟᱣ ᱮᱱᱟᱹᱧ᱾ ᱦᱮᱰᱢᱟᱥᱴᱟᱨᱤᱧ ᱞᱟᱹᱭ ᱦᱚᱴᱚ ᱟᱫᱮᱭᱟ, "ᱥᱟᱨ, ᱩᱢᱩᱠ ᱟᱹᱛᱩᱧ ᱪᱟᱞᱟᱜ ᱠᱟᱱᱟ᱾" ᱟᱨ ᱦᱮᱰᱢᱟᱥᱴᱟᱨ ᱵᱟᱨ ᱵᱟᱨᱮ ᱢᱟᱱᱟᱧ ᱠᱟᱱᱟ, "ᱟᱞᱚᱢ ᱪᱟᱞᱟᱜᱼᱟ, ᱟᱯᱮ ᱥᱟᱱᱛᱟᱲ ᱟᱹᱛᱩ ᱫᱚ ᱠᱷᱟᱨᱟᱯ ᱜᱮᱭᱟ, ᱟᱞᱚᱢ ᱪᱟᱞᱟᱜᱼᱟ᱾" ᱟᱫᱚᱧ ᱢᱮᱱᱫᱟ, "ᱵᱟᱝᱟ, ᱪᱮᱫ ᱦᱚᱸ ᱵᱟᱝ ᱪᱤᱠᱟᱹᱜᱼᱟ, ᱦᱤᱡᱩᱜ ᱟᱹᱧ ᱟᱨ ᱥᱮᱱᱚᱜᱼᱟ, ᱪᱮᱫ ᱦᱚᱸ ᱵᱟᱝ ᱪᱤᱠᱟᱹᱜᱼᱟ᱾" ᱩᱱᱤ ᱵᱟᱨ ᱵᱟᱨᱮ ᱢᱟᱱᱟᱧ ᱠᱟᱱᱟ, "ᱟᱯᱮ ᱥᱟᱱᱛᱟᱲ ᱟᱹᱛᱩ ᱠᱷᱟᱨᱟᱯ ᱜᱮᱭᱟ, ᱟᱞᱚᱢ ᱪᱟᱞᱟᱜᱼᱟ᱾" "ᱵᱟᱝᱟ, ᱪᱮᱫ ᱦᱚᱸ ᱵᱟᱝ ᱪᱤᱠᱟᱹᱜᱼᱟ᱾" ᱚᱱᱠᱟᱛᱮ ᱚᱱᱟ ᱩᱱ ᱡᱚᱠᱷᱚᱱ ᱫᱚ ᱯᱷᱮᱵᱽᱨᱩᱣᱟᱨᱤ ᱪᱟᱸᱫᱳ ᱠᱟᱱᱟ, ᱵᱷᱟᱹᱨᱤ ᱦᱩᱲᱩ, ᱵᱟᱹᱭᱦᱟᱹᱲ ᱦᱩᱲᱩ ᱵᱟᱠᱚ ᱤᱨ ᱪᱟᱵᱟ ᱟᱠᱟᱫᱼᱟ, ᱚᱱᱠᱟᱱ ᱦᱚᱨ ᱛᱮ ᱩᱱᱠᱩ ᱜᱤᱫᱽᱨᱟᱹ ᱥᱟᱞᱟᱜ ᱤᱧ ᱪᱟᱞᱟᱜ ᱠᱟᱱᱟ, 7 ᱠᱤᱞᱳᱢᱤᱴᱟᱨ ᱜᱟᱱ ᱛᱟᱲᱟᱢ ᱠᱟᱛᱮ᱾ ᱥᱮᱴᱮᱨ ᱮᱱᱟᱞᱮ ᱟᱹᱭᱩᱵ ᱟᱹᱭᱩᱵ᱾ ᱚᱱᱟ ᱚᱠᱟ ᱚᱲᱟᱜ ᱨᱮ ᱰᱮᱨᱟᱭ ᱛᱟᱦᱮᱸ ᱠᱟᱱᱟ, ᱚᱱᱟ ᱚᱲᱟᱜ ᱩᱛᱟᱹᱨ ᱨᱮ ᱤᱫᱤ ᱠᱤᱫᱤᱧᱟ ᱠᱚ᱾ ᱟᱫᱚ ᱤᱧ ᱫᱚ ᱠᱩᱞᱦᱤ ᱨᱮ ᱫᱩᱣᱟᱹᱨ ᱥᱩᱨ ᱨᱤᱧ ᱛᱤᱸᱜᱩ ᱟᱠᱟᱱᱟ᱾ ᱩᱱᱠᱩ ᱜᱤᱫᱽᱨᱟᱹᱧ ᱢᱮᱛᱟ ᱠᱚ ᱠᱟᱱᱟ, "ᱢᱟᱥᱮ ᱵᱚᱞᱚᱱ ᱯᱮ, ᱢᱮᱱᱟᱭᱟ ᱥᱮ ᱵᱟᱹᱱᱩᱜ ᱮᱭᱟ?" ᱟᱫᱚ ᱵᱚᱞᱚ ᱩᱰᱩᱠ ᱮᱱᱟ ᱠᱚ, ᱢᱮᱱᱫᱟ, "ᱵᱟᱹᱱᱩᱜ ᱮᱭᱟ ᱥᱟᱨ, ᱮᱱᱟᱝ ᱵᱟᱹᱥᱭᱟᱹᱢ ᱨᱮ ᱥᱮᱱ ᱟᱠᱟᱱᱟᱭ, ᱚᱱᱮ ᱨᱚᱝ ᱰᱟᱵᱟ ᱥᱟᱵ ᱠᱟᱛᱮ ᱚᱠᱟ ᱥᱮᱱ ᱪᱚᱭ ᱪᱟᱞᱟᱣ ᱟᱠᱟᱱᱟ᱾" ᱟᱫᱚᱞᱮ ᱦᱚᱨᱦᱚ ᱟᱠᱟᱫᱼᱟ, ᱩᱱᱠᱩ ᱜᱤᱫᱽᱨᱟᱹ ᱦᱚᱸ ᱢᱮᱱᱟᱜ ᱠᱚᱜᱮᱭᱟ, ᱤᱧ ᱦᱚᱸ ᱢᱤᱱᱟᱹᱧ ᱜᱮᱭᱟ᱾ ᱟᱫᱷᱟ ᱜᱷᱚᱱᱴᱟ ᱜᱟᱱ ᱞᱮ ᱫᱩᱲᱩᱵ ᱟᱠᱟᱱᱟ ᱯᱤᱸᱰᱟᱹ ᱠᱚᱨᱮ᱾ ᱟᱫᱚ ᱠᱚ, "ᱥᱟᱨ, ᱩᱱᱤ ᱮᱱᱟᱝ ᱦᱤᱡᱩᱜ ᱠᱟᱱᱟᱭ, ᱩᱱᱤ ᱚᱱᱮ ᱞᱟᱛᱟᱨ ᱴᱚᱞᱟ ᱥᱮᱱ ᱠᱷᱚᱱ ᱦᱤᱡᱩᱜ ᱠᱟᱱᱟ᱾" ᱟᱪᱪᱷᱟ, ᱦᱳ, ᱡᱚᱦᱟᱨ ᱟᱫᱮᱭᱟᱹᱧ᱾ ᱟᱫᱚ ᱟᱡ ᱦᱚᱸᱭ ᱠᱩᱞᱤᱧ ᱠᱟᱱᱟ, "ᱚᱠᱟ ᱠᱷᱚᱱᱮᱢ ᱦᱮᱡ ᱟᱠᱟᱱᱟ?" "ᱵᱟᱝ, ᱤᱧ ᱫᱚ ᱚᱱᱟ ᱟᱹᱛᱩ ᱥᱮᱱ ᱠᱷᱚᱱᱤᱧ ᱦᱮᱡ ᱟᱠᱟᱱᱟ᱾" ᱟᱫᱚ ᱢᱮᱛᱟᱭ ᱠᱟᱹᱱᱟᱹᱧ, "ᱟᱢ ᱥᱟᱞᱟᱜ ᱜᱮ ᱜᱟᱞᱢᱟᱨᱟᱣ ᱦᱩᱭᱩᱜ ᱠᱟᱱ ᱛᱟᱦᱮᱸ ᱠᱟᱱᱟ, ᱟᱨ ᱢᱤᱫ ᱵᱟᱨ ᱠᱟᱛᱷᱟ ᱞᱤᱧ ᱮᱦᱚᱵ ᱜᱚᱫ ᱠᱮᱜᱼᱟ ᱜᱟᱞᱢᱟᱨᱟᱣ, ᱤᱧ ᱡᱟᱦᱟᱸ ᱠᱩᱞᱤ ᱥᱟᱱᱟᱧ ᱠᱟᱱᱟ᱾" ᱟᱫᱚᱭ ᱢᱮᱱᱟ, "ᱦᱟᱯᱮ, ᱦᱟᱯᱮ, ᱱᱤᱛ ᱫᱚ ᱵᱟᱝᱟ, ᱫᱷᱤᱱᱟᱹᱝ ᱟᱹᱭᱩᱵ ᱱᱟᱦᱟᱜ ᱱᱚᱰᱮ ᱟᱹᱰᱤ ᱦᱚᱲ ᱠᱚ ᱡᱟᱣᱨᱟᱜᱼᱟ, ᱟᱹᱰᱤ ᱦᱚᱲ ᱠᱚ ᱡᱟᱣᱨᱟᱜᱼᱟ, ᱟᱨ ᱡᱚᱛᱚ ᱥᱟᱢᱟᱝ ᱨᱮ ᱠᱟᱛᱷᱟᱧ ᱞᱟᱹᱭᱟ, ᱟᱨ ᱚᱱᱟ ᱫᱚ ᱢᱤᱫ ᱛᱮ ᱡᱚᱛᱚ ᱦᱚᱲ, ᱩᱱᱠᱩ ᱦᱚᱸᱠᱚ ᱟᱸᱡᱚᱢᱟ, ᱟᱢ ᱦᱚᱸᱢ ᱟᱸᱡᱚᱢᱟ᱾" ᱟᱫᱚ ᱤᱧ ᱦᱚᱸᱧ ᱨᱮᱵᱮᱱᱮᱱ ᱜᱮᱭᱟ, ᱟᱫᱚᱧ ᱵᱩᱡᱷᱟᱹᱣᱮᱫ ᱜᱤᱭᱟᱹᱧ ᱛᱟᱦᱚᱞᱮ ᱠᱷᱟᱱ ᱱᱚᱰᱮ ᱵᱟᱥᱟᱜ ᱛᱮᱜᱮ ᱦᱩᱭᱟᱹᱧᱟ᱾ ᱦᱚᱭᱛᱳ ᱥᱟᱱᱛᱟᱲ ᱚᱲᱟᱜ ᱠᱟᱱᱟ, ᱯᱮᱲᱟ ᱢᱟᱧ ᱵᱟᱝ ᱠᱟᱱᱟ, ᱮᱱᱛᱮ ᱨᱮᱦᱚᱸ ᱱᱟᱜ ᱚᱱᱟ ᱚᱲᱟᱜ ᱨᱮ ᱤᱧ ᱵᱟᱥᱟᱜ ᱛᱟᱦᱮᱸ ᱦᱩᱭᱟᱹᱧᱟ᱾ ᱟᱫᱚ ᱚᱱᱠᱟᱛᱮ 8 ᱵᱟᱡᱮ ᱠᱚᱨᱮ ᱠᱷᱚᱱ, 8 ᱵᱟᱡᱮ ᱜᱟᱱ ᱦᱩᱭ ᱟᱠᱟᱱᱟ, ᱰᱟᱠᱛᱟᱨ ᱠᱟᱞᱤᱨᱟᱢ ᱥᱚᱨᱮᱱᱮ ᱪᱟᱞᱟᱣᱮᱱᱟ᱾ ᱚᱱᱟ ᱫᱚ ᱠᱟᱞᱤᱨᱟᱢ ᱥᱚᱨᱮᱱᱟᱜ ᱱᱟᱹᱭᱦᱟᱹᱨ ᱚᱲᱟᱜ ᱠᱟᱱᱟ᱾ ᱟᱨ ᱟᱹᱛᱩ ᱦᱚᱲ ᱦᱚᱸ ᱟᱹᱰᱤᱜᱟᱱ ᱠᱚ ᱡᱟᱣᱨᱟᱭᱮᱱᱟ᱾ ᱮᱱᱠᱷᱟᱱ ᱚᱱᱟ ᱡᱟᱣᱨᱟ ᱨᱮ ᱟᱸᱡᱚᱢ ᱡᱚᱝ ᱦᱚᱲ ᱴᱷᱮᱱ ᱩᱱᱤ ᱛᱤᱠᱤᱱ ᱚᱞᱪᱤᱠᱤ ᱪᱤᱠᱟᱹ ᱛᱮᱠᱤᱱ ᱵᱮᱱᱟᱣ ᱠᱮᱫᱼᱟ, ᱪᱤᱠᱟᱹ ᱛᱮᱠᱤᱱ ᱩᱭᱦᱟᱹᱨ ᱠᱮᱫᱼᱟ, ᱚᱱᱟ ᱠᱚ ᱡᱚᱛᱚ ᱠᱟᱛᱷᱟ ᱠᱤᱱ ᱞᱟᱹᱭ ᱠᱮᱫᱼᱟ᱾ ᱚᱱᱟ ᱵᱮᱱᱟᱣ ᱯᱚᱨᱮ ᱪᱮᱫ ᱪᱤᱠᱟᱹᱭᱮᱱᱟ, ᱚᱠᱚᱭ ᱴᱷᱮᱱ ᱠᱤᱱ ᱥᱮᱱ ᱞᱮᱱᱟ, ᱚᱠᱚᱭᱟᱜ ᱜᱚᱲᱚ ᱛᱮ ᱚᱠᱟ ᱠᱚᱨᱮ ᱠᱤᱱ ᱫᱟᱬᱟ ᱠᱮᱫᱼᱟ, ᱡᱚᱛᱚ ᱠᱤᱱ ᱞᱟᱹᱭ ᱠᱮᱫᱼᱟ᱾ ᱟᱪᱪᱷᱟ, ᱦᱳ, ᱛᱟᱨᱯᱚᱨᱮ ᱚᱱᱟ ᱠᱚ ᱜᱟᱞᱢᱟᱨᱟᱣ ᱵᱟᱲᱟ ᱠᱟᱛᱮ ᱟᱫᱚ ᱟᱹᱛᱩ ᱦᱚᱲ ᱢᱟᱠᱚ ᱪᱟᱞᱟᱣ ᱮᱱᱟ᱾ ᱟᱨ ᱤᱧ ᱟᱨ ᱩᱱᱤ ᱰᱟᱠᱛᱟᱨ ᱱᱟᱜ ᱢᱮᱱᱟᱜ ᱞᱤᱧᱟ, ᱚᱱᱟ ᱢᱟ ᱟᱡᱟᱜ ᱱᱟᱹᱭᱦᱟᱹᱨ ᱚᱲᱟᱜ ᱠᱟᱱᱟ᱾ ᱟᱫᱚ ᱧᱤᱫᱟᱹ ᱟᱹᱰᱤ ᱜᱷᱟᱹᱲᱤᱡ ᱩᱱᱤ ᱥᱟᱞᱟᱜ ᱞᱤᱧ ᱜᱟᱞᱢᱟᱨᱟᱣ ᱵᱟᱲᱟ ᱠᱮᱫᱼᱟ᱾ ᱟᱫᱚ ᱱᱚᱣᱟ ᱫᱚᱥᱟᱨ ᱦᱤᱞᱳᱜ ᱫᱚ ᱥᱮᱛᱟᱜ ᱥᱮᱛᱟᱜ ᱤᱧ ᱚᱸᱰᱮ ᱠᱷᱚᱱᱤᱧ ᱦᱮᱡ ᱮᱱᱟ᱾ ᱚᱱᱮ 2/2/1964 ᱨᱮ ᱯᱨᱚᱛᱷᱚᱢ ᱜᱩᱨᱩ ᱜᱚᱢᱠᱮ ᱥᱟᱞᱟᱜ ᱫᱚ ᱧᱮᱯᱮᱞ ᱫᱚ᱾ ᱟᱨ ᱱᱚᱛᱮ ᱢᱤᱫᱴᱮᱱ ᱡᱤᱱᱤᱥ ᱛᱟᱦᱮᱸ ᱠᱟᱱᱟ, ᱚᱞᱪᱤᱠᱤ ᱢᱟ ᱢᱟᱲᱟᱝ ᱫᱚᱧ ᱟᱸᱡᱚᱢ ᱟᱠᱟᱫ ᱛᱟᱦᱮᱸᱫ, ᱟᱨ ᱪᱤᱠᱤ ᱨᱮᱱᱟᱜ ᱠᱟᱛᱷᱟ, ᱯᱟᱹᱨᱥᱤ ᱨᱮᱱᱟᱜ ᱠᱟᱛᱷᱟ ᱯᱟᱲᱦᱟᱣ ᱯᱟᱲᱦᱟᱣ ᱡᱚᱠᱷᱚᱱ ᱢᱤᱫᱴᱮᱱ ᱟᱯᱱᱟᱨ ᱯᱟᱹᱨᱥᱤ ᱥᱮᱱ ᱢᱤᱫᱴᱮᱱ ᱢᱚᱱᱮ ᱫᱟᱹᱲ ᱛᱟᱦᱮᱸᱫ᱾ ᱪᱤᱠᱟᱹᱛᱮ? ᱟᱯᱮ ᱩᱲᱤᱥᱥᱟ ᱨᱮᱜᱮ ᱢᱤᱫᱴᱮᱱ ᱠᱟᱛᱷᱟ ᱟᱹᱰᱤ ᱢᱟᱨᱟᱝ ᱟᱱᱛᱟᱨ ᱢᱮᱱᱟᱜᱼᱟ, ᱡᱚᱛᱚ ᱜᱮᱵᱚ ᱵᱟᱲᱟᱭᱟ, ᱚᱱᱟ ᱢᱟᱡᱷᱮ ᱢᱟᱡᱷᱮ ᱵᱚ ᱦᱤᱲᱤᱧ ᱜᱮᱭᱟ᱾ ଉଚ୍ଚ ହେବା ପାଇଁ କର ଯଦି ଆଶା, ଉଚ୍ଚ କର ଆଗେ ନିଜ ମାତୃଭାଷା। ᱱᱚᱣᱟ ᱫᱚ ᱢᱟᱨᱟᱝ ᱩᱛᱟᱹᱨ ᱢᱟᱱᱛᱟᱨ ᱠᱟᱱᱟ, ᱢᱟᱨᱟᱝ ᱩᱛᱟᱹᱨ ᱢᱟᱱᱛᱟᱨ ᱠᱟᱱᱟ᱾ ᱜᱤᱛᱟᱹ ᱨᱮᱱᱟᱜ, ᱜᱤᱛᱟᱹ ᱦᱤᱱᱫᱩ ᱠᱚ ᱢᱮᱛᱟᱜᱼᱟ ᱫᱷᱚᱨᱢᱚ ᱥᱟᱥᱛᱨᱚ᱾ ᱥᱨᱤ ᱠᱨᱤᱥᱱᱚᱣᱟᱜ ᱢᱚᱪᱟ ᱠᱷᱚᱱ ᱡᱟᱦᱟᱸ ᱨᱚᱲ ᱩᱰᱩᱠ ᱟᱠᱟᱱᱟ, ᱚᱱᱟ ᱜᱤᱛᱟᱹ ᱵᱳᱭ ᱨᱮᱠᱚ ᱪᱷᱟᱯᱟ ᱟᱠᱟᱫᱼᱟ, ᱚᱞ ᱟᱠᱟᱫᱼᱟ ᱠᱚ, ᱪᱷᱟᱯᱟ ᱟᱠᱟᱫᱼᱟ ᱠᱚ, ᱚᱱᱟᱜᱮ ᱜᱤᱛᱟᱹ᱾ ᱚᱱᱮ ᱚᱱᱟ ᱞᱮᱠᱟᱱ ᱫᱟᱹᱢᱤ ᱠᱟᱛᱷᱟ ᱠᱟᱱᱟ ᱱᱚᱣᱟ ᱫᱚ᱾ ଉଚ୍ଚ ହେବା ପାଇଁ କର ଯେବେ ଆଶା, ଉଚ୍ଚ କର ଆଗେ ନିଜ ମାତୃଭାଷା। ᱚᱱᱟ ᱨᱮᱱᱟᱜ ᱠᱟᱛᱷᱟ ᱜᱮ ᱵᱟᱝᱞᱟ ᱛᱮ ᱢᱮᱱᱟᱜᱼᱟ, মোদের আশা, মোদের গৌরব, আমারই বাংলা ভাষা। ᱛᱟᱦᱚᱞᱮ ᱠᱷᱟᱱ ᱵᱟᱝᱜᱟᱞᱤᱭᱟᱜ ᱨᱟᱹᱥᱠᱟᱹ ᱟᱨ ᱜᱚᱨᱚᱵᱽ ᱫᱚ ᱟᱠᱚᱣᱟᱜ ᱵᱟᱝᱞᱟ ᱵᱷᱟᱥᱟ᱾ ᱟᱨ ᱤᱧ ᱢᱟ ᱵᱟᱝᱞᱟ ᱢᱤᱰᱤᱭᱟᱢ ᱛᱤᱧ ᱯᱟᱲᱦᱟᱣ ᱟᱠᱟᱱᱟ, ᱵᱤ.ᱮ. ᱦᱟᱹᱵᱤᱡ ᱤᱧᱟᱹᱜ ᱵᱟᱝᱞᱟ ᱛᱟᱦᱮᱸ ᱠᱟᱱᱟ᱾ ᱟᱨ ᱩᱱᱤ ᱢᱮᱰᱟᱢ ᱟᱞᱮ ᱫᱚ ᱵᱟᱝᱞᱟᱭ ᱯᱟᱲᱦᱟᱣ ᱞᱮ ᱛᱟᱦᱮᱸᱫ ᱠᱚᱞᱮᱡᱽ ᱨᱮ᱾ ᱩᱱᱤ ᱥᱚᱵ ᱥᱚᱢᱚᱭ ᱜᱮ ᱟᱠᱚᱣᱟᱜ ᱵᱟᱝᱞᱟ ᱠᱟᱛᱷᱟ, ᱵᱟᱝᱞᱟ ᱯᱟᱹᱨᱥᱤ, ᱵᱟᱝᱞᱟ ᱵᱷᱟᱥᱟ ᱨᱮᱱᱟᱜ ᱮ ᱨᱚᱲᱟ᱾ ᱵᱟᱝᱞᱟ ᱫᱚ ᱟᱹᱰᱤ ᱵᱷᱟᱹᱜᱤ ᱵᱷᱟᱥᱟ ᱠᱟᱱᱟ᱾ ᱱᱚᱣᱟ ᱨᱮ ᱨᱚᱵᱤᱱᱫᱨᱚ ᱴᱷᱟᱠᱩᱨ ᱱᱳᱵᱮᱞ ᱯᱨᱟᱭᱤᱡᱽ ᱮ ᱧᱟᱢ ᱟᱠᱟᱫᱼᱟ, ᱟᱹᱰᱤ ᱜᱟᱱ ᱠᱟᱛᱷᱟ ᱚᱱᱠᱟᱭ ᱨᱚᱲᱟ᱾ ᱟᱫᱚ ᱤᱧ ᱦᱚᱸ ᱚᱱᱟ ᱠᱟᱛᱷᱟ ᱜᱮ ᱩᱭᱦᱟᱹᱨᱟᱹᱧ, ᱪᱮᱠᱟ ᱟᱞᱮᱭᱟᱜ ᱦᱚᱸ ᱨᱚᱲ ᱢᱟ ᱢᱮᱱᱟᱜ ᱜᱮᱭᱟ, ᱨᱚᱲ ᱢᱮᱱᱟᱜᱼᱟ᱾ ᱛᱚ ᱟᱞᱮᱭᱟᱜ ᱦᱚᱸ ᱛᱚ ᱱᱚᱝᱠᱟ ᱜᱮ ᱨᱟᱠᱟᱵ ᱨᱮᱱᱟᱜ ᱫᱚᱨᱠᱟᱨ ᱠᱟᱱᱟ ᱟᱞᱮᱭᱟᱜ ᱨᱚᱲ ᱦᱚᱸ᱾ ᱟᱫᱚ ᱚᱱᱮ ᱚᱱᱟ ᱞᱮᱠᱟᱛᱮ ᱤᱧᱟᱹᱜ ᱵᱷᱟᱥᱟ ᱤᱫᱤ ᱠᱟᱛᱮ ᱠᱟᱹᱴᱤᱡ ᱨᱟᱹᱥᱠᱟᱹ ᱛᱟᱦᱮᱸ ᱠᱟᱱᱟ᱾ ᱟᱫᱚ ᱚᱱᱟ ᱨᱟᱹᱥᱠᱟᱹ ᱯᱚᱸᱰᱤᱛ ᱥᱟᱞᱟᱜ ᱧᱟᱯᱟᱢ ᱠᱟᱛᱮ ᱫᱚ ᱛᱟᱦᱩᱸ ᱟᱨᱦᱚᱸ ᱡᱚᱲᱟᱣ ᱵᱮᱫᱷᱟᱣ ᱮᱱᱟ᱾ ᱚᱞ ᱫᱚ ᱤᱧ ᱫᱚ ᱟᱹᱰᱤ ᱮᱛᱚᱦᱚᱵ ᱠᱷᱚᱱᱤᱧ ᱚᱞᱟ᱾ 1955 ᱨᱮ ᱤᱧᱟᱹᱜ ᱯᱨᱚᱛᱷᱚᱢ ᱥᱮᱨᱮᱧ ᱡᱟᱹᱛᱤ ᱥᱟᱜᱮᱱ ᱥᱮᱨᱮᱧ ᱯᱩᱛᱷᱤ ᱨᱮ ᱪᱷᱟᱯᱟᱭᱮᱱᱟ᱾ ᱩᱱᱫᱚ ᱤᱧ ᱵᱚᱦᱲᱟᱜᱩᱲᱟ ᱦᱟᱭ ᱥᱠᱩᱞ ᱨᱮ ᱠᱞᱟᱥ 9 ᱨᱤᱧ ᱯᱟᱲᱦᱟᱜᱼᱟ᱾ ᱩᱱ ᱡᱚᱠᱷᱚᱡ ᱡᱚᱠᱷᱚᱱ ᱚᱱᱟ ᱠᱩᱪᱤ ᱢᱚᱱᱮ ᱨᱮ, ᱠᱩᱪᱤ ᱦᱚᱲᱢᱚ ᱨᱮ ᱚᱞᱤᱧ ᱜᱟᱱ ᱠᱮᱜᱼᱟ ᱟᱨ ᱤᱧᱟᱹᱜ ᱚᱞᱟᱜ ᱡᱟᱹᱛᱤ ᱥᱟᱜᱮᱱ ᱥᱮᱨᱮᱧ ᱯᱩᱛᱷᱤ ᱨᱮ ᱪᱷᱟᱯᱟᱭᱮᱱᱟ, ᱮᱱᱠᱷᱟᱱ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱟᱦᱚᱞᱮ ᱠᱷᱟᱱ ᱤᱧᱟᱹᱜ ᱚᱞᱟᱜ ᱜᱟᱱ ᱟᱠᱟᱱ ᱜᱮᱭᱟ, ᱜᱟᱱᱚᱜ ᱠᱟᱱ ᱜᱮᱭᱟ᱾ ᱚᱱᱟ ᱞᱮᱠᱟᱛᱮ ᱟᱫᱚ ᱚᱞ ᱟᱠᱟᱧ ᱛᱟᱦᱮᱱᱟ᱾ ᱟᱨᱦᱚᱸ ᱪᱮᱫ ᱞᱮᱠᱟᱛᱮ ᱚᱞ ᱨᱮ ᱤᱧᱟᱹᱜ ᱨᱟᱹᱥᱠᱟᱹ ᱦᱮᱡ ᱮᱱᱟ, ᱚᱱᱟᱧ ᱞᱟᱹᱭ ᱟᱯᱮᱭᱟ᱾ ᱠᱟᱛᱷᱟ ᱱᱟᱜ ᱰᱷᱮᱨᱚᱜ ᱠᱟᱱᱟ, ᱟᱹᱰᱤᱜᱟᱱ ᱜᱚᱢᱠᱮ ᱢᱮᱱᱟᱜ ᱠᱚᱣᱟ ᱱᱟᱜ, ᱩᱱᱠᱩᱣᱟᱜ ᱥᱚᱢᱚᱭᱤᱧ ᱪᱟᱵᱟ ᱜᱚᱫ ᱠᱟᱜᱼᱟ᱾ ᱮᱱᱛᱮ ᱨᱮᱦᱚᱸᱧ ᱨᱚᱲᱟ, ᱚᱱᱟ ᱚᱞ ᱨᱮᱱᱟᱜ ᱨᱟᱹᱥᱠᱟᱹ ᱪᱮᱫᱟᱜ ᱦᱮᱡ ᱟᱹᱫᱤᱧᱟ᱾ 1955-56 ᱨᱮ ᱥᱟᱞ ᱨᱮᱱᱟᱜ ᱠᱟᱛᱷᱟ, ᱦᱚᱲ ᱥᱚᱝᱵᱟᱫ ᱰᱚᱢᱟᱱ ᱥᱟᱦᱩ ᱥᱚᱢᱚᱭ ᱨᱮ ᱮᱰᱤᱴᱮᱜᱼᱟ ᱟᱨ ᱜᱚᱴᱟ ᱩᱲᱤᱭᱟ ᱪᱤᱠᱤᱛᱮ ᱪᱷᱟᱯᱟᱜ ᱠᱟᱱᱟ ᱟᱨ ᱜᱚᱴᱟ ᱯᱟᱥᱱᱟᱜ ᱠᱟᱱᱟ᱾ ᱤᱧ ᱦᱚᱸ ᱚᱠᱟ ᱚᱠᱟ ᱡᱚᱠᱷᱚᱡ ᱪᱚ ᱚᱱᱟ ᱦᱚᱲ ᱥᱚᱝᱵᱟᱫᱤᱧ ᱧᱟᱢᱟ᱾ ᱟᱫᱚ ᱦᱚᱲ ᱪᱷᱟᱯᱟᱜ ᱠᱟᱱᱟ, ᱯᱟᱲᱦᱟᱣ ᱢᱟ ᱦᱚᱲᱛᱮ ᱨᱚᱲᱚᱜ ᱠᱟᱱᱟ᱾ ᱟᱫᱚ ᱤᱧ ᱦᱚᱸ ᱪᱮᱫ ᱤᱧ ᱪᱤᱠᱟᱹᱭᱟ, ᱢᱟᱱᱮ ᱥᱮᱨᱮᱧ ᱞᱮᱠᱟ ᱟᱨ ᱚᱱᱚᱬᱦᱮ ᱞᱮᱠᱟᱧ ᱚᱞᱟ᱾ ᱚᱞᱛᱮ ᱚᱱᱟ ᱦᱚᱲ ᱥᱚᱝᱵᱟᱫ ᱨᱮ ᱪᱷᱟᱯᱟᱜ ᱞᱟᱹᱜᱤᱫ ᱤᱧ ᱵᱷᱮᱡᱟᱭᱟ᱾ ᱟᱫᱚ ᱮᱱᱠᱷᱟᱱ ᱟᱫᱚ ᱵᱟᱝ ᱪᱷᱟᱯᱟᱜᱼᱟ᱾ ᱵᱟᱨ ᱯᱮ ᱫᱷᱟᱣ ᱤᱧ ᱚᱞᱟ, ᱯᱮ ᱯᱩᱱ ᱫᱷᱟᱣ ᱤᱧ ᱚᱞ ᱠᱮᱜᱼᱟ, ᱪᱷᱟᱯᱟ ᱜᱮ ᱵᱟᱝ ᱪᱷᱟᱯᱟᱜ ᱠᱟᱱᱟ᱾ ᱦᱚᱭᱛᱳ ᱤᱧᱟᱹᱜ ᱚᱞ ᱵᱟᱝ ᱜᱟᱱᱚᱜ ᱠᱟᱱᱟ, ᱮᱰᱤᱴᱟᱨᱟᱜ ᱠᱩᱥᱤ ᱞᱮᱠᱟ ᱵᱟᱝ ᱦᱩᱭ ᱟᱠᱟᱱᱟ, ᱟᱨ ᱵᱟᱝᱠᱷᱟᱱ ᱫᱚ ᱵᱷᱟᱥᱟ ᱥᱮ ᱯᱟᱹᱨᱥᱤ ᱚᱱᱛᱮ ᱫᱩᱢᱠᱟᱹ ᱥᱮᱱᱟᱜ, ᱫᱮᱣᱜᱷᱚᱨ ᱥᱮᱱᱟᱜ ᱟᱨ ᱟᱞᱮ ᱡᱷᱟᱲᱠᱷᱚᱸᱰ ᱥᱮᱱᱟᱜ, ᱚᱱᱛᱮ ᱵᱤᱦᱟᱨ ᱨᱮᱱᱟᱜ ᱦᱟᱱᱛᱮ ᱥᱤᱝᱵᱷᱩᱢ ᱥᱮᱱᱟᱜ ᱵᱟᱝ ᱢᱤᱫᱚᱜ ᱠᱟᱱᱟ᱾ ᱚᱱᱟ ᱠᱟᱛᱷᱟ ᱵᱟᱝ ᱜᱟᱯᱟᱱ ᱠᱟᱱᱛᱮ, ᱥᱤᱵᱤᱞ ᱵᱟᱝ ᱵᱩᱡᱷᱟᱹᱜ ᱠᱟᱱᱛᱮ, ᱯᱟᱞᱮᱫ ᱩᱱᱤ ᱤᱧᱟᱹᱜ ᱵᱟᱭ ᱪᱷᱟᱯᱟᱭᱮᱫᱼᱟ᱾ ᱟᱪᱪᱷᱟ, ᱦᱳ, ᱟᱹᱲᱤᱥᱮᱱᱟᱹᱧ᱾ ᱛᱟᱨᱯᱚᱨᱮ ᱵᱟᱝᱞᱟ ᱛᱮ ᱱᱟᱦᱟᱜ, ᱵᱟᱝᱞᱟ ᱢᱤᱰᱤᱭᱟᱢ ᱨᱤᱧ ᱯᱟᱲᱦᱟᱜ ᱠᱟᱱᱟ᱾ ᱵᱟᱝᱞᱟ ᱛᱮ ᱡᱚᱥᱤᱢ ᱩᱫᱫᱤᱱ ᱢᱮᱱᱛᱮ ᱢᱤᱫᱴᱮᱱ ᱢᱩᱥᱚᱞᱢᱟᱱ ᱮᱰᱤᱴᱟᱨ ᱢᱤᱫᱴᱮᱱ ᱜᱤᱫᱽᱨᱟᱹ ᱯᱩᱛᱷᱤ ᱪᱷᱟᱯᱟᱭ ᱛᱟᱦᱮᱸᱫ ᱮ ᱠᱳᱞᱠᱟᱛᱟ ᱥᱮᱱ ᱠᱷᱚᱱ᱾ ᱚᱱᱟ ᱢᱮᱜᱟᱡᱤᱱ ᱦᱚᱸ ᱢᱟᱡᱷᱮ ᱢᱟᱡᱷᱮᱧ ᱯᱟᱲᱦᱟᱣᱟ᱾ ᱚᱱᱟᱨᱤᱧ ᱧᱮᱞᱟ ᱜᱤᱫᱽᱨᱟᱹ ᱠᱚᱣᱟᱜ ᱚᱞ ᱚᱱᱟᱨᱮ ᱪᱷᱟᱯᱟᱜᱼᱟ᱾ ᱪᱷᱟᱯᱟᱜᱼᱟ᱾ ᱟᱨ ᱚᱠᱚᱭᱟᱜ ᱵᱟᱝ ᱜᱟᱱ ᱟᱠᱟᱱ ᱛᱟᱭᱟ, ᱩᱱᱤ ᱫᱚ ᱪᱮᱫ ᱮ ᱚᱞ ᱟᱠᱚᱣᱟ, "এইটুকু সংশোধন করলে আপনার লেখাটি ভালো হবে, সুন্দর হবে।" ᱟᱫᱚ ᱮᱱᱠᱷᱟᱱ ᱤᱧ ᱦᱚᱸ ᱵᱟᱝᱞᱟ ᱛᱤᱧ ᱚᱞᱟ, ᱠᱚᱵᱤᱛᱟᱧ ᱚᱞᱟ᱾ ᱠᱚᱵᱤᱛᱟ ᱚᱞ ᱠᱟᱛᱮ ᱚᱱᱟ ᱡᱚᱥᱤᱢ ᱩᱫᱫᱤᱱ ᱴᱷᱮᱱᱤᱧ ᱵᱷᱮᱡᱟᱭᱟ, ᱩᱱᱠᱩ ᱦᱚᱸ ᱵᱟᱠᱚ ᱪᱷᱟᱯᱟᱭᱟ᱾ ᱵᱟᱨ ᱯᱮ ᱫᱷᱟᱣᱤᱧ ᱵᱷᱮᱡᱟ ᱠᱮᱜᱼᱟ, ᱴᱷᱤᱠ ᱜᱮᱭᱟ, ᱵᱟᱝᱠᱷᱟᱱ ᱵᱟᱝ ᱦᱩᱭ ᱞᱮᱱᱟ, ᱟᱞᱚ ᱯᱮ ᱪᱷᱟᱯᱟᱭᱟ᱾ ᱤᱧᱟᱹᱜ ᱚᱞᱟᱜ ᱤᱧ ᱞᱮᱠᱟᱜᱤᱧ ᱫᱚᱦᱚ ᱠᱟᱜᱼᱟ, ᱟᱨ ᱥᱚᱢᱚᱭᱤᱧ ᱧᱟᱢ ᱞᱮᱠᱷᱟᱱ ᱚᱱᱟ ᱤᱧᱤᱧ ᱥᱚᱝᱥᱳᱫᱷᱚᱱᱟ᱾ ᱱᱚᱜᱼᱚ ᱱᱚᱝᱠᱟᱛᱮ ᱜᱤᱫᱽᱨᱟᱹ ᱠᱷᱚᱱ ᱜᱮ ᱱᱮᱛᱟᱨ ᱦᱟᱹᱵᱤᱡ ᱤᱧᱟᱹᱜ ᱚᱞ ᱛᱚᱞ ᱨᱮ ᱦᱮᱵᱤᱴ ᱢᱮᱱᱟᱜᱼᱟ᱾ ᱟᱨ ᱚᱱᱮ ᱡᱮ ᱱᱚᱣᱟ ᱯᱮᱡᱚᱲ ᱠᱟᱹᱦᱱᱤ, ᱚᱱᱟ ᱢᱟ ᱨᱟᱩᱨᱠᱮᱞᱟ ᱨᱮ ᱛᱟᱦᱮᱱ ᱡᱚᱠᱷᱚᱱ ᱜᱤᱧ ᱪᱷᱟᱯᱟ ᱞᱮᱫᱼᱟ᱾ ᱚᱱᱟ ᱯᱩᱛᱷᱤᱧ ᱪᱷᱟᱯᱟ ᱠᱮᱫ ᱨᱮ ᱤᱧᱨᱮᱱ ᱜᱟᱛᱮ ᱠᱚᱜᱮ ᱠᱚ ᱨᱚᱲ ᱠᱤᱫᱤᱧᱟ, "ᱪᱮᱫ ᱮᱢ ᱚᱞ ᱠᱮᱜᱼᱟ? ᱪᱮᱫ ᱮᱢ ᱪᱷᱟᱯᱟ ᱠᱮᱜᱼᱟ? ᱱᱚᱣᱟ ᱫᱚ ᱪᱮᱫ ᱞᱮᱠᱟᱱ ᱚᱞ ᱛᱟᱢ? ᱪᱮᱫ ᱦᱚᱸ ᱵᱟᱝ ᱵᱩᱡᱷᱟᱹᱜ ᱠᱟᱱᱟ᱾" ᱨᱚᱦᱮᱫ ᱠᱤᱫᱤᱧᱟ ᱠᱚ ᱤᱧᱨᱮᱱ ᱜᱟᱛᱮ ᱜᱮ᱾ ᱦᱟᱱᱟ ᱦᱚᱭᱟ, ᱤᱧ ᱚᱠᱟᱧ ᱢᱚᱱᱮ ᱠᱮᱜᱼᱟ, ᱤᱧ ᱞᱮᱠᱟᱧ ᱚᱞ ᱠᱮᱜᱼᱟ᱾ ᱟᱯᱮ ᱵᱟᱯᱮ ᱠᱩᱥᱤᱭᱟᱜ ᱠᱟᱱ ᱠᱷᱟᱱ ᱟᱞᱚᱯᱮ ᱠᱩᱥᱤᱭᱟᱜᱼᱟ, ᱛᱚᱵᱮ ᱤᱧᱤᱧ ᱠᱩᱥᱤᱭᱟᱫᱟ ᱟᱨᱤᱧ ᱪᱷᱟᱯᱟ ᱠᱮᱫᱟ᱾ ᱟᱪᱪᱷᱟ, ᱦᱳ, ᱢᱮᱱᱠᱷᱟᱱ ᱚᱱᱟ ᱵᱟᱝ ᱠᱩᱥᱤᱭᱟᱜ ᱡᱤᱱᱤᱥ ᱜᱮ ᱟᱹᱰᱤ ᱠᱚ ᱠᱩᱥᱤᱭᱟᱜᱼᱟ, ᱟᱹᱰᱤ ᱠᱚ ᱠᱩᱥᱤᱭᱟᱜᱼᱟ᱾ ᱤᱧᱟᱹᱜ ᱟᱹᱰᱤᱜᱟᱱ ᱡᱷᱟᱢᱮᱞᱟ ᱡᱤᱵᱚᱱ ᱨᱮᱦᱚᱸ ᱜᱷᱚᱴᱟᱣ ᱮᱱᱟ, ᱱᱚᱣᱟ ᱟᱹᱰᱤᱜᱟᱱ ᱚᱸᱰᱮ ᱜᱷᱚᱴᱟᱣ ᱮᱱᱟ᱾ ᱱᱚᱣᱟ, ᱚᱱᱟ ᱯᱩᱛᱷᱤ ᱤᱫᱤ ᱠᱟᱛᱮ ᱦᱚᱸ ᱟᱹᱰᱤᱜᱟᱱ ᱡᱷᱟᱢᱮᱞᱟ ᱦᱩᱭᱮᱱᱟ᱾ ᱟᱪᱪᱷᱟ, ᱱᱟᱛᱮ ᱤᱧ ᱱᱟᱜ ᱟᱨᱦᱚᱸ ᱤᱧᱟᱹᱜ ᱰᱤᱜᱽᱨᱤ ᱵᱟᱲᱦᱟᱣ ᱥᱟᱱᱟᱧ ᱠᱟᱱᱟ᱾ ᱚᱱᱟ ᱫᱚ 80 ᱥᱟᱞ ᱨᱮᱱᱟᱜ ᱠᱟᱛᱷᱟ ᱠᱟᱱᱟ᱾ ᱥᱟᱱᱛᱟᱲᱤ ᱛᱮ ᱨᱟᱸᱪᱤ ᱤᱭᱩᱱᱤᱵᱷᱟᱨᱥᱤᱴᱤ ᱨᱮ ᱯᱟᱲᱦᱟᱣ ᱮᱦᱚᱵ ᱟᱠᱟᱱᱟ᱾ ᱟᱨ ᱚᱱᱟ ᱢᱟᱲᱟᱝ ᱨᱮ ᱨᱟᱸᱪᱤ ᱤᱭᱩᱱᱤᱵᱷᱟᱨᱥᱤᱴᱤ ᱨᱮᱡᱤᱥᱴᱨᱟᱨ ᱴᱷᱮᱱ ᱟᱨ ᱰᱤᱯᱟᱨᱴᱢᱮᱱᱴ ᱨᱮᱱᱟᱜ ᱚᱯᱷᱤᱥ ᱥᱮᱱ ᱥᱮᱱ ᱛᱤᱧ ᱵᱷᱟᱜᱟᱣ ᱮᱱᱟ᱾ ᱤᱧ ᱡᱟᱦᱟᱸᱧ ᱠᱚᱭᱮᱫ ᱠᱚ ᱛᱟᱦᱮᱸᱫ, ᱢᱮᱛᱟ ᱠᱚ ᱛᱟᱦᱮᱸᱫ, ᱩᱱᱠᱩ ᱵᱟᱠᱚ ᱮᱞᱟᱣ ᱞᱮᱫᱟ᱾ ᱩᱱᱠᱩ ᱠᱚ ᱢᱮᱛᱟᱫᱤᱧᱟ, "ᱟᱢ ᱨᱟᱸᱪᱤ ᱤᱭᱩᱱᱤᱵᱷᱟᱨᱥᱤᱴᱤ ᱠᱷᱚᱱ ᱥᱟᱵᱥᱤᱠᱩᱭᱮᱱᱴ ᱡᱟᱦᱟᱱᱟᱜ ᱰᱤᱜᱽᱨᱤ ᱰᱤᱯᱞᱳᱢᱟ ᱦᱟᱛᱟᱣ ᱢᱮ, ᱛᱚᱵᱮ ᱮᱱᱟᱜ ᱜᱮ ᱟᱢᱟᱜ ᱡᱟᱦᱟᱸᱢ ᱨᱚᱲᱮᱫᱼᱟ ᱚᱱᱟ ᱞᱮ ᱠᱟᱹᱢᱤ ᱛᱟᱢᱟ, ᱵᱟᱝᱠᱷᱟᱱ ᱫᱚ ᱵᱟᱞᱮ ᱠᱟᱹᱢᱤᱭᱟ᱾" ᱟᱫᱚᱧ ᱢᱮᱛᱟᱭ ᱠᱟᱱᱟ, "ᱵᱚᱭᱚᱥ ᱦᱩᱭ ᱟᱠᱟᱱᱟ, ᱪᱟᱹᱠᱨᱤ ᱠᱟᱹᱱᱟᱹᱧ ᱟᱹᱰᱤ ᱥᱟᱺᱜᱤᱧ ᱨᱮ, ᱟᱨ ᱪᱮᱫ ᱞᱮᱠᱟᱛᱮ ᱤᱧ ᱱᱤᱛᱤᱧ ᱯᱟᱲᱦᱟᱜ ᱛᱮ ᱟᱨ ᱤᱧ ᱱᱚᱰᱮ ᱰᱤᱜᱽᱨᱤᱧ ᱦᱟᱛᱟᱣᱟ? ᱱᱚᱣᱟ ᱫᱚ ᱟᱹᱰᱤ ᱢᱩᱥᱠᱤᱞ ᱠᱟᱛᱷᱟ ᱠᱟᱱᱟ᱾" ᱟᱫᱚ ᱮᱱᱠᱷᱟᱱ ᱩᱱ ᱡᱚᱠᱷᱚᱡ ᱩᱱᱠᱩ ᱟᱵᱚ ᱥᱟᱱᱛᱟᱲ ᱯᱨᱚᱥᱟᱫ ᱡᱟᱦᱟᱸ ᱠᱚ ᱛᱟᱦᱮᱸ ᱠᱟᱱᱟ, ᱩᱱᱠᱩᱧ ᱢᱮᱛᱟ ᱠᱚ ᱠᱟᱱᱟ, "ᱛᱚᱵᱮ ᱤᱧ ᱱᱚᱣᱟ ᱥᱟᱱᱛᱟᱲᱤ ᱛᱮ ᱮᱢ.ᱮ. ᱯᱟᱲᱦᱟᱜ ᱥᱟᱱᱟᱧ ᱠᱟᱱᱟ, ᱟᱨ ᱢᱟ ᱪᱮᱫ ᱞᱮᱠᱟᱛᱤᱧ ᱯᱟᱲᱦᱟᱜᱼᱟ?" ᱟᱨ ᱱᱚᱣᱟ ᱟᱫᱚ ᱢᱮᱱᱟ, "ᱱᱟᱣᱟ ᱰᱤᱯᱟᱨᱴᱢᱮᱱᱴ ᱠᱟᱱᱟ, ᱱᱚᱣᱟ ᱫᱚ ᱯᱨᱟᱭᱵᱷᱮᱴ ᱮᱢᱚᱜ ᱵᱟᱝ ᱜᱟᱱᱚᱜᱼᱟ᱾" ᱟᱨ ᱛᱟᱦᱚᱞᱮ ᱠᱷᱟᱱ ᱪᱮᱫ ᱞᱮᱠᱟᱛᱮ ᱤᱧᱤᱧ ᱯᱟᱲᱦᱟᱜ ᱜᱮᱭᱟ? ᱟᱨ ᱢᱟ ᱟᱯᱮ ᱯᱟᱥ ᱠᱟᱹᱧ ᱯᱮ᱾ ᱟᱫᱚ ᱩᱱ ᱡᱚᱠᱷᱚᱡ ᱢᱤᱫᱴᱮᱱ ᱠᱟᱛᱷᱟᱧ ᱨᱚᱲᱮᱫᱼᱟ, ᱩᱱ ᱫᱚ ᱱᱟᱦᱟᱜ ᱯᱮ ᱡᱚᱲ ᱠᱟᱹᱦᱱᱤ ᱫᱚ ᱪᱷᱟᱯᱟ ᱟᱠᱟᱱᱟ, ᱯᱮ ᱡᱚᱲ ᱠᱟᱹᱦᱱᱤ ᱪᱷᱟᱯᱟ ᱟᱠᱟᱱᱟ᱾ ᱟᱨ ᱩᱱᱠᱩ ᱜᱚᱢᱠᱮ ᱠᱚᱦᱚᱸ ᱠᱚ ᱵᱟᱲᱟᱭᱟ ᱡᱮ ᱱᱩᱭ ᱫᱚ ᱚᱞ ᱪᱤᱠᱤ ᱱᱟᱜ ᱮ ᱵᱟᱲᱟᱭᱟ᱾ ᱟᱫᱚ ᱟᱹᱰᱤᱜᱟᱱ ᱠᱟᱛᱷᱟ ᱱᱚᱣᱟ ᱨᱮ ᱢᱮᱱᱟᱜᱼᱟ, ᱢᱟᱱᱮ ᱦᱟᱦᱟᱲᱟ ᱜᱮᱢ ᱵᱩᱡᱷᱟᱹᱣᱟ, ᱛᱤᱱᱟᱹᱝ ᱚᱱᱟ ᱯᱟᱨᱚᱢ ᱠᱟᱛᱮᱧ ᱤᱧᱤᱧ ᱤᱭᱟᱹ ᱠᱟᱱᱟ, ᱢᱟᱱᱮ ᱯᱟᱨᱚᱢ ᱦᱮᱡ ᱟᱠᱟᱱᱟ᱾ ᱟᱨ ᱰᱤᱯᱟᱨᱴᱢᱮᱱᱴ ᱦᱚᱸᱧ ᱢᱤᱫ ᱨᱚᱠᱚᱢ ᱫᱚᱧ ᱤᱭᱟᱹ ᱠᱮᱫ ᱠᱚᱣᱟᱧ, ᱵᱚᱥ ᱠᱮᱫ ᱠᱚᱣᱟᱧ, ᱤᱧᱟᱹᱜ ᱠᱟᱛᱷᱟ ᱢᱟᱱᱟᱣ ᱛᱮᱠᱚ ᱵᱟᱫᱽᱫᱷᱚᱭᱮᱱᱟ, ᱚᱱᱠᱟ ᱦᱩᱭ ᱟᱠᱟᱱᱟ᱾ ᱟᱫᱚ ᱚᱱᱠᱟᱛᱮ ᱡᱚᱠᱷᱚᱱ ᱤᱧᱟᱹᱜ ᱮᱢᱮᱧ ᱯᱚᱨᱤᱠᱠᱷᱟᱧ ᱮᱢᱟ, ᱤᱭᱟᱹ ᱛᱮᱞᱤᱧ ᱱᱚᱰᱮ ᱠᱷᱚᱱ ᱨᱟᱣᱩᱨᱠᱮᱞᱟ ᱠᱷᱚᱱ ᱞᱤᱧ ᱪᱟᱞᱟᱜᱼᱟ ᱦᱟᱱᱮ ᱨᱟᱸᱪᱤ ᱛᱮ ᱠᱞᱟᱥ᱾ ᱨᱟᱢᱥᱟᱹᱭ᱾ ᱩᱱᱤ ᱤᱭᱟᱹ ᱨᱟᱢᱥᱟᱹᱭ, ᱨᱟᱢᱥᱟᱹᱭ᱾ ᱨᱟᱢᱥᱟᱹᱭ᱾ ᱨᱟᱢᱥᱟᱹᱭ ᱛᱟᱹᱞᱤᱧ ᱞᱤᱧ ᱡᱚᱴᱟᱣ ᱮᱱᱟ᱾ ᱟᱨ ᱟᱹᱞᱤᱧ ᱨᱟᱸᱪᱤ ᱠᱷᱚᱱ ᱪᱟᱞᱟᱜ ᱟᱹᱞᱤᱧ, ᱪᱟᱸᱭᱵᱟᱥᱟ ᱠᱷᱚᱱ ᱨᱟᱸᱪᱤ ᱞᱤᱧ ᱪᱟᱞᱟᱜᱼᱟ ᱠᱞᱟᱥ᱾ ᱚᱸᱰᱮ ᱰᱟᱭᱨᱮᱠᱴ ᱩᱱᱠᱩ ᱯᱨᱚᱯᱷᱮᱥᱟᱨ ᱠᱚᱞᱤᱧ ᱢᱮᱛᱟ ᱠᱚᱣᱟ, ᱟᱹᱞᱤᱧᱟᱜ ᱧᱩᱛᱩᱢ ᱛᱮ ᱜᱤᱫᱽᱨᱟᱹ ᱠᱚ ᱯᱨᱚᱠᱥᱤᱭᱟ, ᱟᱞᱚᱵᱤᱱ ᱥᱟᱵ ᱠᱚᱣᱟ᱾ ᱟᱨ ᱵᱟᱠᱷᱟᱱ ᱦᱟᱱᱛᱮ ᱱᱟᱦᱟᱜ ᱤᱭᱟᱹ ᱯᱮ ᱠᱚᱭ ᱞᱮᱭᱟ, ᱯᱟᱨᱥᱮᱱᱴᱮᱡᱽ ᱯᱮ ᱠᱚᱭ ᱞᱮᱭᱟ᱾ ᱚᱱᱠᱟ ᱠᱚᱫᱚ ᱵᱟᱝᱟ᱾ ᱫᱟᱫᱟ, ᱟᱞᱮ ᱧᱩᱛᱩᱢ ᱛᱮ, ᱟᱹᱞᱤᱧ ᱧᱩᱛᱩᱢ ᱛᱮ ᱯᱨᱚᱠᱥᱤ ᱦᱚᱪᱚ ᱠᱚᱣᱟᱞᱤᱧ, ᱜᱤᱫᱽᱨᱟᱹ ᱞᱤᱧ ᱡᱚᱜᱟᱲᱮᱫ ᱠᱚᱣᱟ, ᱟᱞᱚᱵᱤᱱ ᱥᱟᱵ ᱠᱚᱣᱟ᱾ ᱡᱟᱦᱟᱸᱭ ᱵᱟᱠᱚ ᱥᱟᱵ ᱠᱮᱫ ᱠᱚᱣᱟ᱾ ᱟᱹᱞᱤᱧ ᱩᱱ ᱡᱚᱠᱷᱚᱱ 88 ᱨᱮ, 88 ᱨᱮ ᱚᱞ ᱪᱤᱠᱤ ᱞᱤᱧ ᱮᱢ ᱠᱮᱜᱼᱟ, ᱟᱨ ᱚᱞ ᱪᱤᱠᱤ ᱛᱮᱞᱤᱧ ᱚᱞ ᱟᱠᱟᱫᱼᱟ᱾ ᱚᱞ ᱪᱤᱠᱤ ᱛᱮ ᱟᱹᱞᱤᱧ ᱞᱤᱧ ᱚᱞ ᱟᱠᱟᱫᱼᱟ ᱢᱤᱫᱴᱮᱱ ᱯᱮᱯᱟᱨ᱾ ᱟᱫᱚᱢ ᱪᱤᱠᱤ ᱫᱚᱞᱤᱧ ᱚᱞ ᱠᱮᱜᱼᱟ ᱵᱟᱝᱞᱟ ᱪᱤᱠᱤ ᱛᱮ, ᱟᱨ ᱢᱤᱫᱴᱮᱱ ᱯᱮᱯᱟᱨ ᱫᱚᱞᱤᱧ ᱚᱞ ᱠᱮᱜᱼᱟ ᱚᱞ ᱪᱤᱠᱤ ᱛᱮ᱾ ᱩᱱᱠᱩ ᱩᱱ ᱡᱚᱠᱷᱚᱱ ᱠᱚ ᱵᱟᱰᱟᱭ ᱟᱨ ᱵᱟᱠᱚ ᱵᱟᱰᱟᱭ, ᱢᱮᱱᱠᱷᱟᱱ ᱟᱹᱞᱤᱧ ᱠᱚ ᱯᱟᱥᱮ ᱛᱮᱠᱚ ᱛᱤᱸᱜᱩ᱾ ᱟᱨ ᱱᱚᱝᱠᱟ ᱦᱚᱸᱞᱤᱧ ᱢᱮᱛᱟᱫ ᱠᱚᱣᱟ, ᱟᱹᱞᱤᱧ ᱫᱚ ᱯᱷᱟᱥᱴ ᱠᱞᱟᱥ ᱠᱚᱫᱚ ᱵᱟᱹᱞᱤᱧ ᱠᱷᱚᱡᱽ ᱠᱟᱱᱟ, ᱵᱟᱱᱟ ᱦᱚᱲ ᱞᱤᱧ ᱪᱟᱹᱠᱨᱤ ᱠᱟᱱᱟ, ᱟᱹᱞᱤᱧ ᱫᱚ ᱰᱤᱜᱽᱨᱤ ᱞᱤᱧ ᱠᱷᱚᱡᱽ ᱠᱟᱱᱟ, ᱰᱤᱜᱽᱨᱤ ᱮᱢᱟ ᱞᱤᱧ ᱠᱟᱱᱟ᱾ ᱟᱹᱞᱤᱧ ᱚᱱᱟ ᱪᱟᱹᱠᱨᱤ ᱵᱟᱹᱜᱤ ᱠᱟᱛᱮ ᱫᱚ ᱟᱹᱞᱤᱧ ᱫᱚ ᱵᱟᱹᱞᱤᱧ ᱢᱟᱥᱴᱟᱨᱚᱜᱼᱟ᱾ ᱟᱫᱚ ᱵᱮᱥ ᱢᱟᱨᱠ ᱛᱮ ᱵᱟᱱᱟ ᱦᱚᱲ ᱠᱚ ᱯᱟᱥ ᱦᱚᱪᱚ ᱠᱮᱫ ᱞᱤᱧᱟ᱾ ᱟᱫᱚ ᱚᱱᱟ ᱡᱩᱫᱤ ᱟᱯᱮ ᱯᱮ ᱧᱮᱞᱟ ᱛᱷᱤᱥᱤᱥ, ᱤᱧᱟᱹᱜ ᱛᱷᱤᱥᱤᱥ ᱱᱤᱛ ᱦᱚᱸ ᱚᱞ ᱪᱤᱠᱤ ᱛᱮ ᱢᱮᱱᱟᱜᱼᱟ᱾ ᱟᱫᱚ ᱚᱱᱟᱜᱮ ᱠᱨᱤᱥᱱᱚ ᱴᱩᱰᱩ ᱪᱮᱫ ᱞᱮᱠᱟᱛᱮ ᱯᱟᱥ ᱦᱚᱪᱚ ᱠᱤᱫᱤᱧᱟ, ᱡᱩᱫᱤ ᱵᱟᱭ ᱯᱟᱲᱦᱟᱣ ᱫᱟᱲᱮᱭᱟᱜᱼᱟ? ᱟᱨ ᱱᱮᱛᱟᱨ ᱠᱷᱟᱱ ᱫᱚ ᱪᱮᱫ ᱜᱤᱫᱽᱨᱟᱹᱭ ᱢᱮᱛᱟ ᱠᱚ ᱠᱟᱱᱟ, ᱚᱞ ᱪᱤᱠᱤ ᱛᱮ ᱚᱠᱚᱭ ᱚᱞᱟ ᱩᱱᱤ ᱜᱮ ᱯᱷᱮᱞᱚᱜᱼᱟ᱾ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱱᱩᱱᱟᱹᱜ ᱠᱟᱛᱷᱟ ᱱᱚᱣᱟ ᱨᱮ ᱢᱮᱱᱟᱜᱼᱟ᱾ ᱦᱚᱸ, ᱟᱨ ᱢᱤᱫᱴᱮᱱ ᱠᱟᱛᱷᱟ ᱟᱫᱚᱧ ᱢᱩᱪᱟᱹᱫᱟ᱾ ᱨᱟᱹᱥᱠᱟᱹ ᱨᱮᱱᱟᱜ ᱠᱟᱛᱷᱟ, ᱵᱮᱝᱜᱚᱞ ᱥᱚᱨᱠᱟᱨ ᱱᱚᱣᱟ ᱥᱟᱱᱛᱟᱲᱤ ᱮᱠᱟᱰᱮᱢᱤ ᱵᱮᱱᱟᱣ ᱠᱮᱜᱼᱟᱭ, ᱥᱤᱞᱮᱵᱟᱥ ᱮ ᱵᱮᱱᱟᱣ ᱠᱮᱜᱼᱟ, ᱯᱩᱛᱷᱤ ᱪᱷᱟᱯᱟᱭᱮᱱᱟ, ᱠᱞᱟᱥ 1 ᱠᱷᱚᱱ 12 ᱦᱟᱹᱵᱤᱡ ᱦᱩᱭᱮᱱᱟ, ᱢᱤᱫ ᱪᱟᱱᱟᱪ ᱠᱷᱚᱱ 12 ᱪᱟᱱᱟᱪ ᱦᱟᱹᱵᱤᱡ ᱱᱚᱣᱟ ᱯᱟᱲᱦᱟᱣ ᱠᱮᱜᱼᱟ ᱠᱚ, ᱯᱟᱲᱦᱟᱣᱮᱫᱼᱟ ᱠᱚ, ᱯᱩᱛᱷᱤ ᱵᱮᱱᱟᱣ ᱠᱟᱱᱟ ᱮᱠᱫᱚᱢ ᱚᱞ ᱪᱤᱠᱤ ᱛᱮ᱾ ᱚᱱᱟ ᱯᱷᱤᱡᱤᱠᱥ, ᱠᱮᱢᱮᱥᱴᱨᱤ, ᱯᱷᱤᱞᱳᱥᱚᱯᱷᱤ ᱡᱚᱛᱚ ᱚᱞ ᱪᱤᱠᱤ ᱛᱮ ᱢᱮᱱᱟᱜᱼᱟ᱾ ᱦᱚᱭᱛᱳ ᱟᱯᱮ ᱯᱮ ᱢᱮᱱᱟ, ᱯᱷᱤᱡᱤᱠᱥ ᱫᱚ ᱪᱮᱫ ᱞᱮᱠᱟᱛᱮ ᱚᱞ ᱪᱤᱠᱤ ᱛᱮ ᱪᱷᱟᱯᱟ ᱠᱮᱫᱟ ᱠᱚ, ᱠᱮᱢᱮᱥᱴᱨᱤ ᱫᱚ ᱪᱮᱫ ᱞᱮᱠᱟ ᱛᱮᱠᱚ ᱪᱷᱟᱯᱟ ᱠᱮᱫᱟ? ᱚᱱᱟ ᱢᱟ ᱡᱤᱱᱤᱥ ᱢᱟ ᱢᱤᱫ ᱜᱮᱫᱚ, ᱡᱤᱱᱤᱥ ᱢᱟ ᱢᱤᱫ ᱜᱮᱭᱟ, ᱠᱷᱟᱹᱞᱤ ᱪᱤᱠᱤ ᱛᱮ ᱚᱞ ᱞᱮᱠᱷᱟᱱ ᱜᱮ ᱟᱨ ᱯᱟᱹᱨᱥᱤ ᱛᱮᱫ ᱛᱮ ᱟᱹᱨᱩ ᱞᱮᱠᱷᱟᱱ ᱜᱮ ᱦᱩᱭᱮᱱᱟ᱾ ᱚᱱᱟ ᱯᱩᱛᱷᱤ ᱤᱧ ᱡᱚᱜᱟᱲ ᱟᱠᱟᱫᱼᱟ᱾ ᱡᱟᱦᱟᱸᱭ ᱯᱮ ᱢᱮᱱᱠᱷᱟᱱ ᱥᱟᱹᱨᱤ ᱥᱮ ᱠᱷᱟᱹᱞᱤ, ᱚᱱᱟ ᱯᱩᱛᱷᱤ ᱤᱧ ᱡᱚᱜᱟᱲ ᱠᱟᱛᱮ, ᱧᱮᱞ ᱠᱟᱛᱮ ᱜᱮᱧ ᱨᱚᱲᱮᱫᱼᱟ᱾ ᱟᱨ ᱚᱸᱰᱮ ᱢᱤᱫᱴᱮᱱ ᱨᱟᱹᱥᱠᱟᱹᱧ ᱧᱟᱢ ᱠᱮᱜᱼᱟ, ᱠᱞᱟᱥ 1 ᱠᱷᱚᱱ ᱠᱞᱟᱥ 10 ᱦᱟᱹᱵᱤᱡ ᱡᱟᱦᱟᱸ ᱯᱩᱛᱷᱤ, ᱚᱱᱟ ᱯᱩᱛᱷᱤ ᱨᱮ ᱟᱵᱚᱨᱤᱱ ᱱᱚᱣᱟ ᱩᱲᱤᱥᱥᱟ ᱨᱤᱱ ᱨᱟᱭᱴᱟᱨ, ᱚᱱᱚᱞᱤᱭᱟᱹ ᱟᱨ ᱡᱷᱟᱲᱠᱷᱚᱸᱰ ᱨᱤᱱ ᱚᱱᱚᱞᱤᱭᱟᱹ ᱦᱚᱸ ᱴᱷᱟᱶ ᱠᱚ ᱧᱟᱢ ᱟᱠᱟᱫᱟ᱾ ᱚᱱᱟᱜᱮ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ ᱫᱚ᱾ ᱵᱮᱝᱜᱚᱞ ᱥᱚᱨᱠᱟᱨ ᱯᱩᱛᱷᱤ ᱪᱷᱟᱯᱟ ᱠᱮᱜᱼᱟᱭ, ᱵᱮᱝᱜᱚᱞ ᱥᱚᱨᱠᱟᱨ ᱥᱟᱱᱛᱟᱲᱤ ᱯᱟᱲᱦᱟᱣ ᱮᱦᱚᱵ ᱠᱮᱜᱼᱟ᱾ ᱟᱵᱚᱨᱮᱱ ᱩᱲᱤᱥᱥᱟ ᱨᱮᱱ ᱚᱱᱚᱞᱤᱭᱟᱹ, ᱡᱷᱟᱲᱠᱷᱚᱸᱰ ᱨᱮᱱ ᱚᱱᱚᱞᱤᱭᱟᱹ ᱚᱱᱟᱨᱮ ᱴᱷᱟᱶ ᱠᱚ ᱧᱟᱢ ᱠᱮᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱟᱵᱚ ᱫᱚ ᱢᱮᱱᱠᱷᱟᱱ ᱩᱲᱤᱥᱥᱟ ᱨᱮ, ᱩᱲᱤᱥᱥᱟ ᱥᱚᱨᱠᱟᱨ ᱯᱩᱛᱷᱤ ᱦᱚᱸ ᱵᱟᱭ ᱪᱷᱟᱯᱟ ᱟᱵᱚᱱ ᱠᱟᱱᱟ, ᱢᱟᱪᱮᱫ ᱦᱚᱸ ᱵᱟᱭ ᱮᱢᱟ ᱵᱚᱱ ᱠᱟᱱᱟ, ᱟᱨ ᱥᱟᱱᱛᱟᱲᱤ ᱯᱟᱹᱨᱥᱤ ᱦᱚᱸ ᱵᱟᱝ ᱞᱟᱦᱟᱜ ᱠᱟᱱᱟ᱾ ᱱᱚᱜᱼᱚ ᱱᱚᱣᱟ ᱜᱮ ᱠᱟᱹᱴᱤᱡ ᱪᱩᱞᱩᱝ ᱠᱟᱛᱷᱟ ᱫᱚ᱾ ᱚᱱᱮ ᱡᱮ ᱨᱟᱹᱥᱠᱟᱹ ᱠᱟᱛᱷᱟ, ᱟᱵᱚᱨᱮᱱ ᱚᱠᱚᱭ ᱚᱠᱚᱭ ᱚᱱᱚᱞᱤᱭᱟᱹ ᱚᱸᱰᱮ ᱴᱷᱟᱶ ᱠᱚ ᱧᱟᱢ ᱟᱠᱟᱫᱼᱟ, ᱚᱱᱟᱧ ᱯᱟᱲᱦᱟᱣ ᱟᱯᱮ ᱠᱟᱱᱟ᱾ ᱩᱲᱤᱥᱥᱟ ᱠᱷᱚᱱ ᱠᱚ ᱚᱸᱰᱮ ᱴᱷᱟᱶ ᱠᱚ ᱧᱟᱢ ᱟᱠᱟᱫᱼᱟ᱾ ᱵᱮᱝᱜᱚᱞ ᱨᱮᱱᱟᱜ ᱯᱩᱛᱷᱤ ᱨᱮ ᱫᱚᱢᱚᱭᱚᱱᱛᱤ ᱵᱮᱥᱨᱟ ᱵᱟᱨᱭᱟ ᱪᱷᱟᱯᱟ ᱟᱠᱟᱱ ᱛᱟᱭᱟ, ᱨᱚᱜᱷᱩᱱᱟᱛᱷ ᱢᱩᱨᱢᱩ 11ᱴᱤ ᱪᱷᱟᱯᱟ ᱟᱠᱟᱱ ᱛᱟᱭᱟ, ᱵᱚᱭᱦᱟ ᱵᱤᱥᱥᱚᱱᱟᱛᱷ ᱴᱩᱰᱩ ᱱᱚᱰᱮ ᱢᱤᱫ ᱚᱱᱚᱞᱤᱭᱟᱹ ᱢᱤᱫᱴᱮᱱ ᱪᱷᱟᱯᱟ ᱟᱠᱟᱱ ᱛᱟᱭᱟ, ᱡᱚᱫᱩᱢᱩᱱᱤ ᱵᱮᱥᱨᱟ ᱵᱟᱨᱭᱟ ᱪᱷᱟᱯᱟ ᱟᱠᱟᱱ ᱛᱟᱭᱟ, ᱠᱚᱭᱮᱞ ᱯᱚᱧᱪᱟᱱᱚᱱ ᱢᱟᱱᱰᱤ ᱢᱤᱫᱴᱮᱱ ᱪᱷᱟᱯᱟ ᱟᱠᱟᱱ ᱛᱟᱭᱟ, ᱵᱟᱲᱦᱟ ᱵᱮᱥᱨᱟ ᱢᱤᱫᱴᱮᱱ ᱪᱷᱟᱯᱟ ᱟᱠᱟᱱ ᱛᱟᱭᱟ᱾ ᱱᱩᱠᱩ ᱠᱚ ᱚᱱᱚᱞᱤᱭᱟᱹ ᱟᱵᱚ ᱩᱲᱤᱥᱥᱟ ᱨᱤᱱ ᱚᱱᱚᱞᱤᱭᱟᱹ ᱠᱟᱱᱟ ᱠᱚ, ᱢᱮᱱᱠᱷᱟᱱ ᱥᱟᱱᱛᱟᱲ ᱯᱟᱹᱨᱥᱤ ᱛᱮ ᱠᱚ ᱚᱞ ᱟᱠᱟᱫᱼᱟ ᱢᱮᱱᱛᱮ ᱵᱮᱝᱜᱚᱞ ᱥᱚᱨᱠᱟᱨᱟᱜ ᱯᱩᱛᱷᱤ ᱨᱮ ᱱᱩᱠᱩ ᱴᱷᱟᱶ ᱠᱚ ᱧᱟᱢ ᱟᱠᱟᱫᱟ᱾ ᱡᱩᱫᱤ ᱩᱲᱤᱥᱥᱟ ᱥᱚᱨᱠᱟᱨ ᱟᱵᱚᱣᱟᱜ ᱯᱩᱛᱷᱤ ᱪᱷᱟᱯᱟᱭᱟ, ᱢᱟᱪᱮᱫ ᱮ ᱮᱢᱚᱜᱼᱟ, ᱯᱟᱲᱦᱟᱣ ᱨᱮᱱᱟᱜ ᱵᱮᱵᱚᱥᱛᱷᱟ ᱛᱟᱦᱮᱱᱟ, ᱟᱵᱚᱨᱤᱱ ᱱᱚᱰᱮᱱ ᱠᱚ ᱚᱱᱚᱞᱤᱭᱟᱹ ᱡᱟᱦᱟᱸᱭ ᱦᱩᱲᱩ ᱵᱟᱺᱰᱤ ᱵᱚᱜᱚᱡ ᱠᱟᱛᱮ, ᱦᱩᱲᱩ ᱟᱹᱠᱷᱨᱤᱧ ᱠᱟᱛᱮ ᱯᱩᱛᱷᱤ ᱠᱚ ᱪᱷᱟᱯᱟ ᱟᱠᱟᱫᱼᱟ, ᱩᱱᱠᱩᱣᱟᱜ ᱚᱞ ᱦᱚᱸ ᱱᱚᱰᱮ ᱪᱷᱟᱯᱟᱜᱼᱟ᱾ ᱚᱱᱟ ᱩᱭᱦᱟᱹᱨ ᱠᱟᱜ ᱛᱟᱵᱚᱱ ᱯᱮ᱾ ᱚᱱᱟᱛᱮ ᱡᱟᱦᱟᱸ ᱛᱤᱥᱚᱜ ᱱᱚᱰᱮ ᱥᱤᱞᱮᱵᱟᱥ ᱵᱮᱱᱟᱜᱼᱟ, ᱯᱩᱛᱷᱤ ᱪᱷᱟᱯᱟᱜᱼᱟ, ᱯᱩᱛᱷᱤ ᱚᱞᱚᱜᱼᱟ, ᱚᱱᱠᱟᱱ ᱚᱱᱠᱟᱱ ᱚᱱᱚᱞᱤᱭᱟᱹ ᱡᱟᱦᱟᱸᱭ ᱦᱩᱲᱩ ᱵᱟᱺᱰᱤ ᱵᱚᱜᱚᱡ ᱠᱟᱛᱮ, ᱦᱩᱲᱩ ᱟᱹᱠᱷᱨᱤᱧ ᱠᱟᱛᱮ ᱯᱩᱛᱷᱤ ᱠᱚ ᱪᱷᱟᱯᱟ ᱟᱠᱟᱫᱼᱟ, ᱩᱱᱠᱩᱣᱟᱜ ᱢᱮᱥᱟ, ᱠᱳᱨᱥ ᱨᱮ ᱢᱮᱥᱟ, ᱯᱩᱛᱷᱤ ᱨᱮ ᱢᱮᱥᱟ ᱟᱞᱚᱯᱮ ᱦᱤᱲᱤᱧᱟ᱾ ᱡᱷᱟᱲᱠᱷᱚᱸᱰ ᱠᱷᱚᱱ ᱠᱚ ᱢᱮᱥᱟ ᱟᱠᱟᱱᱟ ᱥᱳᱵᱷᱟᱱᱟᱛᱷ ᱵᱮᱥᱨᱟᱣᱟᱜ ᱵᱟᱨᱭᱟ ᱯᱩᱱᱭᱟ, ᱡᱚᱥᱳᱫᱟ ᱢᱩᱨᱢᱩᱣᱟᱜ ᱵᱟᱨᱭᱟ, ᱰᱚᱢᱚᱱ ᱦᱟᱸᱥᱫᱟᱜᱟᱜ ᱢᱤᱫᱴᱮᱱ, ᱴᱷᱟᱠᱩᱨ ᱯᱨᱚᱥᱟᱫᱽ ᱢᱩᱨᱢᱩᱣᱟᱜ ᱵᱟᱨᱭᱟ, ᱡᱚᱵᱟ ᱢᱩᱨᱢᱩᱣᱟᱜ ᱢᱤᱫᱴᱮᱱ, ᱵᱟᱞᱠᱤᱥᱳᱨ ᱵᱟᱥᱠᱮᱭᱟᱜ ᱢᱤᱫᱴᱮᱱ, ᱰᱚᱢᱚᱱ ᱥᱟᱦᱩ ᱥᱚᱢᱤᱨᱟᱜ ᱵᱟᱨᱭᱟ, ᱯᱟᱣᱩᱞ ᱡᱩᱡᱷᱟᱹᱨ ᱥᱚᱨᱮᱱᱟᱜ ᱯᱮᱭᱟ ᱟᱨ ᱵᱟᱵᱩᱞᱟᱞ ᱢᱩᱨᱢᱩ ᱟᱹᱫᱤᱵᱟᱹᱥᱤᱭᱟᱜ ᱵᱟᱨᱭᱟ᱾ ᱱᱩᱜᱼᱩ ᱱᱩᱠᱩ ᱵᱤᱦᱟᱨ ᱯᱚᱱᱚᱛ, ᱱᱚᱣᱟ ᱩᱲᱤᱥᱥᱟ ᱯᱚᱱᱚᱛ ᱟᱨ ᱡᱷᱟᱲᱠᱷᱚᱸᱰ ᱯᱚᱱᱚᱛ ᱨᱮᱱ ᱚᱱᱚᱞᱤᱭᱟᱹ ᱦᱚᱸ ᱥᱟᱶᱦᱮᱫ ᱠᱷᱟᱹᱛᱤᱨ ᱛᱮᱫᱚ ᱵᱟᱪᱷ ᱵᱤᱪᱟᱹᱨ ᱵᱟᱝ ᱠᱟᱛᱮ ᱟᱠᱚᱣᱟᱜ ᱚᱞ, ᱱᱚᱰᱮᱱ ᱠᱚᱣᱟᱜ ᱚᱞ ᱨᱟᱹᱥᱠᱟᱹ ᱥᱟᱞᱟᱜ ᱠᱚ ᱢᱮᱥᱟ ᱟᱠᱟᱫᱼᱟ᱾ ᱟᱵᱚ ᱦᱚᱸ ᱡᱟᱦᱟᱸ ᱛᱤᱥᱚᱜ ᱩᱲᱤᱥᱥᱟ ᱨᱮ ᱯᱟᱲᱦᱟᱣ ᱮᱦᱚᱵᱚᱜᱼᱟ, ᱟᱵᱚ ᱦᱚᱸ ᱚᱱᱠᱟᱜᱮ ᱵᱮᱝᱜᱚᱞ ᱨᱮᱱ ᱦᱚᱸᱵᱚ ᱦᱟᱛᱟᱣ ᱠᱚᱣᱟ ᱟᱨ ᱡᱷᱟᱲᱠᱷᱚᱸᱰ ᱨᱮᱵᱚᱱ ᱦᱟᱛᱟᱣ ᱠᱚᱣᱟ᱾ ᱛᱚᱵᱮ ᱡᱟᱹᱥᱛᱤ ᱫᱚ ᱩᱲᱤᱥᱥᱟ ᱨᱮᱱ ᱠᱚ ᱦᱩᱭᱩᱜᱼᱟ᱾ ᱱᱚᱰᱮ ᱢᱤᱫᱴᱟᱝ ᱡᱤᱱᱤᱥ ᱤᱧ ᱧᱮᱞ ᱠᱮᱜᱼᱟ, ᱱᱚᱣᱟ ᱯᱚᱱᱰᱤᱛ ᱛᱤᱠᱤᱱᱟᱜ 11ᱴᱤ ᱚᱱᱚᱞ ᱛᱮ ᱟᱨ ᱚᱱᱚᱬᱦᱮ ᱛᱮᱠᱚ ᱢᱮᱥᱟ ᱟᱠᱟᱫᱼᱟ᱾ ᱟᱨ ᱵᱮᱝᱜᱚᱞ ᱨᱮᱫᱚ, ᱵᱮᱝᱜᱚᱞ ᱨᱤᱱᱤᱡ ᱡᱟᱦᱟᱸᱭ ᱥᱮᱨᱟ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ, ᱩᱱᱤᱭᱟᱜ ᱫᱚ 12ᱴᱤ ᱢᱮᱥᱟ ᱟᱠᱟᱱᱟ᱾ ᱟᱠᱚᱭᱤᱡ ᱚᱱᱚᱬᱦᱮ ᱠᱟᱱᱟᱭ, ᱧᱩᱛᱩᱢᱟᱱ ᱚᱱᱚᱬᱦᱮ ᱠᱟᱱᱟᱭ, 12ᱴᱤ ᱚᱱᱚᱞ ᱟᱠᱚ ᱠᱚ ᱢᱮᱥᱟ ᱟᱠᱟᱫ ᱛᱟᱠᱚᱣᱟ᱾ ᱟᱨᱦᱚᱸ ᱦᱩᱭ ᱫᱟᱲᱮᱭᱟᱜᱼᱟ, ᱪᱤᱠᱟᱹᱛᱮ ᱟᱹᱰᱤᱜᱟᱱ ᱡᱤᱱᱤᱥ ᱨᱮ ᱧᱩᱛᱩᱢ ᱚᱞ ᱵᱟᱹᱱᱩᱜ ᱟᱱᱟᱝ, ᱚᱱᱟ ᱧᱩᱛᱩᱢ ᱚᱞ ᱵᱟᱹᱱᱩᱜ ᱟᱱᱟᱝ ᱛᱮ ᱤᱧ ᱦᱚᱸ ᱱᱚᱰᱮ ᱵᱟᱹᱧ ᱱᱳᱴ ᱟᱠᱟᱫᱟ᱾ ᱱᱚᱜᱼᱚ ᱱᱚᱝᱠᱟᱱ ᱨᱟᱹᱥᱠᱟᱹ ᱠᱟᱛᱷᱟ ᱢᱮᱱᱟᱜᱼᱟ᱾ ᱟᱨ ᱥᱚᱨᱠᱟᱨ ᱟᱵᱚᱭ ᱜᱚᱲᱚ ᱟᱵᱚᱱ ᱠᱷᱟᱱ ᱟᱨ ᱵᱚ ᱠᱚᱭᱮ ᱜᱮᱭᱟ ᱟᱨ ᱵᱚ ᱦᱟᱛᱟᱣ ᱜᱮᱭᱟ ᱟᱵᱚ ᱚᱱᱟ ᱟᱹᱭᱫᱟᱹᱨ, ᱟᱨ ᱯᱩᱛᱷᱤ ᱦᱚᱸᱵᱚ ᱪᱷᱟᱯᱟ ᱦᱚᱪᱚᱭ ᱜᱮᱭᱟ ᱟᱨ ᱟᱵᱚ ᱨᱮᱱ ᱜᱤᱫᱽᱨᱟᱹ ᱠᱚ ᱯᱟᱲᱦᱟᱜ ᱜᱮᱭᱟ᱾ ᱟᱵᱚ ᱚᱞᱪᱤᱠᱤ ᱛᱮ ᱯᱟᱲᱦᱟᱣ ᱞᱮᱱᱠᱷᱟᱱ ᱡᱮ ᱵᱟᱭ ᱰᱟᱠᱛᱟᱨ ᱫᱟᱲᱮᱭᱟᱜᱼᱟ, ᱵᱟᱭ ᱤᱧᱡᱤᱱᱤᱭᱟᱨ ᱫᱟᱲᱮᱭᱟᱜᱼᱟ, ᱚᱱᱠᱟᱱ ᱠᱟᱛᱷᱟ ᱟᱞᱚ ᱵᱚ ᱩᱭᱦᱟᱹᱨ ᱢᱟ᱾ ᱰᱟᱠᱛᱟᱨ ᱟᱨ ᱤᱧᱡᱤᱱᱤᱭᱟᱨᱟᱜ ᱦᱚᱨ ᱢᱟ ᱠᱞᱟᱥ 10 ᱠᱷᱚᱱ ᱜᱮ ᱦᱟᱹᱴᱤᱧᱚᱜ ᱠᱟᱱᱟ᱾ ᱟᱫᱚ ᱪᱮᱫᱟᱜ ᱩᱱᱤ ᱫᱚ ᱰᱟᱠᱛᱟᱨ ᱤᱧᱡᱤᱱᱤᱭᱟᱨ ᱵᱟᱭ ᱦᱩᱭ ᱫᱟᱲᱮᱭᱟᱜᱼᱟ? ᱟᱵᱚ ᱫᱚᱵᱚ ᱠᱷᱚᱡᱚᱜ ᱠᱟᱱᱟ ᱟᱵᱚᱨᱮᱱ ᱥᱟᱱᱛᱟᱲ ᱚᱞᱪᱤᱠᱤ ᱫᱚ ᱵᱟᱰᱟᱭ ᱜᱮ ᱢᱮᱱᱛᱮ ᱠᱚ ᱨᱚᱲ ᱢᱟ᱾ ᱩᱱᱤ ᱫᱚ MA ᱵᱟᱭ ᱯᱟᱲᱦᱟᱜ ᱨᱮᱦᱚᱸ ᱴᱷᱤᱠ ᱜᱮᱭᱟ, 8, 9, 10 ᱦᱟᱹᱵᱤᱡ ᱮ ᱯᱟᱲᱦᱟᱜ ᱨᱮᱦᱚᱸ ᱜᱟᱱᱚᱜ ᱜᱮᱭᱟ᱾ ᱩᱱᱤ ᱟᱞᱚᱭ ᱢᱮᱱ ᱢᱟ ᱡᱮ ᱚᱞᱪᱤᱠᱤ ᱵᱟᱹᱧ ᱵᱟᱰᱟᱭᱟ᱾ ᱱᱚᱜᱼᱚᱭ ᱡᱮ ᱞᱚᱵᱚ, ᱱᱚᱰᱮ ᱩᱲᱤᱥᱥᱟ ᱨᱤᱱᱤᱡ ᱜᱮ ᱩᱱᱤ ᱠᱚᱲᱟ ᱜᱚᱴᱟ ᱯᱨᱤᱛᱷᱤᱵᱤ ᱨᱮ ᱫᱟᱬᱟᱱ ᱠᱟᱱᱟᱭ, ᱟᱨ ᱛᱤᱱᱟᱹᱜ ᱮ ᱵᱟᱰᱟᱭᱟ ᱤᱱᱟᱹᱜ ᱮ ᱨᱚᱲᱮᱫᱼᱟ, ᱚᱞᱪᱤᱠᱤ ᱨᱮᱱᱟᱜ ᱠᱟᱛᱷᱟᱭ ᱯᱟᱥᱱᱟᱣᱮᱫᱼᱟ᱾ ᱚᱱᱮ ᱚᱱᱠᱟ ᱟᱵᱚᱣᱟᱜ ᱚᱞᱪᱤᱠᱤ ᱫᱚ ᱯᱨᱤᱛᱷᱤᱵᱤ ᱨᱮ ᱜᱚᱴᱟ ᱯᱟᱥᱱᱟᱣ ᱟᱠᱟᱱᱟ᱾ ᱤᱧᱟᱹᱜ ᱢᱤᱫᱴᱟᱝ ᱦᱩᱰᱤᱧ ᱦᱩᱰᱤᱧ ᱯᱩᱛᱷᱤ ᱤᱝᱞᱚᱱᱰ ᱨᱮ ᱠᱚ ᱤᱫᱤ ᱟᱠᱟᱫᱼᱟ, ᱤᱧ ᱠᱚ ᱠᱚᱭ ᱠᱤᱫᱤᱧᱟ ᱤᱧᱟᱹᱜ ᱮᱰᱨᱮᱥ ᱧᱟᱢ ᱠᱟᱛᱮ, ᱚᱱᱟ ᱟᱢᱟᱜ ᱯᱩᱛᱷᱤ, ᱚᱱᱟ ᱦᱩᱰᱤᱧ ᱦᱩᱰᱤᱧ ᱯᱩᱛᱷᱤ, ᱪᱤᱠᱤᱪᱤᱭᱟᱹ ᱯᱩᱛᱷᱤ, ᱞᱚᱱᱰᱚᱱ ᱨᱮᱱᱟᱜ ᱱᱚᱣᱟ ᱵᱟᱡᱟᱨ ᱨᱮ, ᱱᱚᱣᱟ ᱞᱟᱭᱵᱨᱮᱨᱤ ᱨᱮ ᱞᱮᱸᱰᱮᱱ ᱪᱷᱟᱹᱠᱤ ᱨᱮ ᱱᱚᱣᱟ ᱯᱩᱛᱷᱤ ᱞᱮ ᱫᱚᱦᱚ ᱟᱠᱟᱫᱼᱟ᱾ ᱡᱩᱫᱤ ᱡᱟᱦᱟᱸᱭ ᱤᱱᱰᱤᱭᱟᱱ, ᱡᱟᱦᱟᱸᱭ ᱥᱟᱱᱛᱟᱲ ᱦᱤᱡᱩᱜᱼᱟ ᱟᱨ ᱠᱷᱚᱡᱽ ᱞᱮᱭᱟ, ᱠᱚᱭ ᱞᱮᱭᱟ, ᱟᱞᱮ ᱞᱮ ᱫᱮᱠᱷᱟᱣ ᱫᱟᱲᱮᱭᱟᱭᱟ ᱡᱮ ᱤᱱᱰᱤᱭᱟᱱ ᱨᱟᱭᱴᱟᱨ, ᱥᱟᱱᱛᱟᱲᱤ ᱨᱟᱭᱴᱟᱨᱟᱜ ᱚᱞ ᱯᱩᱛᱷᱤ ᱟᱞᱮᱭᱟᱜ ᱞᱟᱭᱵᱨᱮᱨᱤ ᱨᱮ ᱢᱮᱱᱟᱜᱼᱟ᱾ ᱱᱚᱜᱼᱚ ᱱᱚᱝᱠᱟ ᱚᱞᱪᱤᱠᱤ ᱨᱮᱱᱟᱜ ᱟᱜᱟᱢ ᱫᱟᱨᱟᱢ ᱟᱹᱰᱤ ᱛᱮᱫ ᱱᱟᱯᱟᱭᱟ, ᱟᱹᱰᱤ ᱛᱮᱫ ᱱᱟᱯᱟᱭᱟ᱾ ᱱᱚᱣᱟ ᱪᱮᱫᱟᱜ ᱟᱵᱚᱭᱤᱡ ᱥᱚᱨᱠᱟᱨ ᱟᱵᱚᱭ ᱞᱤᱢᱤᱴᱮᱫ ᱵᱚᱱᱟ ᱥᱮ ᱞᱤᱪᱟᱹᱲᱮᱫ ᱵᱚᱱᱟ, ᱚᱱᱟ ᱵᱟᱝ ᱵᱩᱡᱷᱟᱹᱜ ᱠᱟᱱᱟ᱾ ᱟᱨ ᱢᱤᱫᱴᱮᱱ ᱠᱟᱛᱷᱟ ᱨᱚᱲ ᱠᱟᱛᱮᱧ ᱢᱩᱪᱟᱹᱫᱮᱜᱼᱟ᱾ ᱠᱟᱞᱚᱢ ᱠᱷᱟᱱ ᱜᱮ ᱚᱞᱪᱤᱠᱤ ᱨᱮᱱᱟᱜ 100 ᱥᱮᱨᱢᱟ ᱦᱩᱭᱩᱜ ᱠᱟᱱᱟ᱾ ᱟᱵᱚᱣᱟᱜ ᱠᱟᱛᱷᱟ ᱛᱟᱦᱮᱸ ᱠᱟᱱᱟ, 100 ᱥᱮᱨᱢᱟ ᱛᱮ ᱡᱚᱛᱚ ᱦᱚᱲ ᱠᱚ ᱪᱮᱫᱟ᱾ ᱫᱷᱚᱨᱚᱢ ᱜᱩᱨᱩ ᱡᱟᱦᱟᱸᱭ, ᱩᱱᱠᱩ ᱠᱚᱣᱟᱜ ᱦᱚᱸ ᱛᱟᱦᱮᱸ ᱠᱟᱱᱟ, ᱡᱮᱢᱚᱱ ᱵᱟᱹᱱᱟᱹᱣ ᱜᱩᱨᱩ ᱟᱡ ᱨᱮᱱ ᱪᱮᱞᱟ ᱠᱚ, ᱱᱚᱝᱠᱟ ᱢᱤᱫᱴᱮᱱ ᱟᱠᱚᱣᱟᱜ ᱵᱟᱭᱞᱚᱧ ᱧᱮᱞ ᱟᱠᱟᱫᱼᱟ, 3 ᱪᱟᱸᱫᱚ ᱵᱷᱤᱛᱨᱤ ᱨᱮ ᱚᱞᱪᱤᱠᱤ ᱠᱚ ᱪᱮᱫᱟ᱾ ᱩᱱᱠᱩ ᱦᱚᱸ ᱪᱮᱫᱟᱜ ᱵᱟᱠᱚ ᱪᱮᱫ ᱟᱠᱚ ᱠᱟᱱᱟ? ᱟᱵᱚ ᱦᱚᱸ ᱚᱞᱪᱤᱠᱤ ᱪᱮᱫᱟᱜ ᱟᱹᱛᱩ ᱟᱹᱛᱩ ᱜᱤᱫᱽᱨᱟᱹ ᱵᱟᱵᱚ ᱯᱟᱲᱦᱟᱣ ᱠᱚᱣᱟ? ᱟᱵᱚ ᱱᱤᱡᱮ ᱯᱨᱟᱭᱵᱷᱮᱴ ᱛᱮᱦᱚᱸ ᱯᱟᱲᱦᱟᱣ ᱦᱩᱭᱩᱜᱼᱟ, ᱱᱤᱡᱮ ᱛᱮᱦᱚᱸ ᱯᱟᱲᱦᱟᱣ ᱦᱩᱭᱩᱜᱼᱟ, ᱛᱚᱵᱮ ᱟᱹᱱᱤᱡ ᱜᱮ ᱥᱚᱨᱠᱟᱨ ᱵᱚ ᱨᱟᱡᱽᱟᱹᱨᱤᱭᱮᱭᱟ᱾ ᱱᱚᱜᱼᱚ ᱱᱟ ᱡᱤᱱᱤᱥ ᱟᱯᱮ ᱦᱚᱸ ᱩᱭᱦᱟᱹᱨ ᱛᱟᱵᱚᱱ ᱯᱮ᱾ ᱟᱨ ᱵᱟᱡᱟᱨ ᱨᱮ ᱛᱟᱦᱮᱸ ᱠᱟᱛᱮ ᱡᱟᱦᱟᱸᱭ ᱜᱮ ᱤᱝᱞᱤᱥ ᱢᱤᱰᱤᱭᱟᱢ ᱛᱮ ᱜᱤᱫᱽᱨᱟᱹ ᱯᱮ ᱯᱟᱲᱦᱟᱣ ᱦᱚᱪᱚᱭᱮᱫ ᱠᱚᱣᱟ, ᱟᱹᱰᱤ ᱱᱟᱯᱟᱭ ᱠᱟᱛᱷᱟ ᱠᱟᱱᱟ᱾ ᱤᱝᱞᱤᱥ ᱦᱚᱸ ᱵᱷᱟᱹᱜᱤ ᱥᱟᱵᱡᱮᱠᱴ ᱠᱟᱱᱟ᱾ ᱫᱤᱥᱚᱢ ᱫᱩᱱᱤᱭᱟᱹ ᱨᱮ ᱚᱱᱟ ᱫᱟᱲᱮ ᱛᱮ ᱠᱚ ᱫᱟᱬᱟ ᱫᱟᱲᱮᱭᱟᱜᱼᱟ, ᱪᱟᱹᱠᱨᱤ ᱠᱟᱹᱢᱤ ᱠᱚ ᱧᱟᱢ ᱫᱟᱲᱮᱭᱟᱜᱼᱟ᱾ ᱢᱮᱱᱠᱷᱟᱱ ᱩᱱᱠᱩ ᱜᱤᱫᱽᱨᱟᱹ ᱦᱚᱸ ᱚᱞᱪᱤᱠᱤ ᱫᱚᱠᱚ ᱪᱮᱫ ᱢᱟ᱾ ᱡᱟᱦᱟᱸ ᱛᱤᱱ ᱫᱤᱱ ᱱᱚᱰᱮ ᱛᱟᱦᱮᱱ ᱠᱟᱱᱟᱭ, ᱡᱟᱦᱟᱸ ᱛᱤᱱᱟᱹᱜ ᱠᱞᱟᱥ ᱦᱟᱹᱵᱤᱡ ᱱᱚᱰᱮ ᱢᱮᱱᱟᱭᱟ, ᱩᱱᱟᱹᱜ ᱠᱞᱟᱥ ᱦᱟᱹᱵᱤᱡ ᱫᱚ ᱚᱞᱪᱤᱠᱤ ᱚᱲᱟᱜ ᱨᱮᱦᱚᱸᱭ ᱪᱮᱫ ᱢᱟ᱾ ᱛᱚᱵᱮ ᱮᱱᱟᱜ ᱜᱮ ᱩᱱᱤ ᱜᱤᱫᱽᱨᱟᱹ ᱤᱝᱞᱚᱱᱰ, ᱟᱢᱮᱨᱤᱠᱟ ᱨᱮ, USA ᱨᱮ ᱥᱮᱱ ᱠᱟᱛᱮ ᱦᱚᱸ ᱚᱞᱪᱤᱠᱤ ᱨᱮᱱᱟᱜ ᱠᱟᱛᱷᱟᱭ ᱢᱮᱱ ᱫᱟᱲᱮᱭᱟᱜᱼᱟ᱾ ᱟᱨᱮ ᱢᱮᱱ ᱫᱟᱲᱮᱭᱟᱜᱼᱟ ᱡᱮ ᱟᱞᱮ ᱥᱟᱱᱛᱟᱲ ᱫᱚ ᱟᱞᱮᱭᱟᱜ ᱱᱚᱣᱟ ᱢᱤᱫᱴᱮᱱ ᱢᱟᱨᱟᱝ ᱩᱛᱟᱹᱨ ᱪᱤᱠᱤ ᱟᱨ ᱯᱟᱹᱨᱥᱤ ᱢᱮᱱᱟᱜ ᱛᱟᱞᱮᱭᱟ᱾ ᱡᱚᱦᱟᱨ ᱜᱮ᱾ ᱜᱟᱹᱠᱷᱩᱲ ᱜᱚᱢᱠᱮ ᱥᱳᱵᱷᱟᱱᱟᱛᱷ ᱛᱤᱠᱤᱱ ᱟᱹᱰᱤ ᱟᱹᱰᱤ ᱥᱟᱨᱦᱟᱣ᱾ ᱟᱫᱚ ᱱᱚᱝᱠᱟᱧ ᱩᱭᱦᱟᱹᱨ ᱜᱚᱫᱟ, ᱱᱩᱠᱤᱱ ᱴᱷᱮᱱ ᱟᱹᱠᱤᱱᱟᱜ ᱡᱤᱵᱚᱱ ᱵᱷᱳᱨ ᱨᱮᱱᱟᱜ ᱡᱟᱦᱟᱸ ᱱᱟᱜᱟᱢ ᱛᱟᱦᱮᱸ ᱠᱟᱱᱟ, ᱚᱱᱟ ᱞᱟᱹᱭ ᱥᱚᱫᱚᱨ ᱨᱮᱱᱟᱜ ᱛᱟᱠ ᱜᱮ ᱯᱟᱞᱮᱱ ᱵᱟᱹᱠᱤᱱ ᱧᱟᱢ ᱮᱫᱟ᱾ ᱟᱫᱚ ᱚᱱᱟᱛᱮ ᱟᱸᱡᱚᱢ ᱢᱟ ᱥᱟᱱᱟ ᱠᱟᱱ ᱜᱮᱭᱟ, ᱥᱟᱶ ᱥᱟᱶᱛᱮ ᱱᱚᱣᱟ ᱠᱚ ᱚᱞ ᱞᱮᱠᱷᱟᱱ ᱫᱚ ᱢᱤᱫᱴᱟᱝ ᱯᱩᱛᱷᱤ ᱜᱮ ᱦᱩᱭᱩᱜᱼᱟ᱾ ᱡᱟᱦᱳᱠ, ᱟᱫᱚ ᱱᱚᱝᱠᱟᱱ ᱛᱟᱠ ᱢᱮᱱᱢᱟ ᱟᱹᱠᱤᱱ ᱠᱤᱱ ᱤᱫᱤ ᱠᱮᱜᱼᱟ ᱡᱮ ᱟᱵᱚ ᱵᱚᱱ ᱮᱢ ᱟᱠᱟᱫ ᱠᱤᱱ ᱢᱮᱱᱛᱮ ᱟᱹᱰᱤ ᱟᱹᱰᱤ ᱥᱟᱨᱦᱟᱣ᱾